ᱱᱟᱣᱟ ᱫᱤᱱ ᱱᱟᱣᱟ ᱞᱟᱭᱤᱵᱷ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱡᱟᱣ ᱫᱤᱱ ᱞᱮᱠᱟᱜᱮ ᱛᱮᱦᱮᱧ ᱦᱚᱸ ᱦᱟᱸᱜ ᱞᱟᱭᱤᱵᱷ ᱨᱮᱵᱚᱱ ᱥᱮᱴᱮᱨ ᱟᱠᱟᱱᱟ ᱦᱟᱸᱜ᱾ ᱟᱹᱰᱤ ᱞᱚᱜᱚᱱ ᱞᱚᱜᱚᱱ ᱦᱤᱡᱩᱜ ᱛᱟᱵᱚᱱ ᱯᱮ, ᱠᱚᱢᱮᱱᱴ ᱛᱟᱵᱚᱱ ᱯᱮ, ᱵᱳᱜᱮ ᱵᱳᱜᱮ ᱠᱚᱢᱮᱱᱴ ᱛᱟᱵᱚᱱ ᱯᱮ, ᱱᱟᱯᱟᱭ ᱱᱟᱯᱟᱭ ᱠᱚᱢᱮᱱᱴ ᱛᱟᱵᱚᱱ ᱯᱮ᱾ ᱥᱟᱣᱩᱱᱰ ᱠᱟᱹᱴᱤᱡ ᱠᱚᱢ ᱠᱚᱛᱟᱢ ᱦᱟᱸᱜ᱾ ᱵᱮᱥ ᱫᱷᱟᱨᱟ ᱠᱚᱢᱮᱱᱴ ᱛᱟᱵᱚᱱ ᱯᱮ ᱦᱟᱸᱜ᱾ ᱟᱨ ᱪᱮᱫ ᱤᱧ ᱢᱮᱱ ᱛᱟᱵᱚᱱᱟ, ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ, ᱟᱹᱰᱤ ᱱᱟᱯᱟᱭ ᱥᱟᱺᱦᱤᱡ ᱠᱚᱢᱮᱱᱴ ᱛᱟᱵᱚᱱ ᱯᱮ᱾ ᱟᱨ ᱚᱠᱟ ᱞᱮᱠᱟ ᱢᱮᱱᱟᱜ ᱯᱮᱭᱟ? ᱡᱟᱣ ᱫᱤᱱ ᱞᱮᱠᱟ ᱜᱮ ᱦᱟᱸᱜ ᱤᱧ ᱫᱩᱧ ᱱᱟᱯᱟᱭ ᱜᱮ ᱛᱟᱵᱚᱱᱟ᱾ ᱟᱨ ᱠᱟᱹᱢᱤ ᱫᱤᱥᱚᱢ ᱨᱮ ᱦᱮᱡ ᱠᱟᱛᱮ ᱟᱹᱰᱤ ᱱᱟᱯᱟᱭ ᱥᱟᱺᱦᱤᱡ ᱜᱮ ᱠᱟᱹᱢᱤ ᱠᱚᱫᱚ ᱦᱩᱭᱩᱜ ᱠᱟᱱᱟ᱾ ᱠᱤᱪᱷᱩ ᱫᱤᱱ ᱞᱟᱹᱜᱤᱫ ᱦᱟᱸᱜ ᱠᱟᱹᱢᱤ ᱦᱟᱛᱟᱲ ᱦᱩᱭᱩᱜ ᱠᱟᱱᱟ, ᱛᱟᱦᱮᱸ ᱦᱩᱭᱩᱜᱼᱟ᱾ ᱟᱨ ᱦᱚᱯᱛᱟ ᱠᱷᱟᱱᱮᱠ ᱵᱟᱝ ᱦᱩᱭᱩᱜᱼᱟ, ᱠᱚᱢ ᱫᱤᱱ ᱫᱷᱟᱨᱟ ᱜᱮ ᱦᱟᱸᱜ ᱛᱟᱦᱮᱸ ᱦᱩᱭᱩᱜᱼᱟ᱾ ᱚᱱᱟ ᱛᱟᱭᱱᱚᱢ ᱫᱚ ᱟᱵᱚᱣᱟᱜ ᱫᱤᱥᱚᱢ ᱛᱮᱵᱚ ᱨᱩᱣᱟᱹᱲᱚᱜᱼᱟ᱾ ᱟᱞᱮ ᱱᱚᱰᱮ ᱠᱷᱚᱱᱟᱜ ᱫᱚ ᱡᱟᱹᱥᱛᱤ ᱫᱚ ᱵᱟᱭ ᱥᱟᱺᱜᱤᱧᱟᱭ, ᱥᱩᱨ ᱜᱮᱭᱟ, ᱠᱷᱩᱵ ᱫᱚ ᱵᱟᱭ ᱥᱟᱺᱜᱤᱧᱟᱭ᱾ ᱛᱤᱱᱟᱹᱜ ᱠᱤᱞᱳᱢᱤᱴᱟᱨ ᱦᱩᱭ ᱫᱟᱲᱮᱭᱟᱜᱼᱟ? 10 ᱠᱤᱞᱳᱢᱤᱴᱟᱨ, 10-15 ᱠᱤᱞᱳᱢᱤᱴᱟᱨ ᱦᱩᱭ ᱫᱟᱲᱮᱭᱟᱜᱼᱟ᱾ ᱤᱧ ᱟᱨ ᱢᱤᱫᱴᱟᱝ ᱡᱚᱴᱟᱣ ᱜᱟᱛᱮ ᱢᱮᱱᱟᱭᱟ, ᱱᱤᱠᱤᱱ ᱜᱮ ᱢᱮᱱᱟᱜ ᱞᱤᱧᱟ᱾ ᱟᱨ ᱱᱚᱣᱟ ᱫᱤᱥᱚᱢ ᱨᱮᱢᱟ ᱟᱹᱰᱤ ᱜᱟᱱ ᱦᱚᱲ ᱚᱱᱠᱟ ᱜᱮᱠᱚ ᱦᱮᱡ ᱟᱠᱟᱱᱟ᱾ ᱟᱫᱚ ᱪᱤᱠᱟᱹ ᱠᱟᱱᱟ, ᱟᱵᱚ ᱦᱚᱲ ᱦᱚᱯᱚᱱᱟᱜ ᱢᱟ ᱡᱟᱹᱥᱛᱤ ᱦᱩᱲᱩ ᱠᱚᱢᱟ ᱵᱟᱝ ᱛᱟᱦᱮᱱ ᱜᱮᱭᱟ, ᱪᱟᱥ ᱵᱟᱹᱫᱽ ᱠᱚᱦᱚᱸ ᱵᱟᱝ ᱛᱟᱦᱮᱱᱟ᱾ ᱚᱱᱟ ᱦᱚᱛᱮᱡ ᱛᱮ ᱠᱟᱹᱢᱤ ᱠᱚ ᱜᱩᱪᱷᱟᱹᱣ ᱠᱟᱛᱮ ᱱᱤᱭᱟᱹ ᱥᱚᱢᱚᱭ ᱨᱮᱫᱚ ᱟᱹᱰᱤ ᱵᱟᱹᱲᱛᱤ ᱜᱮ ᱠᱟᱹᱢᱤ ᱠᱚᱦᱚᱸ ᱧᱟᱢᱚᱜᱼᱟ᱾ ᱟᱫᱚ ᱵᱮᱠᱟᱨ ᱪᱮᱫᱟᱜ ᱮᱢ ᱛᱟᱦᱮᱱᱟ ᱥᱩᱫᱷᱩ ᱢᱩᱫᱷᱩ ᱚᱲᱟᱜ ᱠᱚᱨᱮ? ᱚᱱᱟ ᱦᱚᱛᱮᱡ ᱛᱮ ᱥᱮᱴᱮᱨ ᱦᱩᱭ ᱟᱠᱟᱱᱟ ᱠᱟᱹᱢᱤ ᱫᱤᱥᱚᱢ ᱨᱮ᱾ ᱵᱮᱥ ᱫᱷᱟᱨᱟ ᱠᱟᱹᱢᱤ ᱵᱟᱲᱟ ᱦᱩᱭᱩᱜ ᱠᱟᱱ ᱜᱮᱭᱟ᱾ ᱡᱟᱣ ᱫᱤᱱ ᱞᱮᱠᱟ ᱜᱮ ᱦᱟᱸᱜ ᱛᱮᱦᱮᱧ ᱦᱚᱸ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱞᱚᱜᱚᱱ ᱞᱚᱜᱚᱱ ᱦᱤᱡᱩᱜ ᱛᱟᱵᱚᱱ ᱯᱮ, ᱠᱚᱢᱮᱱᱴ ᱛᱟᱵᱚᱱ ᱯᱮ, ᱪᱮᱫᱠᱟ ᱢᱮᱱᱟᱜ ᱯᱮᱭᱟ ᱵᱟᱹᱱᱩᱜ ᱯᱮᱭᱟ, ᱵᱩᱜᱤ ᱵᱟᱹᱲᱤᱡ ᱵᱚᱱ ᱨᱚᱯᱚᱲᱟ᱾ ᱟᱨ ᱱᱚᱰᱮ ᱫᱚ ᱦᱟᱸᱜ ᱵᱮᱥ ᱫᱷᱟᱨᱟ ᱵᱟᱹᱧ ᱧᱮᱞᱚᱜ ᱠᱟᱱᱟ ᱥᱮ ᱪᱮᱫ, ᱚᱱᱟ ᱦᱚᱸᱯᱮ ᱵᱟᱲᱟᱭ ᱦᱚᱪᱚᱧᱟ᱾ ᱟᱨ ᱱᱚᱰᱮ ᱢᱤᱫᱴᱟᱝ ᱛᱟᱦᱮᱱ ᱚᱲᱟᱜ ᱠᱟᱱᱟ, ᱚᱸᱰᱮ ᱜᱮ ᱢᱮᱱᱟᱜ ᱞᱮᱭᱟ᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱫᱟᱭᱟ ᱠᱟᱛᱮ ᱥᱟᱵᱥᱠᱨᱟᱭᱤᱵ ᱠᱟᱛᱟ ᱵᱚᱱ ᱯᱮ᱾ ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱠᱷᱟᱱ, ᱚᱱᱟ ᱦᱚᱸ ᱵᱟᱲᱟᱭ ᱦᱚᱪᱚᱧ ᱛᱟᱵᱚᱱ ᱯᱮ᱾ ᱛᱟᱨᱯᱚᱨ ᱠᱷᱚᱵᱚᱨ ᱠᱚ ᱞᱟᱹᱭ ᱛᱟᱵᱚᱱ ᱯᱮ, ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱚᱠᱟ ᱫᱤᱥᱚᱢ ᱠᱷᱚᱱᱟᱜ ᱯᱮ ᱵᱷᱤᱰᱤᱭᱳ ᱠᱚᱯᱮ ᱧᱮᱞ ᱮᱫᱟ, ᱞᱟᱭᱤᱵᱷ ᱵᱷᱤᱰᱤᱭᱳ ᱠᱚ, ᱚᱱᱟ ᱦᱚᱸ ᱵᱟᱲᱟᱭ ᱦᱚᱪᱚᱧ ᱛᱟᱵᱚᱱ ᱯᱮ᱾ ᱟᱨ ᱪᱮᱫ ᱤᱧ ᱞᱟᱹᱭ ᱛᱟᱵᱚᱱᱟ, ᱵᱩᱜᱤ ᱵᱟᱹᱲᱤᱡ ᱵᱚ ᱨᱚᱯᱚᱲᱟ᱾ ᱟᱹᱰᱤ ᱞᱚᱜᱚᱱ ᱞᱚᱜᱚᱱ ᱦᱤᱡᱩᱜ ᱛᱟᱵᱚᱱ ᱯᱮ, ᱞᱚᱜᱚᱱ, ᱟᱹᱰᱤ ᱡᱟᱭᱜᱟ ᱨᱮ ᱞᱚᱜᱚᱱ ᱞᱚᱜᱚᱱ ᱫᱚ ᱵᱟᱝ ᱠᱚ ᱞᱟᱹᱭᱟ ᱠᱚ, ᱦᱮᱸ ᱵᱟᱝ? ᱩᱥᱟᱹᱨᱟ ᱫᱷᱟᱨᱟ, ᱠᱷᱟᱡᱟᱠ ᱦᱤᱡᱩᱜ ᱢᱮ, ᱛᱟᱨᱯᱚᱨ ᱪᱮᱫ ᱠᱚ ᱞᱟᱹᱭᱟ ᱠᱚ, ᱢᱟᱱᱮ ᱵᱷᱮᱜᱟᱨ ᱵᱷᱮᱜᱟᱨ ᱫᱤᱥᱚᱢ ᱨᱮ ᱵᱷᱮᱜᱟᱨ ᱵᱷᱮᱜᱟᱨ ᱫᱷᱟᱨᱟ ᱜᱮᱠᱚ ᱞᱟᱹᱭᱟ ᱠᱚ᱾ ᱟᱞᱮ ᱱᱚᱛᱮ ᱫᱚ ᱱᱚᱝᱠᱟ ᱜᱮᱠᱚ ᱞᱟᱹᱭᱟ ᱠᱚ, ᱟᱹᱰᱤ ᱞᱚᱜᱚᱱ ᱞᱚᱜᱚᱱ ᱫᱮᱞᱟ, ᱟᱹᱰᱤ ᱩᱥᱟᱹᱨᱟ ᱧᱚᱜ, ᱞᱚᱜᱚᱱ ᱞᱚᱜᱚᱱ᱾ ᱟᱵᱚ ᱦᱚᱲ ᱨᱚᱲ ᱜᱮ ᱡᱟᱭᱜᱟ ᱡᱟᱭᱜᱟ ᱫᱚ ᱵᱷᱮᱜᱟᱨ ᱵᱷᱮᱜᱟᱨ ᱜᱮ ᱛᱟᱵᱚᱱᱟ᱾ ᱟᱹᱰᱤ ᱡᱟᱭᱜᱟ ᱜᱮ ᱡᱷᱟᱲᱠᱷᱚᱸᱰ ᱥᱮᱱᱟᱜ ᱦᱚᱸ ᱠᱟᱹᱴᱤᱡ ᱱᱟᱥᱮ ᱫᱷᱟᱨᱟ ᱱᱚᱛᱮᱱᱟᱜ ᱥᱟᱝ ᱵᱟᱝ ᱢᱤᱫ ᱜᱚᱫᱚᱜ ᱜᱮᱭᱟ, ᱠᱚᱢ ᱫᱷᱟᱨᱟ ᱵᱟᱝ ᱢᱤᱫ ᱜᱚᱫᱚᱜ ᱜᱮᱭᱟ᱾ ᱠᱤᱪᱷᱩ ᱫᱚ ᱢᱤᱫᱚᱜᱼᱟ, ᱠᱤᱪᱷᱩ ᱫᱚ ᱵᱟᱝ ᱢᱤᱫ ᱜᱚᱫᱚᱜ ᱜᱮᱭᱟ᱾ ᱡᱤᱭᱟᱹᱞ ᱡᱷᱟᱲᱠᱷᱚᱸᱰ ᱚᱯᱷᱤᱥᱤᱭᱟᱞ, ᱞᱟᱭᱤᱠ ᱰᱟᱱ ᱫᱟᱫᱟ, ᱟᱭᱢᱟ ᱥᱟᱨᱦᱟᱣ ᱯᱳᱭᱞᱳ ᱥᱮᱴᱮᱨ ᱞᱟᱹᱜᱤᱫ ᱛᱮ, ᱥᱟᱶᱛᱮ ᱞᱟᱭᱤᱠ ᱦᱚᱸᱢ ᱮᱢ ᱛᱚᱨᱟ ᱠᱮᱫ ᱛᱟᱵᱚᱱᱟ᱾ ᱪᱮᱫ ᱞᱮᱠᱟ ᱢᱮᱱᱟᱢ ᱛᱟᱵᱚᱱᱟ? ᱟᱨ ᱮᱱᱟᱝ ᱟᱹᱰᱤ ᱠᱚᱢ ᱥᱚᱢᱚᱭ ᱵᱷᱤᱛᱤᱨ ᱨᱮᱜᱮ ᱞᱟᱭᱤᱵᱷ ᱠᱷᱚᱱᱟᱜ ᱮᱢ ᱥᱟᱦᱟᱭᱮᱱ ᱛᱟᱵᱚᱱᱟ᱾ ᱚ, ᱠᱟᱹᱢᱤ ᱵᱷᱤᱛᱤᱨ ᱨᱮᱜᱮᱢ ᱛᱟᱦᱮᱸ ᱠᱟᱱᱟ, ᱚᱯᱷᱤᱥ ᱨᱮᱜᱮ? ᱪᱮᱫ ᱞᱮᱠᱟ ᱢᱮᱱᱟᱜ ᱯᱮᱭᱟ ᱟᱢ ᱟᱨ ᱛᱳᱭᱳ ᱫᱟᱫᱟ? ᱛᱳᱭᱳ ᱫᱟᱫᱟ ᱫᱚ ᱡᱟᱹᱯᱤᱫ ᱟᱹᱰᱤ ᱥᱚᱠᱛᱚᱭ ᱡᱟᱹᱯᱤᱫ ᱟᱠᱟᱫᱟ᱾ ᱩᱱᱤ ᱢᱟ ᱥᱤᱧ ᱵᱷᱳᱨ ᱫᱚ ᱟᱹᱰᱤ ᱥᱚᱠᱛᱚ ᱜᱮ ᱡᱟᱹᱯᱤᱫᱟᱭ, ᱧᱤᱫᱟᱹ ᱫᱚ ᱟᱹᱰᱤ ᱩᱛᱯᱟᱛ ᱟᱨ ᱟᱹᱰᱤ ᱵᱚᱫᱢᱟᱥᱤ ᱠᱚ ᱦᱩᱭᱩᱜ ᱛᱟᱭᱟ ᱦᱟᱱᱛᱮ ᱱᱟᱛᱮ᱾ ᱱᱚᱣᱟ ᱵᱮᱝᱜᱚᱞ ᱫᱤᱥᱚᱢ ᱨᱮᱦᱚᱸ ᱟᱹᱰᱤ ᱜᱟᱱ ᱛᱩᱭᱩ ᱠᱚᱦᱚᱸᱭ, ᱛᱩᱭᱩ ᱠᱚᱧ ᱞᱟᱹᱭᱫᱟ, ᱥᱤᱢ ᱠᱚᱦᱚᱸᱭ ᱡᱚᱢ ᱠᱟᱜ ᱠᱚᱣᱟ, ᱜᱮᱰᱮ ᱠᱚᱦᱚᱸᱭ ᱡᱚᱢ ᱠᱟᱜ ᱠᱚᱣᱟᱭ᱾ ᱟᱨ ᱡᱟᱦᱟᱸ ᱟᱹᱞᱤᱧ ᱞᱤᱧ ᱟᱹᱥᱩᱞ ᱞᱮᱫᱮᱭᱟ, ᱩᱱᱤ ᱛᱩᱭᱩ ᱫᱚ ᱦᱟᱸᱜ ᱦᱤᱞᱤ ᱢᱟᱭ ᱨᱟᱹᱜᱤᱜ ᱠᱟᱱᱟᱭ, ᱟᱫᱚᱭ ᱞᱟᱹᱭᱫᱟᱭ ᱩᱱᱤ ᱛᱩᱭᱩ ᱫᱚ ᱦᱟᱸᱜ ᱡᱟᱦᱟᱸᱭ ᱡᱩᱫᱤ ᱠᱚ ᱦᱟᱛᱟᱣ ᱠᱚ ᱠᱷᱟᱱ ᱟᱹᱠᱷᱨᱤᱧ ᱜᱤᱰᱤ ᱠᱟᱭᱟᱵᱚᱱ᱾ ᱟᱨ ᱥᱤᱧ ᱵᱷᱳᱨ ᱪᱮᱫ ᱦᱚᱸ ᱵᱟᱭ ᱠᱟᱹᱢᱤᱭᱟᱭ, ᱥᱩᱫᱷᱩ ᱜᱮ ᱡᱟᱹᱯᱤᱫ ᱠᱟᱜᱼᱟᱭ᱾ ᱟᱨ ᱧᱤᱫᱟᱹ ᱧᱤᱫᱟᱹ ᱦᱟᱹᱱᱠᱩ ᱱᱟᱹᱠᱩ ᱨᱮᱱ ᱥᱤᱢ ᱠᱩᱢᱵᱽᱲᱩᱭ ᱪᱟᱞᱟᱜᱼᱟᱭ᱾ ᱚᱱᱟᱛᱮ ᱤᱧᱦᱚᱸ ᱡᱟᱹᱯᱤᱫ ᱨᱮᱜᱮᱧ ᱵᱟᱹᱜᱤ ᱦᱚᱴᱚ ᱟᱫᱮᱭᱟ ᱦᱟᱸᱜ, ᱵᱟᱹᱧ ᱦᱚᱦᱚ ᱟᱫᱮᱭᱟ᱾ ᱫᱮᱞᱟ ᱥᱮ ᱠᱟᱹᱴᱤᱡ ᱢᱮᱫ ᱠᱚ ᱦᱩᱛᱩᱢ ᱯᱷᱟᱨᱪᱟ, ᱪᱟ ᱠᱚ ᱧᱩ ᱵᱟᱲᱟᱭ ᱢᱮ, ᱵᱟᱭ ᱦᱮᱡ ᱞᱮᱱ ᱜᱮᱭᱟᱭ᱾ ᱟᱫᱚ ᱩᱱᱤ ᱪᱮᱫ ᱮᱢ ᱦᱚᱦᱚᱣᱟᱭᱟ, ᱥᱤᱢ ᱥᱮᱫ ᱜᱮ ᱵᱟᱹᱲᱛᱤ ᱱᱚᱡᱚᱨ ᱛᱟᱭ, ᱡᱚᱢᱟᱜ ᱨᱮᱫᱚ ᱩᱱᱟᱹᱜ ᱴᱟ ᱱᱚᱡᱚᱨ ᱵᱟᱹᱱᱩᱜ ᱛᱟᱭᱟ᱾ ᱟᱨ ᱤᱧ ᱫᱚ ᱱᱟᱯᱟᱭ ᱜᱤᱭᱟᱹᱧ ᱦᱟᱸᱜ, ᱟᱨ ᱥᱟᱶᱛᱮ ᱚᱲᱟᱜ ᱨᱮᱱ ᱦᱚᱸ ᱥᱟᱱᱟᱢ ᱠᱚᱜᱮᱞᱮ ᱱᱟᱯᱟᱭ ᱜᱮᱭᱟ᱾ ᱱᱚᱰᱮ ᱞᱟᱭᱤᱴ ᱨᱮᱱᱟᱜ ᱠᱚᱢ ᱜᱮᱭᱟ ᱦᱟᱸᱜ, ᱴᱷᱤᱠ ᱥᱟᱺᱦᱤᱡ ᱵᱟᱵᱚᱱ ᱧᱮᱞ ᱧᱟᱢ, ᱵᱟᱹᱧ ᱧᱮᱞ ᱧᱟᱢᱚᱜᱼᱟ ᱤᱧ ᱜᱮ᱾ ᱦᱳᱭ ᱫᱟᱫᱟ, ᱚᱯᱷᱤᱥ ᱨᱮᱧ ᱢᱮᱱᱟᱧᱟ᱾ ᱟᱫᱚ ᱪᱤᱠᱟᱹ, ᱮᱱᱟᱝ ᱤᱧ ᱧᱮᱞᱮᱫ ᱛᱟᱦᱮᱸᱫ ᱡᱮ ᱱᱚᱣᱟ ᱞᱟᱭᱤᱵᱷ ᱵᱷᱤᱰᱤᱭᱳ ᱮᱰᱤᱴ, ᱞᱟᱭᱤᱵᱷ ᱵᱷᱤᱰᱤᱭᱳ ᱫᱚ ᱮᱰᱤᱴ ᱫᱚ ᱜᱟᱱ ᱫᱚ ᱜᱟᱱᱚᱜᱼᱟ, ᱠᱨᱳᱢ ᱨᱮ ᱪᱟᱣ ᱠᱟᱛᱮ ᱛᱟᱦᱚᱞᱮ ᱮᱰᱤᱴ ᱦᱩᱭᱩᱜᱼᱟ, ᱠᱨᱳᱢ ᱠᱷᱚᱱᱟᱜ ᱮᱰᱤᱴ ᱦᱩᱭᱩᱜᱼᱟ᱾ ᱟᱫᱚ ᱚᱸᱰᱮ ᱫᱚ ᱦᱟᱸᱜ ᱠᱟᱹᱴᱤᱡ ᱡᱷᱟᱢᱮᱞᱟ ᱧᱚᱜᱚᱜᱼᱟ, ᱟᱹᱰᱤ ᱫᱷᱳᱨᱡᱚ, ᱱᱮᱴᱣᱟᱨᱠ ᱨᱮᱱᱟᱜ ᱡᱩᱫᱤ ᱴᱷᱤᱠ ᱴᱷᱟᱠ ᱛᱟᱦᱮᱱᱟ, ᱞᱟᱭᱤᱵᱷ ᱦᱚᱸ ᱮᱰᱤᱴ ᱫᱚ ᱜᱟᱱᱚᱜᱼᱟ᱾ ᱟᱫᱚ ᱚᱱᱠᱟ ᱞᱮᱠᱟ ᱫᱚ ᱵᱷᱤᱰᱤᱭᱳ ᱞᱮᱠᱟ ᱫᱚ ᱦᱟᱸᱜ ᱢᱚᱡᱽ ᱫᱷᱟᱨᱟ ᱫᱚ ᱵᱟᱭ ᱦᱩᱭᱩᱜᱼᱟᱭ᱾ ᱟᱫᱚ ᱠᱨᱳᱢ ᱨᱮ ᱛᱮᱢᱚᱱ ᱠᱤᱪᱷᱩ ᱦᱚᱸ, ᱠᱨᱳᱢ ᱠᱷᱚᱱᱟᱜ ᱫᱚ ᱫᱚᱢᱮ ᱵᱟᱝ, ᱤᱧ ᱦᱚᱸᱧ ᱪᱮᱥᱴᱟ ᱵᱟᱲᱟ ᱟᱠᱟᱫᱟ, ᱫᱚᱢᱮ ᱫᱚ ᱦᱟᱸᱜ ᱵᱟᱭ ᱦᱩᱭᱩᱜᱼᱟ᱾ ᱚᱱᱟ ᱠᱟᱴ ᱟᱣᱩᱴ ᱠᱚᱜᱮ, ᱜᱮᱫ ᱵᱷᱮᱜᱟᱨ, ᱜᱮᱫ ᱚᱪᱚᱜ, ᱱᱚᱣᱟ ᱠᱚᱜᱮ ᱦᱩᱭᱩᱜᱼᱟ᱾ ᱚᱸᱰᱮ ᱫᱚ ᱟᱵᱚ ᱡᱟᱦᱟᱸ ᱵᱷᱤᱰᱤᱭᱳ ᱵᱚᱱ, ᱱᱚᱨᱢᱟᱞ ᱵᱷᱤᱰᱤᱭᱳ ᱪᱮᱠᱟ ᱵᱚᱱ ᱤᱭᱟᱹᱭᱟᱵᱚᱱ, ᱮᱰᱤᱴ ᱟᱵᱚᱱ, ᱚᱱᱠᱟ ᱞᱮᱠᱟ ᱫᱚ ᱦᱟᱸᱜ ᱵᱟᱭ ᱦᱩᱭᱩᱜᱼᱟ᱾ ᱟᱨ ᱚᱲᱟᱜ ᱨᱮ ᱪᱮᱫ ᱞᱮᱠᱟ ᱢᱮᱱᱟᱜ ᱠᱚᱣᱟ? ᱱᱟᱯᱟᱭ ᱵᱟᱲᱟ ᱜᱮ ᱥᱟᱱᱟᱢ ᱠᱚᱜᱮ? ᱯᱷᱮᱢᱮᱞᱤ ᱨᱮ ᱡᱷᱟᱨᱱᱟ ᱡᱤᱭᱮᱞ, ᱡᱷᱟᱨᱱᱟ ᱚᱯᱷᱤᱥᱤᱭᱟᱞ, ᱚᱯᱷᱤᱥᱤᱭᱟᱞ 1999, ᱟᱹᱰᱤ ᱞᱚᱝ ᱠᱳᱰ ᱱᱟᱢᱵᱟᱨ ᱞᱮᱠᱟ ᱢᱮᱱᱟᱜᱼᱟ᱾ ᱟᱨ ᱚᱠᱚᱭ? ᱠᱤᱥᱴᱚ ᱥᱚᱨᱮᱱ᱾ ᱠᱤᱥᱴᱚ ᱥᱚᱨᱮᱱ, ᱫᱚᱦᱲᱟ ᱛᱮ ᱟᱨ ᱢᱤᱫ ᱫᱷᱟᱣ ᱠᱚᱢᱮᱱᱴ ᱢᱮ, ᱢᱮᱱᱟᱜ ᱢᱮᱠᱷᱟᱱ᱾ ᱵᱟᱹᱧ ᱞᱟᱹᱭᱮᱫ ᱛᱟᱢᱟ, ᱟᱢᱟᱜ ᱠᱚᱢᱮᱱᱴ ᱟᱹᱰᱤ ᱥᱤᱵᱤᱞ ᱜᱮᱛᱟᱢᱟ ᱦᱟᱸᱜ᱾ ᱟᱨ ᱫᱚᱦᱲᱟ ᱛᱮ ᱠᱚᱢᱮᱱᱟᱜ ᱢᱮ᱾ ᱱᱩᱱᱟᱹᱜ ᱥᱤᱵᱤᱞᱮᱢ ᱥᱮᱬᱟ ᱟᱠᱟᱫᱟ, ᱪᱮᱫ ᱠᱟᱣᱱᱟ? ᱱᱚᱣᱟ ᱫᱚ ᱟᱹᱰᱤ ᱱᱟᱯᱟᱭ ᱩᱯᱨᱩᱢᱮᱢ ᱮᱢ ᱠᱮᱫ ᱛᱟᱢᱟ᱾ ᱡᱟᱦᱟᱸᱭᱟᱜ ᱞᱟᱭᱤᱵᱷ ᱨᱮ ᱟᱢ ᱫᱚ ᱞᱟᱭᱤᱵᱷ ᱨᱮ ᱵᱟᱢ ᱥᱮᱴᱮᱨ ᱟᱠᱟᱱᱟ, ᱠᱚᱢᱮᱱᱴ, ᱟᱢ ᱞᱟᱹᱭᱫᱟᱢ ᱠᱚᱢᱮᱱᱴ ᱠᱟᱛᱮᱫ ᱜᱮ ᱦᱟᱸᱜ ᱤᱧ ᱫᱩᱧ ᱯᱩᱪᱩᱡᱚᱜᱼᱟ᱾ ᱵᱟᱝᱟ ᱵᱷᱟᱹᱭ, ᱚᱱᱟ ᱫᱚ ᱠᱤᱥᱴᱚ ᱥᱚᱨᱮᱱ, ᱠᱤᱥᱴᱚ ᱥᱚᱨᱮᱱ, ᱟᱢᱟᱜ ᱟᱭᱰᱤ ᱥᱟᱶᱛᱮ ᱡᱩᱫᱤ ᱞᱤᱜᱮᱞ ᱮᱠᱥᱮᱱ ᱞᱮᱠᱟᱱᱟᱜ ᱦᱟᱛᱟᱣ ᱜᱟᱱᱚᱜᱼᱟ ᱥᱮ, ᱱᱚᱝᱠᱟ ᱵᱟᱹᱲᱤᱡ ᱠᱚᱢᱮᱱᱴ ᱫᱚ ᱟᱞᱚᱢ ᱠᱚᱢᱮᱱᱴ ᱵᱟᱲᱟᱭᱟ᱾ ᱱᱚᱣᱟ ᱫᱚ ᱵᱟᱝ ᱴᱷᱤᱠ ᱜᱮᱭᱟ, ᱟᱹᱰᱤ ᱜᱟᱱ ᱦᱚᱲ ᱜᱮᱠᱚ ᱧᱮᱞ ᱛᱟᱢᱟ᱾ ᱥᱟᱶᱛᱮ ᱱᱚᱣᱟ ᱟᱭᱰᱤ ᱫᱚ ᱦᱟᱸᱜ ᱡᱷᱚᱛᱚ ᱟᱢᱟᱜ ᱥᱟᱱᱟᱢᱟᱜ ᱜᱮ ᱱᱤᱛᱚᱜ ᱩᱰᱩᱠ ᱪᱟᱵᱟᱜ ᱛᱟᱢᱟ ᱦᱟᱸᱜ, ᱯᱟᱸᱡᱟᱭ ᱛᱟᱢ ᱢᱟᱞᱮ᱾ ᱟᱫᱚ ᱡᱟᱭᱦᱳᱠ, ᱢᱤᱫᱴᱟᱝ ᱟᱵᱚ ᱫᱤᱥᱚᱢ ᱨᱤᱱᱤᱡ ᱠᱟᱱᱟᱢ, ᱩᱱᱟᱹᱜ ᱠᱤᱪᱷᱩ ᱟᱢ ᱤᱫᱤ ᱠᱟᱛᱮᱫ ᱫᱚ ᱦᱟᱸᱜ ᱵᱟᱹᱧ ᱞᱟᱹᱭᱮᱫᱟ᱾ ᱟᱨ ᱟᱢᱟᱜ ᱤᱪᱪᱷᱟᱹ, ᱠᱚᱢᱮᱱᱴ ᱡᱩᱫᱤ ᱫᱚᱦᱲᱟᱢ ᱠᱚᱢᱮᱱᱟ ᱦᱟᱸᱜ, ᱤᱧ ᱦᱚᱸ ᱵᱮᱵᱚᱥᱛᱷᱟ ᱦᱟᱛᱟᱣ ᱛᱤᱧ ᱵᱟᱫᱽᱫᱷᱚᱜᱼᱟ᱾ ᱠᱟᱨᱚᱱ ᱱᱚᱣᱟ ᱫᱚ ᱞᱟᱭᱤᱵᱷ ᱨᱮ ᱪᱟᱞᱟᱜ ᱠᱟᱱᱟ, ᱢᱟᱱᱮᱢ ᱵᱩᱡᱽ ᱫᱟᱲᱮᱭᱟᱜ ᱠᱟᱱᱟ, ᱨᱮᱠᱚᱨᱰᱤᱝ ᱥᱚᱢᱮᱛ ᱛᱟᱦᱮᱱ ᱠᱟᱱᱟ᱾ ᱟᱨ ᱤᱭᱟᱹ ᱠᱚᱦᱚᱸ, ᱠᱚᱢᱮᱱᱴ ᱨᱮᱱᱟᱜ ᱤᱭᱟᱹ ᱠᱚᱦᱚᱸ ᱦᱟᱸᱜ ᱤᱧ ᱨᱟᱠᱟᱵ ᱫᱚᱦᱚᱭ ᱛᱟᱢᱟ᱾ ᱛᱤᱱ ᱫᱷᱟᱯᱟᱢ ᱟᱹᱜᱩᱭ ᱛᱟᱢᱟ ᱦᱟᱸᱜ, ᱱᱚᱣᱟ ᱠᱚᱢᱮᱱᱴ ᱠᱚ ᱦᱤᱡᱩᱜ ᱛᱟᱢᱟ᱾ Hello bro, hi, how are you? I am good. ᱟᱨ ᱪᱮᱫ ᱞᱮᱠᱟ ᱢᱮᱱᱟᱜ ᱢᱮᱭᱟ ᱛᱮᱛᱟᱝ ᱥᱮᱨᱟᱞᱤ ᱚᱯᱷᱤᱥᱤᱭᱟᱞ? ᱞᱟᱹᱭ ᱛᱟᱵᱚᱱ ᱢᱮ ᱦᱟᱸᱜ᱾ ᱱᱚᱰᱮ ᱦᱟᱸᱜ ᱵᱮᱥ ᱫᱷᱟᱨᱟ ᱫᱚ ᱵᱟᱹᱧ ᱧᱮᱧᱟᱢᱚᱜ ᱠᱟᱱ ᱛᱟᱵᱚᱱᱟ᱾ ᱵᱟᱝ, ᱱᱤᱛᱚᱜ ᱫᱚ ᱧᱮᱧᱟᱢᱚᱜ ᱠᱟᱱᱟ᱾ ᱟᱨ ᱰᱤᱭᱩᱴᱤ ᱨᱮᱜᱮ ᱢᱮᱱᱟᱜ ᱢᱮᱭᱟ ᱯᱟᱞᱮᱱ? ᱟᱨ ᱪᱮᱫ ᱞᱮᱠᱟ ᱢᱮᱱᱟᱜ ᱢᱮᱭᱟ? ᱯᱷᱟᱥᱴ ᱴᱟᱭᱤᱢ ᱞᱟᱹᱭ ᱛᱟᱵᱚᱱ ᱢᱮ ᱦᱟᱸᱜ, ᱱᱟᱯᱟᱭ ᱥᱮ ᱵᱟᱝ? ᱤᱧ ᱢᱟ ᱱᱟᱯᱟᱭ ᱜᱤᱭᱟᱹᱧ, ᱥᱟᱶᱛᱮ ᱯᱷᱮᱢᱤᱞᱤ ᱨᱮᱦᱚᱸ ᱞᱮ ᱱᱟᱯᱟᱭ ᱜᱮᱭᱟ ᱥᱟᱱᱟᱢ ᱠᱚᱜᱮ, ᱡᱚᱛᱚ ᱜᱮ ᱦᱟᱸᱜ ᱱᱤᱭᱟᱹ ᱜᱷᱟᱹᱲᱤ ᱫᱚ ᱵᱮᱥ ᱫᱷᱟᱨᱟ ᱢᱮᱱᱟᱜ ᱞᱮᱭᱟ᱾ ᱨᱩᱢ ᱛᱮ ᱥᱮᱴᱮᱨ ᱞᱮᱱ ᱜᱤᱧ ᱫᱟᱫᱟ᱾ ᱟᱪᱪᱷᱟ, ᱴᱷᱤᱠ ᱜᱮᱭᱟ, ᱨᱩᱢ ᱛᱮ ᱥᱮᱴᱮᱨᱚᱜ ᱢᱮ ᱦᱟᱸᱜ᱾ ᱥᱚᱢᱚᱭᱮᱢ ᱧᱟᱢ ᱠᱷᱟᱱ ᱠᱚᱢᱮᱱᱴ ᱛᱟᱵᱚᱱ ᱢᱮ, ᱟᱨ ᱥᱚᱢᱚᱭ ᱠᱚ ᱡᱩᱫᱤ ᱛᱟᱦᱮᱱ ᱠᱷᱟᱱ᱾ ᱟᱨ ᱠᱨᱤᱥᱴᱚ ᱥᱚᱨᱮᱱ ᱫᱚ ᱪᱮᱫ ᱤᱧ ᱢᱮᱛᱟᱢᱟ, ᱱᱤᱭᱟᱹᱜᱤᱧ ᱢᱮᱛᱟᱢᱟ, ᱟᱢ ᱫᱚ ᱦᱳᱭ ᱱᱟᱥᱮ ᱫᱷᱟᱨᱟ ᱞᱟᱭᱤᱵᱷ ᱠᱚᱨᱮ ᱵᱟᱢ ᱥᱮᱴᱮᱨ ᱟᱠᱟᱱᱟ ᱦᱟᱸᱜ, ᱟᱨ ᱤᱱᱟᱹᱜᱮᱧ ᱢᱮᱛᱟᱢᱟ, ᱱᱚᱣᱟ ᱵᱟᱹᱲᱤᱡ ᱠᱚᱢᱮᱱᱴ ᱠᱚᱫᱚ ᱦᱟᱸᱜ ᱟᱞᱚᱢ ᱠᱚᱢᱮᱱᱴ ᱵᱟᱲᱟᱭᱟ᱾ ᱫᱟᱲᱮᱭᱟᱜ ᱠᱷᱟᱱᱮᱢ ᱵᱩᱜᱤᱭᱟᱜ ᱜᱮ ᱠᱚᱢᱮᱱᱴ ᱢᱮ, ᱟᱨ ᱵᱟᱝᱠᱷᱟᱱ ᱟᱞᱚᱢ ᱠᱚᱢᱮᱱᱟ, ᱟᱞᱚᱢ ᱧᱮᱞᱟ᱾ ᱡᱟᱦᱟᱸᱭᱟᱜ ᱞᱟᱭᱤᱵᱷ ᱜᱮ, ᱱᱤᱛᱚᱜᱟᱜ ᱯᱚᱡᱤᱥᱚᱱ, ᱱᱤᱛᱚᱜᱟᱜ ᱤᱱᱴᱟᱨᱱᱮᱴ ᱡᱩᱜᱽ ᱨᱮ, ᱥᱳᱥᱟᱞ ᱢᱤᱰᱤᱭᱟ ᱡᱩᱜᱽ ᱨᱮ, ᱠᱚᱢᱮᱱᱴ ᱠᱟᱛᱮᱫ ᱢᱟ ᱵᱟᱢ ᱮᱲᱟᱜᱼᱟ, ᱟᱨ ᱟᱢ ᱢᱟ ᱥᱩᱨ ᱥᱩᱯᱩᱨ ᱨᱤᱱᱤᱡ ᱠᱟᱱᱟᱢ, ᱚᱱᱟᱛᱮ ᱟᱢ ᱤᱫᱤ ᱠᱟᱛᱮᱫ ᱫᱚ ᱵᱟᱹᱲᱛᱤ ᱠᱤᱪᱷᱩ ᱵᱟᱹᱧ ᱞᱟᱹᱭᱫᱟ ᱦᱟᱸᱜ᱾ ᱢᱚᱱᱮᱨᱮ ᱠᱚᱥᱴᱚ ᱵᱟᱹᱧ ᱮᱢᱟᱢᱟ, ᱱᱤᱭᱟᱹᱜᱤᱧ ᱢᱮᱛᱟᱢᱟ, ᱡᱟᱦᱟᱸᱭᱟᱜ ᱞᱟᱭᱤᱵᱷ ᱨᱮᱜᱮ ᱫᱟᱲᱮᱭᱟᱜ ᱠᱷᱟᱱᱮᱢ ᱵᱩᱜᱤ ᱠᱚᱢᱮᱱᱴ ᱢᱮ, ᱟᱨ ᱵᱟᱝᱠᱷᱟᱱ ᱟᱞᱚᱢ ᱠᱚᱢᱮᱱᱟ, ᱟᱨ ᱵᱟᱝᱠᱷᱟᱱ ᱟᱞᱚᱢ ᱧᱮᱞᱟ᱾ ᱡᱚᱛᱚ ᱠᱷᱚᱱᱟᱜ ᱟᱢ ᱞᱟᱹᱜᱤᱫ ᱛᱮᱫᱚ ᱟᱹᱰᱤ ᱱᱟᱯᱟᱭ ᱡᱤᱱᱤᱥ ᱠᱟᱱᱟ᱾ ᱢᱟᱲᱟᱝ ᱫᱷᱟᱣ ᱦᱚᱸᱢ ᱦᱮᱡ ᱞᱮᱱ ᱛᱟᱦᱮᱸᱫ, ᱱᱚᱝᱠᱟ ᱜᱮ ᱵᱮᱥᱟᱜ ᱢᱟ ᱵᱟᱢ ᱪᱮᱫ ᱟᱠᱟᱫᱟ, ᱵᱟᱹᱲᱤᱡᱟᱜ ᱠᱚᱜᱮᱢ ᱪᱮᱫ ᱟᱠᱟᱫᱟ᱾ ᱵᱟᱹᱲᱤᱡᱟᱜ ᱢᱟ ᱵᱟᱭ ᱴᱷᱤᱠᱟᱭ ᱦᱟᱸᱜ᱾ ᱟᱨ ᱱᱚᱣᱟ ᱜᱮ ᱟᱢ ᱞᱟᱹᱜᱤᱫ ᱛᱮᱜᱮ ᱟᱹᱰᱤ ᱠᱚᱢᱮᱱᱴ ᱴᱷᱤᱠ ᱜᱮᱭᱟ ᱛᱚ᱾ ᱚᱱᱟᱜᱤᱧ ᱢᱮᱛᱟᱢ ᱠᱟᱱᱟ ᱦᱟᱸᱜ, ᱡᱩᱫᱤᱢ ᱫᱟᱲᱮᱭᱟᱜ ᱠᱷᱟᱱ ᱵᱷᱟᱜᱮᱭᱟᱜ ᱜᱮ ᱠᱚᱢᱮᱱᱴ ᱢᱮ, ᱟᱨ ᱵᱟᱝᱠᱷᱟᱱ ᱫᱚ ᱟᱞᱚᱢ ᱠᱚᱢᱮᱱᱟ, ᱟᱨ ᱵᱟᱝᱠᱷᱟᱱ ᱫᱚ ᱟᱞᱚᱢ ᱧᱮᱞᱟ᱾ ᱪᱮᱫᱟᱜ ᱱᱚᱰᱮ ᱫᱚ ᱦᱟᱸᱜ ᱟᱹᱰᱤᱜᱟᱱ ᱦᱚᱲ ᱜᱮᱠᱚ ᱡᱚᱲᱟᱣ ᱨᱮᱠᱚ ᱛᱟᱦᱮᱱᱟ, ᱟᱹᱰᱤᱜᱟᱱ ᱦᱚᱲ ᱥᱟᱶ ᱵᱩᱜᱤ ᱵᱟᱹᱲᱤᱡ ᱨᱚᱯᱚᱲ ᱦᱩᱭᱩᱜᱼᱟ᱾ ᱟᱨ ᱵᱩᱜᱤᱭᱟᱜ ᱜᱮ ᱠᱚᱢᱮᱱᱴ ᱢᱮᱥᱮ, ᱵᱩᱜᱤᱭᱟᱜ ᱜᱮ ᱪᱮᱫ ᱞᱮᱢ, ᱵᱷᱟᱜᱮᱭᱟᱜ ᱥᱮᱬᱟ ᱞᱟᱹᱜᱤᱫ ᱨᱤᱠᱟᱹᱭ ᱢᱮ ᱦᱟᱸᱜ᱾ ᱟᱢᱟᱜ ᱜᱮ ᱵᱷᱚᱵᱤᱥᱥᱚᱛ ᱨᱮ ᱠᱟᱹᱢᱤ ᱮᱢᱟᱭ, ᱥᱟᱶᱛᱮ ᱟᱢ ᱥᱟᱶᱛᱮ ᱡᱟᱦᱟᱸᱭ ᱛᱟᱦᱮᱱᱟᱭ ᱩᱱᱤᱭᱟᱜ ᱦᱚᱸ ᱠᱟᱹᱢᱤᱢ ᱮᱢ ᱞᱟᱹᱭ ᱫᱟᱲᱮᱣᱟᱭᱟ᱾ ᱟᱨ ᱱᱚᱝᱠᱟᱱᱟᱜ ᱵᱟᱹᱲᱤᱡᱟᱜ ᱠᱚᱢ ᱥᱮᱬᱟ ᱫᱚᱦᱚ ᱠᱟᱜ ᱢᱟ, ᱟᱢᱟᱜ ᱜᱮ ᱦᱟᱯᱮᱱ ᱫᱤᱱ ᱦᱤᱞᱳᱜ ᱮᱴᱠᱮᱴᱚᱬᱮ ᱧᱩᱨᱩᱜ ᱛᱟᱢᱟ ᱢᱤᱫ ᱫᱤᱱ ᱵᱟᱝ ᱢᱤᱫ ᱫᱤᱱ᱾ ᱟᱨ ᱪᱮᱫ ᱤᱧ ᱢᱮᱛᱟᱢᱟ, ᱤᱱᱟᱹᱜᱤᱧ ᱢᱮᱛᱟᱢᱟ ᱦᱟᱸᱜ᱾ ᱫᱚᱢᱮ ᱠᱤᱪᱷᱩ ᱟᱢ ᱤᱫᱤ ᱠᱟᱛᱮ ᱨᱚᱲ ᱵᱟᱝ ᱥᱟᱱᱟᱧ ᱠᱟᱱ ᱛᱟᱦᱮᱸᱫ, ᱮᱱᱛᱮ ᱨᱮᱦᱚᱸ ᱠᱟᱹᱴᱤᱡ ᱤᱧ ᱞᱟᱹᱭᱟᱫ ᱛᱟᱢᱟ᱾ ᱟᱨ ᱡᱩᱫᱤ ᱵᱟᱹᱧ ᱞᱟᱹᱭ ᱠᱮᱛᱟᱢᱟ ᱦᱟᱸᱜ, ᱚᱱᱟ ᱵᱟᱢ ᱵᱩᱡᱽ ᱫᱟᱲᱮ ᱠᱮᱭᱟ ᱡᱮ ᱵᱩᱜᱤᱭᱟᱜ ᱟᱜᱮ ᱯᱷᱟᱥᱴ ᱦᱩᱭᱩᱜ ᱠᱟᱱᱟ, ᱵᱩᱜᱤᱭᱟᱜ ᱥᱮᱬᱟᱭ ᱢᱮ, ᱱᱟᱯᱟᱭ ᱡᱤᱱᱤᱥ ᱟᱜᱮ ᱥᱮᱬᱟ ᱞᱮᱢ, ᱛᱟᱨᱯᱚᱨ ᱡᱟᱦᱟᱸᱭᱟᱜ ᱞᱟᱭᱤᱵᱷ ᱨᱮ ᱦᱮᱡ ᱠᱟᱛᱮ ᱮᱢ ᱠᱚᱢᱮᱱᱟ᱾ ᱟᱨ ᱡᱩᱫᱤ ᱧᱮᱞ ᱵᱟᱝ ᱥᱟᱱᱟ ᱢᱮᱭᱟ, ᱵᱟᱢ ᱧᱮᱞ ᱨᱮᱦᱚᱸ ᱚᱥᱩᱵᱤᱫᱷᱟ ᱵᱟᱝ ᱠᱟᱱᱟ᱾ ᱟᱨ ᱡᱩᱫᱤ ᱪᱮᱱᱮᱞ ᱤᱧᱟᱹᱜ ᱦᱚᱸᱢ ᱥᱟᱵᱥᱠᱨᱟᱭᱤᱵ ᱠᱟᱜ ᱠᱷᱟᱱ, ᱟᱱᱥᱟᱵᱥᱠᱨᱟᱭᱤᱵ ᱨᱮᱦᱚᱸ ᱚᱥᱩᱵᱤᱫᱷᱟ ᱵᱟᱝ ᱠᱟᱱᱟ᱾ ᱦᱳᱭ, ᱠᱟᱨᱚᱱ ᱟᱢ ᱥᱩᱢᱩᱝ ᱫᱚ ᱫᱩᱱᱤᱭᱟᱹ ᱫᱚ ᱵᱟᱝ ᱠᱟᱱᱟ ᱦᱟᱸᱜ, ᱫᱩᱱᱤᱭᱟᱹ ᱨᱮ ᱥᱳᱥᱟᱞ ᱢᱤᱰᱤᱭᱟ ᱢᱟ ᱜᱚᱴᱟ ᱫᱤᱥᱚᱢ ᱨᱮᱜᱮ ᱟᱹᱪᱩᱨ ᱵᱟᱲᱟᱜ ᱠᱟᱱᱟ ᱦᱟᱸᱜ᱾ ᱟᱢ ᱡᱮ ᱤᱧ ᱵᱟᱹᱧ ᱯᱷᱚᱞᱳᱭᱮᱭᱟ ᱥᱮ ᱵᱟᱹᱧ ᱧᱮᱞᱮᱭᱟ, ᱱᱚᱝᱠᱟᱱ ᱠᱟᱛᱷᱟ ᱫᱚ ᱵᱟᱝ ᱠᱟᱱᱟ᱾ ᱯᱟᱹᱭᱞᱟᱹ ᱛᱮ ᱱᱤᱭᱟᱹᱜᱤᱧ ᱞᱟᱹᱭᱟᱢᱟ, ᱱᱟᱯᱟᱭᱟᱜ ᱪᱮᱫᱚᱜ ᱢᱮ, ᱵᱮᱥᱟᱜ ᱪᱮᱫᱚᱜ ᱢᱮ᱾ ᱟᱢᱟᱜ ᱦᱚᱲᱢᱚ ᱯᱚᱠᱠᱷᱮ ᱦᱚᱸ ᱵᱷᱟᱜᱮ, ᱟᱢᱟᱜ ᱯᱚᱨᱤᱵᱟᱨ ᱯᱚᱠᱠᱷᱮ ᱦᱚᱸ ᱵᱷᱟᱜᱮᱜᱼᱟ, ᱟᱨ ᱟᱢ ᱥᱟᱶᱛᱮ ᱡᱟᱦᱟᱸᱭ ᱜᱮ ᱛᱟᱦᱮᱱᱟᱭ ᱠᱤ ᱜᱟᱛᱮ ᱜᱟᱯᱟᱛᱮ ᱠᱟᱛᱮ ᱮᱢ ᱛᱟᱦᱮᱱᱟ, ᱚᱱᱟ ᱜᱮ ᱦᱟᱸᱜ ᱟᱢ ᱞᱟᱹᱜᱤᱫ ᱛᱮᱫᱚ ᱟᱹᱰᱤ ᱵᱮᱥᱚᱜᱼᱟ᱾ ᱵᱮᱥᱟᱜ ᱜᱮ ᱪᱮᱫᱟᱢ ᱛᱚ, ᱛᱟᱨᱯᱚᱨ ᱡᱟᱦᱟᱸᱭᱟᱜ ᱞᱟᱭᱤᱵᱷ ᱮᱢ ᱥᱮᱴᱮᱨᱚᱜᱼᱟ, ᱚᱱᱟ ᱞᱟᱭᱤᱵᱷ ᱨᱮᱢ ᱠᱚᱢᱮᱱᱟ, ᱵᱟᱝᱠᱷᱟᱱ ᱫᱚ ᱠᱚᱢᱮᱱ ᱟᱞᱚᱢ ᱧᱮᱞᱟ, ᱞᱟᱭᱤᱵᱷ ᱨᱮ ᱟᱞᱚᱢ ᱦᱤᱡᱩᱜᱼᱟ, ᱟᱞᱚᱢ ᱧᱮᱞᱟ, ᱥᱠᱤᱯ ᱠᱟᱛᱮ ᱯᱟᱨᱚᱢ ᱜᱤᱰᱤ ᱠᱟᱜ ᱢᱮ᱾ ᱠᱤᱥᱴᱚ ᱥᱚᱨᱮᱱ, ᱦᱮᱢᱵᱨᱟᱢ ᱠᱚᱲᱟ, ᱮᱴᱟ ᱠᱮ ᱵᱮ? ᱚᱠᱚᱭ ᱛᱟᱹᱱᱤᱡ ᱪᱚ ᱦᱟᱸᱜ ᱥᱩᱨ ᱥᱩᱯᱩᱨ ᱨᱤᱱᱤᱡ ᱜᱮ ᱠᱟᱱᱟᱭ᱾ ᱤᱧ ᱦᱟᱸᱜ ᱤᱧ ᱯᱟᱸᱡᱟᱭ ᱢᱟ, ᱱᱤᱛᱜᱤᱧ ᱧᱟᱢᱮᱭᱟ᱾ ᱟᱫᱚ ᱩᱱᱤ ᱤᱫᱤ ᱠᱟᱛᱮ ᱵᱟᱹᱧ ᱫᱷᱮᱭᱟᱱᱮᱫ ᱛᱟᱵᱚᱱᱟ᱾ ᱵᱮᱥ ᱵᱮᱥ ᱢᱩᱰ ᱵᱟᱵᱚ ᱠᱷᱟᱨᱟᱯ ᱛᱟᱵᱚᱱᱟ᱾ ᱪᱮᱫᱟᱜ ᱥᱮ ᱱᱩᱠᱩ ᱢᱟ ᱪᱮᱫ ᱫᱚᱢ ᱢᱮᱛᱟᱭᱟ, ᱵᱩᱜᱤᱭᱟᱜ ᱥᱮᱬᱟ ᱞᱟᱹᱜᱤᱫ ᱢᱟ ᱵᱟᱠᱚ ᱨᱤᱠᱟᱹᱭᱟᱠᱚ᱾ ᱟᱢᱛᱮ ᱟᱢ ᱩᱭᱦᱟᱹᱨ ᱞᱮᱱ ᱢᱮᱥᱮ ᱪᱮᱫ ᱮᱢ ᱠᱚᱢᱮᱱ ᱟᱠᱟᱫᱟ᱾ ᱡᱟᱦᱟᱸᱭᱟᱜ ᱞᱟᱭᱤᱵᱷ ᱨᱮ ᱵᱟᱠᱚ ᱠᱚᱢᱮᱱᱟ ᱚᱱᱠᱟ ᱫᱚ᱾ ᱫᱚᱨᱠᱟᱨ ᱦᱩᱭᱩᱜᱼᱟ, ᱟᱞᱚᱢ ᱧᱮᱞ ᱛᱟᱭᱟ, ᱴᱷᱤᱠ ᱜᱮᱭᱟ᱾ ᱟᱨᱚ ᱠᱚᱢᱮᱱᱴ ᱛᱟᱵᱚᱱ ᱯᱮ ᱢᱟ, ᱱᱟᱯᱟᱭ ᱱᱟᱯᱟᱭ᱾ এখন তাহলে কি করছো? ᱱᱤᱛ ᱫᱚ ᱦᱟᱸᱜ ᱫᱩᱲᱩᱵ ᱵᱟᱲᱟ ᱦᱩᱭ ᱠᱟᱱᱟ᱾ ᱦᱳᱭ, ᱱᱤᱝᱠᱟᱹ ᱦᱩᱭ ᱡᱮᱢᱚᱱ ᱦᱮᱢᱵᱨᱚᱢ ᱠᱚᱲᱟᱭ ᱠᱚᱢᱮᱱᱴ ᱫᱟᱭ, ᱱᱟᱯᱟᱭ ᱱᱟᱯᱟᱭ ᱠᱚᱢᱮᱱᱴ ᱫᱟᱭ᱾ ᱟᱨ ᱟᱢ ᱠᱤᱥᱴᱚ ᱥᱚᱨᱮᱱ, ᱚᱠᱟᱨᱮ ᱪᱚ ᱦᱟᱸᱜ ᱪᱮᱫᱠᱟ ᱪᱚ ᱟᱢ ᱫᱚ ᱵᱟᱧᱪᱚ ᱛᱤᱠᱤᱱ ᱨᱮ ᱯᱟᱞᱮ ᱡᱚᱢ ᱵᱟᱢ ᱡᱚᱢ ᱠᱟᱫ ᱫᱟᱠᱟ ᱠᱚ, ᱨᱮᱸᱜᱮᱡ ᱛᱮ ᱱᱚᱝᱠᱟᱢ ᱠᱚᱢᱮᱱᱴ ᱠᱮᱫᱟ᱾ ᱥᱩᱨ ᱨᱤᱧ ᱛᱟᱦᱮᱸ ᱞᱮᱱᱠᱷᱟᱱ ᱟᱞᱮ ᱚᱲᱟᱜ ᱛᱮ ᱫᱟᱠᱟ ᱡᱚᱢᱤᱧ ᱤᱫᱤ ᱠᱟᱢᱟ᱾ ᱱᱚᱝᱠᱟ ᱠᱚᱢᱮᱱᱴ ᱢᱮᱥᱮ ᱱᱟᱯᱟᱭ ᱱᱟᱯᱟᱭ᱾ ᱵᱮᱥ, ᱡᱟᱦᱟᱸᱭ ᱠᱚ ᱱᱚᱰᱮ ᱢᱟ ᱟᱹᱰᱤ ᱜᱟᱱ ᱦᱚᱲ ᱡᱚᱲᱟᱣ ᱨᱮ ᱢᱮᱱᱟᱜ ᱠᱚᱣᱟ, ᱟᱹᱰᱤ ᱜᱟᱱ ᱦᱚᱲ ᱠᱚ ᱧᱮᱞ ᱫᱟᱠᱚ᱾ ᱟᱢᱟᱜ ᱩᱯᱨᱩᱢ ᱜᱮ ᱪᱮᱫᱟᱜ ᱮᱢ ᱱᱚᱥᱴᱚᱭᱮᱫ ᱛᱟᱢᱟ? ᱱᱟᱯᱟᱭ ᱱᱟᱯᱟᱭ ᱩᱯᱨᱩᱢ ᱴᱟᱜ ᱮᱢ ᱱᱚᱥᱴᱚ ᱜᱤᱰᱤᱭᱮᱫ ᱛᱟᱢᱟ᱾ ᱱᱚᱣᱟ ᱥᱩᱢᱩᱝ ᱨᱮᱫᱚ ᱵᱟᱝ ᱡᱮ ᱤᱧᱟᱹᱜ ᱞᱟᱭᱤᱵᱷ ᱥᱩᱢᱩᱝ ᱨᱮᱢ ᱠᱚᱢᱮᱱᱴ ᱠᱮᱫᱟ, ᱱᱚᱣᱟ ᱟᱭᱰᱤ ᱛᱮ ᱡᱟᱦᱟᱸ ᱛᱤᱱ ᱵᱟᱨ ᱜᱮᱢ ᱠᱚᱢᱮᱱᱟ, ᱡᱟᱦᱟᱸᱭᱟᱜ ᱞᱟᱭᱤᱵᱷ ᱨᱮᱜᱮ, ᱟᱢ ᱫᱚᱢ ᱴᱷᱤᱠᱟᱹ ᱵᱩᱴᱟᱹ ᱠᱚ ᱴᱷᱟᱹᱣᱠᱟᱹ ᱢᱮᱭᱟ ᱥᱮ ᱦᱟᱸᱜ, ᱡᱮ ᱱᱩᱭ ᱦᱚᱲᱴᱟᱜ ᱫᱚ ᱵᱮᱥ ᱵᱟᱝ ᱠᱟᱱᱟᱭ, ᱵᱟᱹᱲᱤᱡ ᱫᱷᱟᱨᱟᱭ ᱠᱚᱢᱮᱱᱟᱭ᱾ ᱱᱩᱭ ᱡᱮᱢᱚᱱ ᱦᱮᱢᱵᱨᱚᱢ ᱠᱚᱲᱟᱭ ᱠᱚᱢᱮᱱᱴ ᱠᱮᱫ ᱛᱟᱵᱚᱱᱟᱭ, ᱱᱚᱝᱠᱟ ᱵᱮᱥ ᱵᱮᱥ ᱜᱮ ᱠᱚᱢᱮᱱᱴ ᱢᱮ᱾ ᱟᱨ ᱡᱩᱫᱤ ᱵᱟᱝ ᱧᱮᱞ ᱥᱟᱱᱟ ᱢᱮᱭᱟ, ᱟᱞᱚᱢ ᱧᱮᱞᱟ, ᱥᱠᱤᱯ ᱠᱟᱛᱮ ᱯᱟᱨᱚᱢ ᱠᱟᱜ ᱢᱮ᱾ ᱜᱚᱢᱠᱮ, ᱡᱟᱦᱟᱱᱟᱜ ᱫᱚ ᱟᱞᱚᱢ ᱢᱚᱱᱮᱭᱟ, ᱟᱯᱮ ᱨᱮᱱ ᱯᱮᱲᱟ ᱠᱟᱹᱱᱟᱹᱧ᱾ ᱵᱟᱝ, ᱯᱮᱲᱟ ᱢᱟ ᱴᱷᱤᱠ ᱜᱮ ᱠᱟᱱᱟᱢ᱾ ᱟᱥᱚᱞ ᱟᱢ ᱱᱤᱭᱟᱹ ᱴᱩᱠᱩᱱ ᱜᱤᱧ ᱮᱱᱟᱝ ᱠᱷᱚᱱᱟᱜ ᱤᱧ ᱞᱟᱹᱭᱟᱢ ᱠᱟᱱ ᱛᱟᱦᱮᱸᱫ, ᱵᱩᱡᱷᱟᱹᱣ ᱞᱟᱹᱜᱤᱫ, ᱡᱮ ᱱᱚᱣᱟ ᱫᱚ ᱞᱟᱭᱤᱵᱷ ᱤᱧ ᱪᱟᱹᱞᱩ ᱠᱟᱫᱟ ᱦᱟᱸᱜ᱾ ᱱᱚᱰᱮ ᱢᱟ ᱟᱹᱰᱤ ᱜᱟᱱ ᱫᱤᱥᱚᱢ ᱠᱷᱚᱱᱟᱜ ᱟᱹᱰᱤ ᱜᱟᱱ ᱡᱟᱭᱜᱟ ᱠᱷᱚᱱᱟᱜ ᱦᱚᱲ ᱠᱚ ᱡᱚᱲᱟᱜ ᱟᱠᱚ᱾ ᱟᱢᱟᱜ ᱢᱤᱫ ᱠᱚᱢᱮᱱᱴ ᱜᱮ ᱦᱟᱸᱜ ᱟᱹᱰᱤ ᱵᱟᱝ ᱴᱷᱤᱠ ᱧᱮᱞᱚᱜᱼᱟ ᱟᱨᱠᱤ᱾ ᱱᱤᱱᱟᱹᱜ ᱜᱟᱱ ᱢᱚᱡᱽ ᱫᱷᱟᱨᱟ ᱱᱩᱱᱟᱹᱜ ᱜᱟᱱ ᱠᱚᱢᱮᱱᱴ ᱠᱚ ᱦᱤᱡᱩᱜ ᱠᱟᱱᱟ, ᱟᱢᱟᱜ ᱠᱚᱢᱮᱱᱴ ᱢᱤᱫ ᱵᱟᱨ ᱠᱟᱛᱷᱟᱢ ᱠᱚᱢᱮᱱᱴ ᱠᱮᱫᱟ, ᱚᱱᱟ ᱫᱚ ᱵᱮᱥᱟᱜ ᱡᱩᱫᱤᱢ ᱠᱚᱢᱮᱱᱴ ᱜᱮᱭᱟ, ᱱᱤᱭᱟᱹ ᱜᱮ ᱵᱷᱟᱜᱮ ᱦᱩᱭ ᱠᱚᱜᱼᱟ᱾ ᱤᱧ ᱞᱟᱹᱜᱤᱫ ᱛᱮᱫᱚ ᱵᱟᱝ, ᱟᱢᱟᱜ ᱵᱷᱟᱜᱮ ᱞᱟᱹᱜᱤᱫ ᱛᱮᱜᱮ ᱦᱟᱸᱜ ᱤᱧ ᱞᱟᱹᱭᱮᱫᱟ᱾ ᱠᱟᱨᱚᱱ ᱱᱚᱣᱟ ᱟᱭᱰᱤ ᱛᱮᱫᱚ ᱟᱢ ᱫᱚᱢ ᱴᱷᱤᱠᱟᱹ ᱪᱚᱜ ᱠᱟᱱᱟ, ᱟᱨᱦᱚᱸ ᱮᱴᱟᱜ ᱞᱟᱭᱤᱵᱷ ᱨᱮ ᱡᱩᱫᱤᱢ ᱠᱚᱢᱮᱱᱟ ᱱᱚᱝᱠᱟ ᱵᱮᱥ ᱵᱟᱢ ᱠᱚᱢᱮᱱᱟ, ᱠᱷᱟᱨᱟᱯᱟᱜ ᱮᱢ ᱠᱚᱢᱮᱱᱟ, ᱟᱢᱟᱜ ᱟᱭᱰᱤ ᱫᱚᱠᱚ ᱴᱷᱟᱹᱣᱠᱟᱹᱭᱮᱫᱟ ᱦᱟᱸᱜ ᱱᱤᱱᱟᱹᱜ ᱜᱟᱱ ᱦᱚᱲ ᱱᱚᱣᱟ ᱞᱟᱭᱤᱵᱷ ᱨᱮ ᱡᱚᱲᱟᱣ ᱢᱮᱱᱟᱜ ᱠᱚᱣᱟ᱾ ᱥᱮᱴᱮᱨ ᱮᱱᱟᱹᱧ ᱫᱟᱫᱟ, ᱟᱪᱪᱷᱟ, ᱥᱮᱴᱮᱨ ᱮᱱᱟ᱾ ᱟᱞᱤᱡ ᱯᱮᱲᱟ ᱠᱟᱱᱟᱢ ᱢᱟ ᱯᱮᱲᱟ ᱠᱟᱱ ᱜᱮᱢ, ᱚᱠᱟ ᱞᱮᱠᱟᱱ ᱯᱮᱲᱟ ᱠᱟᱱᱟᱢ ᱦᱟᱸᱜ, ᱚᱱᱟᱜᱮ ᱦᱟᱸᱜ ᱵᱟᱹᱧ ᱵᱩᱡᱽ ᱫᱟᱲᱮᱭᱟᱜ ᱠᱟᱱᱟ᱾ ᱡᱟᱭᱦᱳᱠ, ᱡᱟᱦᱟᱸᱭ ᱯᱮᱲᱟᱢ ᱦᱩᱭᱩᱜ ᱟᱨ ᱡᱟᱦᱟᱸ ᱪᱤᱞᱤ ᱜᱮᱢ ᱦᱩᱭᱩᱜ, ᱚᱱᱮᱧ ᱞᱟᱹᱭ ᱠᱮᱫ ᱞᱮᱠᱟ, ᱵᱮᱥᱟᱜ ᱥᱮᱬᱟᱭ ᱢᱮ᱾ ᱵᱩᱜᱤᱭᱟᱜ ᱮᱢ ᱥᱮᱬᱟ ᱞᱮᱠᱷᱟᱱ ᱪᱤᱠᱟᱹᱜᱼᱟ? ᱦᱟᱯᱮᱱ ᱫᱤᱱ ᱦᱤᱞᱳᱜ ᱟᱢᱟᱜ ᱛᱟᱲᱟᱢ ᱰᱟᱦᱟᱨ ᱨᱮᱦᱚᱸ ᱟᱹᱰᱤ ᱵᱮᱥ ᱜᱮᱢ ᱦᱩᱫᱤᱥ ᱧᱟᱢ ᱤᱫᱤᱭᱟ᱾ ᱟᱨ ᱡᱩᱫᱤ ᱵᱟᱹᱲᱤᱡᱟᱜ ᱮᱢ ᱥᱮᱬᱟ ᱠᱟᱜᱼᱟ, ᱚᱱᱟ ᱵᱟᱹᱲᱤᱡᱟᱜ ᱜᱮᱢ ᱧᱟᱢ ᱤᱫᱤᱭᱟ᱾ ᱛᱟᱛᱮ ᱪᱤᱠᱟᱹᱜᱼᱟ? ᱟᱢᱟᱜ ᱵᱷᱚᱵᱤᱥᱥᱚᱛ ᱦᱚᱸ ᱠᱷᱟᱨᱟᱯ ᱢᱤᱫᱴᱟᱝ ᱩᱯᱨᱩᱢ ᱛᱮᱭᱟᱨᱚᱜ ᱛᱟᱢᱟ᱾ ᱟᱨ ᱱᱚᱣᱟ ᱞᱟᱹᱜᱤᱫ ᱛᱮᱜᱤᱧ ᱢᱮᱱᱮᱫ ᱛᱟᱦᱮᱸᱫ, ᱤᱧ ᱵᱩᱜᱤᱭᱟᱜ ᱜᱮ ᱠᱚᱢᱮᱱᱴ ᱢᱮ, ᱠᱷᱟᱨᱟᱯᱟᱜ ᱠᱚᱫᱚ ᱟᱞᱚᱢ ᱠᱚᱢᱮᱱᱟ᱾ ᱟᱨ ᱱᱚᱝᱠᱟᱱ ᱦᱚᱸᱜᱼᱚᱭ ᱡᱮᱢᱚᱱ ᱱᱤᱛᱚᱜ ᱢᱟ ᱛᱟᱨᱟᱥᱤᱧ ᱥᱮ ᱟᱹᱭᱩᱵ ᱥᱤᱸᱜᱟᱹᱲ ᱵᱮᱲᱟ ᱠᱟᱱᱟ, ᱟᱹᱰᱤ ᱚᱭᱮᱫᱟᱨ ᱢᱚᱡᱽ ᱫᱷᱟᱨᱟ ᱛᱟᱦᱮᱱᱟ, ᱡᱷᱚᱛᱚ ᱠᱚ ᱥᱟᱝ ᱵᱮᱥ ᱵᱩᱜᱤ ᱵᱟᱹᱲᱤᱡ ᱥᱟᱨᱟᱫᱤᱱ ᱠᱟᱹᱢᱤ ᱞᱟᱸᱜᱟ ᱠᱟᱛᱮ ᱠᱚ ᱨᱚᱯᱚᱲᱟᱠᱚ᱾ ᱟᱢ ᱥᱟᱵ ᱢᱚᱱᱮ ᱠᱟᱜ ᱢᱮᱥᱮ, ᱪᱚᱠᱮᱢ ᱪᱟᱞᱟᱣᱱᱟ, ᱠᱤ ᱟᱱᱟᱡᱽ ᱫᱚᱠᱟᱱᱮᱢ ᱪᱟᱞᱟᱣᱱᱟ, ᱠᱤ ᱵᱷᱩᱥᱤᱢᱟᱞ ᱫᱚᱠᱟᱱᱮᱢ ᱪᱟᱞᱟᱣᱱᱟ, ᱚᱸᱰᱮ ᱡᱩᱫᱤ ᱢᱤᱫᱴᱟᱝ ᱮᱢᱚᱱ ᱵᱷᱟᱥᱟ ᱛᱮᱢ ᱨᱚᱲᱟ, ᱟᱢ ᱪᱮᱫᱠᱟ ᱦᱚᱲ ᱠᱚ ᱢᱚᱱᱮ ᱢᱮᱭᱟ? ᱠᱷᱟᱨᱟᱯ ᱠᱚ ᱢᱚᱱᱮ ᱢᱮᱭᱟ ᱠᱚ᱾ ᱱᱚᱣᱟ ᱦᱚᱸ ᱱᱚᱝᱠᱟᱱ ᱡᱟᱭᱜᱟ ᱠᱟᱱᱟ, ᱱᱚᱰᱮ ᱫᱚ ᱢᱤᱫᱴᱟᱝ ᱞᱟᱭᱤᱵᱷ ᱪᱟᱹᱞᱩ ᱠᱟᱱᱟ, ᱢᱟᱱᱮ ᱜᱚᱴᱟ ᱥᱮᱫ ᱨᱮᱱ ᱦᱚᱸᱠᱚ ᱡᱚᱲᱟᱜ ᱠᱟᱱᱟ ᱠᱚ, ᱦᱚᱲ ᱠᱚ ᱡᱚᱲᱟᱜ ᱠᱟᱱᱟ, ᱨᱚᱯᱚᱲ ᱠᱟᱱᱟ ᱵᱚᱱ᱾ ᱟᱨ ᱱᱚᱰᱮ ᱢᱤᱫᱴᱟᱝ ᱵᱮᱥ ᱫᱷᱟᱨᱟ ᱵᱟᱢ ᱠᱚᱢᱮᱱᱴ ᱞᱮᱫᱟ, ᱠᱷᱟᱨᱟᱯᱟᱜ ᱮᱢ ᱠᱚᱢᱮᱱᱴ ᱠᱮᱫᱟ, ᱱᱚᱰᱮ ᱪᱮᱫᱠᱟ ᱵᱩᱡᱷᱟᱹᱣ ᱮᱱᱟ? ᱟᱢᱟᱜ ᱩᱯᱨᱩᱢ ᱜᱮᱢ ᱱᱚᱥᱴᱚ ᱠᱮᱫ ᱛᱟᱢᱟ, ᱡᱮ ᱱᱚᱣᱟ ᱟᱭᱰᱤ ᱛᱮᱫᱚ ᱟᱹᱰᱤ ᱠᱷᱟᱨᱟᱯ ᱦᱚᱲ ᱠᱟᱱᱟᱭ᱾ ᱟᱨ ᱟᱹᱞᱤᱡ ᱯᱮᱲᱟ ᱠᱟᱱ ᱠᱷᱟᱱᱮᱢ ᱦᱟᱸᱜ, ᱪᱮᱫ ᱤᱧ ᱢᱮᱛᱟᱢᱟ, ᱥᱩᱫᱷᱨᱟᱹᱜ ᱢᱮ, ᱤᱱᱟᱹᱴᱟᱜ ᱜᱤᱧ ᱢᱮᱛᱟᱢᱟ᱾ ᱮᱠᱷᱟᱱ ᱵᱩᱜᱤᱭᱟᱜ ᱪᱮᱫ ᱢᱮ, ᱟᱢ ᱢᱟᱢ ᱞᱟᱹᱭᱫᱟ ᱟᱹᱞᱤᱡ ᱯᱮᱲᱟ ᱠᱟᱱᱟᱢ, ᱠᱟᱛᱷᱟ ᱠᱚ ᱟᱸᱡᱚᱢ ᱛᱮ ᱯᱟᱞᱮᱱ ᱵᱚᱛᱚᱨ ᱛᱮᱢ ᱞᱟᱹᱭ ᱠᱮᱫᱟ ᱟᱹᱞᱤᱡ ᱯᱮᱲᱟ ᱠᱟᱱᱟᱢ᱾ ᱱᱚᱣᱟ ᱠᱟᱛᱷᱟ ᱫᱚ ᱵᱟᱝ ᱠᱟᱱᱟ, ᱵᱩᱜᱤᱭᱟᱜ ᱜᱮ ᱪᱮᱫᱟᱢ ᱛᱚ᱾ ᱛᱟᱨᱯᱚᱨ ᱡᱟᱦᱟᱸᱭᱟᱜ ᱞᱟᱭᱤᱵᱷ ᱨᱮᱢ ᱦᱮᱡ ᱠᱟᱛᱮᱢ ᱠᱚᱢᱮᱱᱟ, ᱟᱨ ᱡᱟᱦᱟᱸᱭᱟᱜ ᱞᱟᱭᱤᱵᱷ ᱨᱮᱢ ᱨᱚᱯᱚᱲ ᱢᱮᱥᱮ, ᱵᱩᱜᱤ ᱵᱟᱹᱲᱤᱡ ᱦᱚᱲ ᱥᱟᱝ ᱨᱚᱯᱚᱲ ᱢᱮ, ᱫᱤᱥᱚᱢ ᱫᱩᱱᱤᱭᱟᱹ ᱨᱮᱱ ᱦᱚᱲ ᱥᱟᱝ ᱨᱚᱯᱚᱲ ᱢᱮ᱾ ᱟᱨ ᱱᱚᱰᱮ ᱟᱨᱦᱚᱸ ᱢᱮᱱᱟᱜ ᱠᱚᱣᱟ, ᱱᱩᱠᱩ ᱠᱚ ᱥᱟᱞᱟᱜ ᱦᱚᱸ ᱨᱚᱯᱚᱲ ᱢᱮᱥᱮ, ᱟᱹᱰᱤ ᱱᱟᱯᱟᱭᱚᱜᱼᱟ᱾ ᱤᱧ ᱵᱚᱰᱤ ᱜᱚ ᱚᱯᱷᱤᱥᱤᱭᱟᱞ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱤᱧ ᱵᱚᱰᱤ ᱜᱚ ᱚᱯᱷᱤᱥᱤᱭᱟᱞ, ᱞᱟᱹᱭ ᱛᱟᱵᱚᱱ ᱢᱮ ᱦᱟᱸᱜ᱾ ᱤᱧ ᱫᱚ ᱦᱟᱸᱜ ᱵᱮᱥ ᱫᱷᱟᱨᱟ ᱜᱮ ᱢᱮᱱᱟᱧ ᱛᱟᱵᱚᱱᱟ, ᱟᱨ ᱱᱟᱯᱟᱭ ᱜᱮ, ᱟᱞᱮ ᱚᱲᱟᱜ ᱨᱮᱦᱚᱸ ᱥᱟᱱᱟᱢ ᱦᱚᱲ ᱜᱮ ᱱᱟᱯᱟᱭ ᱜᱮᱭᱟᱞᱮ᱾ ᱤᱧ ᱵᱩᱰᱤ ᱜᱚ ᱚᱯᱷᱤᱥᱤᱭᱟᱞ, ᱱᱟᱯᱟᱭ ᱜᱮ ᱫᱟᱫᱟ᱾ ᱟᱪᱪᱷᱟ, ᱱᱟᱯᱟᱭ ᱜᱮ᱾ ᱵᱷᱤᱰᱤᱭᱳ ᱠᱚᱢ ᱟᱯᱞᱳᱰ ᱫᱟ ᱥᱮ ᱵᱟᱝ ᱤᱧ ᱵᱩᱰᱤ ᱜᱚ ᱚᱯᱷᱤᱥᱤᱭᱟᱞ ᱦᱟᱸᱜ? ᱤᱧ ᱢᱟ ᱠᱟᱹᱢᱤ ᱵᱮᱥᱛᱚ ᱨᱮᱜᱮ ᱢᱮᱱᱟᱧ ᱛᱟᱵᱚᱱᱟ, ᱚᱱᱟ ᱛᱟᱞᱟ ᱠᱷᱚᱱᱟᱜ ᱜᱮ ᱛᱤᱱᱟᱹᱜ ᱜᱟᱱ ᱵᱷᱤᱰᱤᱭᱳ ᱠᱚ ᱱᱳᱴᱤᱯᱷᱤᱠᱮᱥᱚᱱ ᱦᱮᱡ ᱟᱹᱧ ᱠᱟᱱᱟ, ᱡᱷᱚᱛᱚᱢᱟᱜ ᱜᱮ ᱣᱟᱪ ᱴᱟᱭᱤᱢ, ᱣᱟᱪ ᱫᱩᱧ ᱮᱢᱮᱫ ᱛᱟᱠᱚᱣᱟ᱾ ᱟᱨ ᱠᱟᱹᱢᱤ ᱢᱟ ᱟᱹᱰᱤ ᱵᱮᱥᱛᱚ ᱜᱤᱭᱟᱹᱧ ᱦᱟᱸᱜ᱾ ᱦᱮᱸ, ᱱᱤᱭᱟᱹ ᱥᱩᱨ ᱫᱤᱱ ᱠᱚᱨᱮ ᱫᱚ ᱦᱟᱸᱜ ᱠᱟᱹᱢᱤ ᱫᱤᱥᱚᱢ ᱨᱮᱜᱮ ᱢᱮᱱᱟᱧ ᱛᱟᱵᱚᱱ ᱜᱮᱭᱟ᱾ ᱟᱨ ᱥᱚᱢᱚᱭ ᱠᱚ ᱵᱟᱭ ᱧᱟᱢᱚᱜ ᱠᱟᱱᱟ, ᱚᱱᱟ ᱦᱚᱛᱮᱡ ᱛᱮ ᱵᱷᱤᱰᱤᱭᱳ ᱠᱚᱦᱚᱸ ᱵᱟᱝ ᱟᱯᱞᱳᱰ ᱦᱩᱭᱩᱜ ᱠᱟᱱᱟ᱾ ᱱᱚᱝᱠᱟ ᱜᱮ ᱡᱟᱛ ᱜᱷᱟᱹᱲᱤ ᱥᱚᱢᱚᱭ ᱠᱟᱹᱴᱤᱡ ᱧᱟᱢ ᱞᱮᱱᱠᱷᱟᱱ ᱜᱮ ᱞᱟᱭᱤᱵᱷ ᱠᱟᱹᱴᱤᱡ ᱪᱟᱹᱞᱩ ᱦᱩᱭᱩᱜᱼᱟ, ᱮᱛᱚᱦᱚᱵ ᱦᱩᱭᱩᱜᱼᱟ, ᱞᱟᱭᱤᱵᱷ ᱨᱮ ᱠᱟᱹᱴᱤᱡ ᱛᱟᱦᱮᱸ ᱦᱩᱭᱩᱜᱼᱟ᱾ ᱚᱲᱟᱜ ᱪᱟᱞᱟᱣ ᱞᱮᱱᱠᱷᱟᱱ ᱦᱟᱸᱜ ᱢᱚᱡᱽ ᱢᱚᱡᱽ ᱜᱮ ᱵᱷᱤᱰᱤᱭᱳ ᱟᱹᱜᱩ ᱦᱩᱭᱩᱜᱼᱟ ᱦᱟᱸᱜ, ᱟᱹᱰᱤ ᱱᱟᱯᱟᱭ ᱜᱮ᱾ ᱟᱨ 1K ᱢᱟ ᱱᱚᱛᱮ ᱨᱮᱜᱮ ᱤᱧ ᱫᱩᱧ ᱛᱟᱦᱮᱸᱭᱮᱱ ᱛᱟᱵᱚᱱᱟ, 1K ᱢᱟ ᱱᱚᱛᱮ ᱨᱮᱜᱮ ᱠᱚ ᱯᱮᱨᱮᱡ ᱮᱱ ᱛᱟᱵᱚᱱᱟ᱾ ᱚᱱᱟ ᱞᱟᱹᱜᱤᱫ ᱛᱮ ᱟᱭᱢᱟ ᱥᱟᱨᱦᱟᱣ ᱤᱧ ᱮᱢᱟ ᱯᱮᱭᱟ ᱥᱟᱱᱟᱢ ᱠᱚᱜᱮ᱾ ᱡᱮ 1K ᱫᱷᱟᱹᱵᱤᱡ ᱵᱚ ᱥᱮᱴᱮᱨ ᱟᱠᱟᱱᱟ ᱢᱤᱫ ᱥᱮᱨᱢᱟ ᱵᱷᱤᱛᱤᱨ ᱨᱮᱜᱮ᱾ ᱱᱤᱭᱟᱹ ᱥᱮᱨᱢᱟ ᱨᱮᱜᱮ ᱦᱟᱸᱜ ᱞᱟᱲᱟ ᱞᱮᱱ ᱛᱟᱵᱚᱱᱟ ᱟᱵᱚᱱᱟᱜ ᱪᱮᱱᱮᱞ ᱫᱚ᱾ ᱟᱨ ᱤᱧ ᱫᱩᱧ ᱵᱷᱟᱹᱵᱤᱛ ᱞᱮᱫ ᱛᱟᱦᱮᱸᱫ ᱯᱟᱞᱮᱱ ᱱᱤᱭᱟᱹ ᱥᱮᱨᱢᱟ ᱦᱚᱸ ᱵᱟᱠᱚ ᱯᱩᱨᱟᱹᱜᱼᱟ᱾ ᱟᱹᱰᱤ ᱜᱮ ᱠᱤᱪᱷᱩ ᱫᱤᱱ ᱞᱟᱦᱟ ᱫᱚ ᱟᱹᱰᱤ ᱜᱮ ᱦᱟᱨᱠᱮᱛ ᱧᱚᱜ ᱤᱧ ᱵᱩᱡᱷᱟᱹᱣᱮᱫ ᱛᱟᱦᱮᱸᱫ᱾ ᱢᱟᱥᱮ ᱠᱟᱱᱮᱠ ᱞᱟᱦᱟ, ᱢᱤᱫ ᱢᱟᱭᱱᱮ ᱞᱟᱦᱟ ᱨᱮᱫᱚ ᱟᱹᱰᱤ ᱯᱟᱨᱤᱥᱟᱱ ᱧᱚᱜ ᱜᱤᱧ ᱵᱩᱡᱷᱟᱹᱣᱮᱫ ᱛᱟᱦᱮᱸᱫ ᱡᱮ ᱢᱤᱫ ᱥᱮᱨᱢᱟ ᱵᱷᱤᱛᱤᱨ ᱨᱮᱦᱚᱸ ᱱᱩᱠᱩ ᱵᱟᱹᱧ ᱯᱩᱨᱟᱹᱣ ᱦᱚᱪᱚ ᱫᱟᱲᱮᱭᱟᱠᱚ ᱠᱟᱱᱟ᱾ ᱟᱹᱰᱤ ᱜᱮ ᱢᱚᱱᱮᱨᱮ ᱠᱚᱥᱴᱚ ᱵᱩᱡᱷᱟᱹᱜ ᱠᱟᱱ ᱛᱟᱦᱮᱸᱫ᱾ ᱮᱱᱛᱮ ᱨᱮᱦᱚᱸ ᱵᱟᱝ, ᱟᱯᱮ ᱠᱚᱣᱟᱜ ᱥᱟᱯᱳᱨᱴ ᱟᱨ ᱜᱚᱲᱚ ᱥᱟᱶᱛᱮ ᱫᱩᱞᱟᱹᱲ ᱮᱢ ᱠᱟᱛᱮᱫ ᱟᱹᱰᱤ ᱛᱮᱫ ᱜᱮ 1K ᱫᱚᱵᱚᱱ ᱥᱮᱴᱮᱨ ᱠᱟᱫᱟ ᱢᱤᱫ ᱥᱮᱨᱢᱟ ᱵᱷᱤᱛᱤᱨ ᱨᱮᱜᱮ᱾ ᱮᱵᱟᱨ ᱟᱹᱰᱤ ᱜᱟᱱ ᱠᱤᱪᱷᱩ ᱜᱮ ᱢᱮᱱᱟᱜ ᱜᱮᱛᱟ ᱵᱚᱱᱟ ᱵᱟᱹᱠᱤ, ᱚᱱᱟ ᱢᱟ ᱢᱮᱱᱟᱜ ᱜᱮᱭᱟ ᱦᱟᱸᱜ, ᱚᱱᱟ ᱦᱚᱸ ᱛᱟᱭᱱᱚᱢ ᱛᱟᱭᱱᱚᱢ ᱛᱮᱵᱚᱱ ᱯᱩᱨᱟᱹᱣᱟ᱾ ᱟᱨ ᱡᱚᱛᱚ ᱜᱩᱞᱟᱹ ᱟᱵᱚ ᱱᱟᱣᱟ ᱤᱭᱩᱴᱩᱵᱟᱨ ᱢᱮᱱᱟᱜ ᱵᱚᱱᱟ, ᱢᱮᱱᱟᱜ ᱯᱮᱭᱟ ᱤᱧ ᱞᱮᱠᱟᱱ ᱠᱚ, ᱫᱤᱱᱟᱹᱢ ᱫᱤᱱ ᱜᱮ ᱵᱷᱤᱰᱤᱭᱳ ᱰᱟᱞᱟᱣ ᱤᱫᱤ ᱯᱮ ᱦᱟᱸᱜ, ᱢᱤᱫ ᱫᱤᱱ ᱵᱟᱝ ᱢᱤᱫ ᱫᱤᱱ ᱢᱤᱫ ᱵᱟᱨ ᱢᱤᱫ ᱵᱟᱨ ᱠᱟᱛᱮ ᱠᱚ ᱨᱟᱠᱟᱵ ᱦᱤᱡᱩᱜ ᱟᱠᱚ᱾ ᱫᱤᱱᱟᱹᱢ ᱜᱮ ᱰᱟᱞᱟᱣ ᱤᱫᱤ ᱠᱟᱜ ᱦᱩᱭᱩᱜᱼᱟ᱾ ᱱᱮᱦᱟᱢ ᱠᱩᱞᱤ, ᱦᱮᱞᱳ, ᱱᱚᱢᱚᱥᱛᱮ ᱱᱮᱦᱟᱢ ᱠᱩᱞᱤ᱾ कैसे हो भैया? हम तो ठीक है बिल्कुल, अभी फिलहाल अभी ठीक हूँ। और आप बताओ? ᱡᱮ ᱫᱟᱫᱟ, ᱤᱧ ᱨᱮᱱ ᱢᱟ ᱵᱟᱠᱚ ᱵᱟᱲᱦᱟᱜ ᱠᱟᱱᱟ᱾ ᱵᱟᱲᱦᱟᱜ ᱟᱠᱚ, ᱵᱟᱲᱦᱟᱜ ᱟᱠᱚ᱾ ᱫᱤᱱᱟᱹᱢ ᱜᱮ ᱦᱟᱸᱜ ᱢᱤᱫ ᱴᱟᱭᱤᱢ ᱵᱷᱤᱰᱤᱭᱳ ᱰᱟᱞᱟᱣ ᱢᱮ᱾ ᱡᱟᱦᱟᱸ ᱛᱤᱱ ᱴᱟᱭᱤᱢ ᱜᱮ ᱢᱤᱫ ᱴᱟᱭᱤᱢ ᱵᱷᱤᱰᱤᱭᱳ ᱰᱟᱞᱟᱣ ᱢᱮ᱾ ᱢᱤᱫᱴᱟᱝ ᱴᱟᱭᱤᱢ ᱯᱷᱤᱠᱥ ᱫᱚᱦᱚ ᱠᱟᱜ ᱢᱮ᱾ ᱥᱚᱨᱴ ᱵᱷᱤᱰᱤᱭᱳ ᱢᱟ ᱯᱮᱭᱟ ᱴᱟᱭᱤᱢ ᱥᱟᱵ ᱞᱮᱠᱷᱟᱱ ᱜᱮ ᱟᱹᱰᱤ ᱜᱮ ᱱᱟᱯᱟᱭ ᱠᱚᱜᱼᱟ᱾ ᱛᱤᱠᱤᱱ, ᱥᱮᱛᱟᱜ, ᱛᱟᱨᱟᱥᱤᱧ, ᱯᱮᱭᱟ ᱴᱟᱭᱤᱢ ᱡᱩᱫᱤᱢ ᱥᱟᱵ ᱫᱟᱲᱮ ᱠᱮᱭᱟ ᱥᱮ, ᱟᱹᱰᱤ ᱜᱮ ᱥᱩᱵᱤᱫᱷᱟ ᱠᱚᱜᱼᱟ᱾ ᱡᱤᱭᱮᱞ ᱡᱷᱟᱨᱱᱟ ᱚᱯᱷᱤᱥᱤᱭᱟᱞ᱾ ᱟᱨ ᱯᱳᱭᱞᱳ ᱱᱚᱝᱠᱟ ᱜᱮ ᱟᱹᱰᱤ ᱦᱟᱨᱠᱮᱛ ᱵᱩᱡᱷᱟᱹᱜᱼᱟ, ᱠᱤᱪᱷᱩ ᱠᱤᱪᱷᱩ ᱫᱤᱱ ᱨᱮᱫᱚ ᱦᱟᱸᱜ ᱵᱟᱠᱚ ᱵᱟᱲᱦᱟᱣ ᱜᱚᱫᱚᱜ ᱜᱮᱭᱟ, ᱟᱹᱰᱤ ᱢᱚᱱᱮᱨᱮ ᱵᱤᱪᱷᱳᱠ ᱦᱤᱡᱩᱜ ᱜᱮᱭᱟ᱾ ᱤᱧᱦᱚᱸ ᱛᱟᱞᱟ ᱛᱟᱞᱟ ᱫᱚᱧ ᱚᱱᱠᱟ ᱞᱮᱱᱟ, ᱠᱤᱪᱷᱩ ᱱᱩᱠᱩ ᱫᱟᱫᱟ ᱛᱟᱠᱚ ᱥᱟᱝ ᱨᱚᱯᱚᱲ ᱵᱟᱲᱟ ᱦᱮᱱᱛᱮᱱ ᱤᱭᱟᱹ ᱠᱟᱛᱮᱫ ᱜᱮ ᱦᱟᱸᱜ ᱢᱚᱱᱮᱨᱮ ᱵᱤᱪᱷᱳᱠ ᱦᱮᱡ ᱞᱮᱱᱟ ᱛᱟᱞᱟᱨᱮ᱾ ᱛᱚ ᱵᱷᱤᱰᱤᱭᱳ ᱰᱟᱞᱟᱣ ᱟᱠᱟ ᱛᱟᱦᱮᱱ ᱢᱮ᱾ ᱟᱨ ᱪᱮᱫ ᱤᱧ ᱢᱮᱱᱟ, ᱰᱤᱥᱠᱨᱤᱯᱥᱚᱱ ᱴᱟᱜ ᱠᱟᱹᱴᱤᱡ ᱵᱷᱟᱜᱮ ᱵᱷᱟᱜᱮᱭᱟᱜ ᱮᱢᱟᱜ ᱢᱮ, ᱡᱟᱦᱟᱸ ᱴᱨᱮᱱᱰᱤᱝ ᱨᱮᱱᱟᱜ ᱛᱟᱦᱮᱱᱟ ᱚᱱᱟ ᱠᱚᱨᱮᱱᱟᱜ ᱮᱢᱟᱜ ᱢᱮ ᱦᱟᱸᱜ, ᱥᱟᱱᱟᱢ ᱦᱚᱲ ᱴᱷᱮᱱ ᱱᱳᱴᱤᱯᱷᱤᱠᱮᱥᱚᱱ ᱪᱟᱞᱟᱜᱼᱟ᱾ क्या कर रहा हो? अभी तो फिलहाल बैठा हूँ इधर। ᱰᱤᱥᱠᱨᱤᱯᱥᱚᱱ ᱟᱨ ᱴᱨᱮᱱᱰᱤᱝ ᱨᱮᱱᱟᱜ ᱵᱟᱹᱲᱛᱤ ᱥᱚᱨᱴ ᱨᱮᱫᱚ ᱴᱨᱮᱱᱰᱤᱝ ᱨᱮᱱᱟᱜ ᱵᱷᱤᱰᱤᱭᱳ ᱠᱚᱜᱮ ᱦᱮᱥᱴᱮᱜ ᱠᱚᱦᱚᱸ ᱞᱟᱜᱟᱣ ᱦᱩᱭᱩᱜᱼᱟ, ᱛᱟᱦᱚᱞᱮ ᱨᱟᱱᱤᱝ ᱜᱚᱫᱚᱜᱼᱟ ᱟᱹᱰᱤ ᱩᱥᱟᱹᱨᱟ᱾ ᱟᱨ ᱢᱮᱠᱥᱤᱢᱟᱢ ᱯᱮᱭᱟ ᱫᱚ ᱮᱢ ᱛᱮᱜᱮ ᱦᱩᱭᱩᱜᱼᱟ ᱥᱚᱨᱴ, ᱢᱟᱱᱮ ᱡᱤᱭᱮᱞ ᱡᱷᱟᱨᱱᱟ ᱚᱯᱷᱤᱥᱤᱭᱟᱞ᱾ ᱫᱟᱫᱟ, ᱤᱧᱟᱹᱜ ᱞᱟᱭᱤᱵᱷ ᱵᱷᱤᱰᱤᱭᱳ ᱵᱚᱸᱫᱽ ᱵᱟᱭ ᱚᱱᱠᱟ ᱢᱚᱡᱽ ᱵᱟᱭ ᱧᱮᱞᱚᱜ ᱠᱟᱱᱟ ᱛᱤᱧᱟ, ᱚᱱᱟᱛᱮ ᱵᱟᱹᱧ ᱰᱟᱞᱟᱣᱮᱫᱟ᱾ ᱟᱨ ᱵᱷᱤᱰᱤᱭᱳ ᱞᱟᱭᱤᱵᱷ ᱨᱮ ᱡᱚᱛᱚᱴᱟᱢ ᱤᱭᱟᱹ ᱞᱮᱫᱟ, ᱢᱟᱱᱮ ᱞᱟᱭᱤᱵᱷ ᱱᱚᱝᱠᱟ ᱪᱟᱹᱞᱩ ᱠᱟᱛᱮᱫ ᱟᱞᱚᱢ ᱰᱤᱞᱤᱴ ᱜᱤᱰᱤ ᱠᱟᱜᱼᱟ, ᱟᱱᱞᱤᱥᱴ ᱨᱮᱜᱮ ᱛᱟᱦᱮᱸ ᱦᱚᱪᱚᱱᱤᱡ ᱠᱤᱱ ᱵᱟᱝ, ᱟᱱᱞᱤᱥᱴ ᱨᱮᱦᱚᱸ ᱱᱤᱛᱚᱜ ᱱᱤᱭᱚᱢ ᱠᱚᱠᱚ ᱯᱚᱨᱤᱵᱚᱨᱛᱚᱱ ᱟᱠᱟᱫᱟ ᱠᱚ᱾ ᱟᱢ ᱫᱚ ᱛᱤᱱᱟᱹᱜ ᱜᱟᱱ ᱞᱟᱭᱤᱵᱷ ᱵᱷᱤᱰᱤᱭᱳᱢ ᱠᱚᱨᱟᱣ ᱠᱟᱫᱟ, ᱚᱱᱟ ᱫᱚ ᱟᱞᱚᱢ ᱰᱤᱞᱤᱴᱟ᱾ ᱰᱤᱞᱤᱴ ᱞᱮᱠᱷᱟᱱ ᱟᱹᱰᱤ ᱜᱟᱱ ᱥᱚᱢᱚᱥᱥᱟ ᱱᱤᱛᱚᱜ ᱵᱟᱝ ᱦᱤᱡᱩᱜᱼᱟ, ᱛᱟᱭᱱᱚᱢ ᱛᱮ ᱦᱤᱡᱩᱜᱼᱟ᱾ ᱟᱞᱚᱢ, ᱚᱱᱠᱟ ᱜᱮ ᱛᱟᱦᱮᱸ ᱦᱚᱪᱚᱱᱤᱡ, ᱫᱚᱨᱠᱟᱨ ᱦᱩᱭᱩᱜᱼᱟ᱾ ᱞᱟᱭᱤᱵᱷ ᱡᱩᱫᱤ ᱵᱮᱥ ᱵᱟᱭ ᱦᱤᱡᱩᱜ ᱠᱷᱟᱱ ᱠᱤᱪᱷᱩ ᱫᱤᱱ ᱞᱟᱹᱜᱤᱫ ᱟᱞᱚᱢ ᱦᱮᱡ ᱦᱟᱛᱟᱲᱚᱜᱼᱟ ᱞᱟᱭᱤᱵᱷ ᱨᱮ᱾ ᱟᱨ ᱦᱚᱸᱜᱼᱚᱭ ᱢᱟ ᱴᱷᱤᱠ ᱜᱮ ᱪᱟᱞᱟᱜ ᱠᱟᱱᱟ, ᱤᱧ ᱢᱟ ᱱᱚᱝᱠᱟᱱᱟᱜ ᱜᱤᱧ ᱟᱯᱞᱳᱰ ᱠᱟᱜ ᱜᱮᱭᱟ, ᱟᱫᱚ ᱪᱮᱫ ᱦᱚᱸ ᱵᱟᱹᱧ ᱠᱟᱹᱢᱤᱭᱟ᱾ आपसे बहुत दिनों के बात नहीं हुआ, आपसे बहुत दिनों से बात नहीं हुआ। अभी काम पे बिजी हूँ, इसलिए लाइव भी नहीं आ रहा हूँ। ᱟᱨ ᱵᱷᱤᱰᱤᱭᱳ ᱜᱮ ᱵᱟᱹᱲᱛᱤ ᱰᱟᱞᱟᱣ ᱢᱮ, ᱞᱟᱭᱤᱵᱷ ᱠᱷᱚᱱᱟᱜ ᱫᱚ ᱵᱷᱤᱰᱤᱭᱳ ᱵᱟᱹᱲᱛᱤ ᱰᱟᱞᱟᱣ ᱫᱚᱦᱚᱭ ᱢᱮ᱾ ᱡᱮᱞ ᱡᱷᱟᱨᱱᱟ ᱚᱯᱷᱤᱥᱤᱭᱟᱞ᱾ ᱢᱮᱠᱥᱤᱢᱟᱢ ᱥᱚᱨᱴ ᱫᱚ ᱠᱚᱢ ᱠᱟᱛᱮᱫ ᱢᱚᱬᱮ ᱛᱩᱨᱩᱭ ᱜᱚᱴᱟᱝ ᱮᱢ ᱞᱮᱠᱷᱟᱱ ᱛᱚ ᱟᱹᱰᱤ ᱜᱮ ᱱᱟᱯᱟᱭᱚᱜᱼᱟ᱾ ᱠᱚᱢ ᱠᱟᱛᱮᱫ ᱯᱮᱭᱟ ᱫᱚ ᱮᱢ ᱦᱩᱭᱩᱜᱼᱟ, ᱯᱮᱭᱟ ᱴᱟᱭᱤᱢ ᱥᱤᱞᱮᱠᱴ ᱫᱚᱦᱚ ᱠᱟᱜ ᱢᱮ, ᱥᱮᱛᱟᱜ, ᱛᱤᱠᱤᱱ, ᱛᱟᱨᱟᱥᱤᱧ᱾ ᱟᱨ ᱴᱨᱮᱱᱰᱤᱝ ᱨᱮᱱᱟᱜ ᱡᱚᱛᱚ ᱜᱩᱞᱟᱹ ᱥᱟᱱᱛᱟᱞᱤ ᱠᱤ ᱡᱟᱦᱟᱱ ᱦᱤᱱᱫᱤ ᱵᱚᱞᱚ, ᱡᱟᱦᱟᱱᱟᱜ ᱜᱮ ᱴᱨᱮᱱᱰᱤᱝ ᱨᱮᱱᱟᱜ ᱴᱚᱯᱤᱠ, ᱥᱮᱨᱮᱧ ᱠᱚᱜᱮ ᱯᱟᱸᱡᱟᱭ ᱢᱮ᱾ ᱚᱸᱰᱮ ᱠᱷᱚᱱᱟᱜ ᱦᱟᱛᱟᱣ ᱞᱮᱠᱷᱟᱱ ᱟᱹᱰᱤ ᱜᱮ ᱱᱟᱯᱟᱭᱚᱜᱼᱟ᱾ ᱞᱩᱞᱩ ᱵᱞᱚᱜ, ᱦᱟᱭ ᱫᱟᱫᱟ, ᱤᱧ ᱜᱮ ᱯᱤᱱᱴᱩ ᱢᱟᱱᱰᱤ᱾ ᱟᱪᱪᱷᱟ, ᱡᱚᱦᱟᱨ ᱜᱮ, ᱡᱚᱦᱟᱨ ᱜᱮ ᱯᱤᱱᱴᱩ ᱢᱟᱱᱰᱤ᱾ ᱵᱷᱤᱰᱤᱭᱳ ᱨᱮ ᱢᱚᱡᱽ ᱵᱟᱭ ᱧᱮᱞᱚᱜ ᱠᱟᱱᱟ, ᱞᱟᱭᱤᱵᱷ ᱵᱚᱱᱫ ᱵᱟᱝ ᱠᱮᱢᱨᱟ, ᱵᱟᱫ ᱠᱮᱢᱨᱟ, ᱚᱱᱟᱛᱮ ᱨᱮᱠᱚᱨᱰ ᱦᱟᱛᱟᱣ ᱞᱮᱠᱷᱟᱱ, ᱚᱞᱴᱟᱛᱮ ᱨᱮᱠᱚᱨᱰ ᱦᱟᱛᱟᱣ ᱞᱮᱠᱷᱟᱱ ᱧᱮᱞᱚᱜ ᱠᱟᱱᱟ ᱫᱟᱫᱟ᱾ ᱟᱪᱪᱷᱟ᱾ ᱟᱨ ᱡᱩᱫᱤ ᱢᱚᱡᱽ, ᱚᱱᱮ ᱛᱤᱧ ᱞᱟᱹᱭᱫᱟ, ᱢᱚᱡᱽ ᱡᱩᱫᱤ ᱵᱟᱭ ᱧᱮᱞᱚᱜ ᱠᱟᱱ ᱠᱷᱟᱱ ᱦᱟᱸᱜ, ᱠᱤᱪᱷᱩ ᱫᱤᱱ ᱞᱟᱹᱜᱤᱫ ᱟᱞᱚᱢ ᱦᱮᱡ ᱦᱟᱛᱟᱲᱚᱜᱼᱟ ᱞᱟᱭᱤᱵᱷ᱾ ᱟᱨ ᱡᱩᱫᱤ ᱢᱚᱡᱽ ᱧᱮᱞᱚᱜ ᱠᱟᱱ ᱠᱷᱟᱱ ᱟᱢ ᱫᱚ ᱚᱱᱠᱟ ᱜᱮ ᱰᱟᱞᱟᱣ ᱠᱟᱜ ᱢᱮ᱾ ᱟᱨ ᱞᱟᱭᱤᱵᱷ ᱨᱮ ᱦᱮᱡ ᱠᱟᱛᱮᱫ ᱡᱟᱦᱟᱸ ᱞᱟᱭᱤᱵᱷ ᱵᱷᱤᱰᱤᱭᱳ ᱴᱟᱜ ᱟᱯᱞᱳᱰᱚᱜᱼᱟ, ᱚᱱᱟ ᱫᱚ ᱟᱞᱚᱢ ᱰᱤᱞᱤᱴᱟ᱾ ᱛᱟᱦᱮᱱᱚᱜ ᱚᱱᱠᱟ ᱜᱮ ᱟᱯᱞᱳᱰ ᱜᱤᱰᱤ ᱠᱟᱜ ᱢᱮ᱾ ᱠᱤᱪᱷᱩ ᱦᱚᱭᱛᱳ ᱵᱮᱥ ᱵᱟᱭ ᱧᱮᱞᱚᱜ ᱨᱮᱦᱚᱸ ᱛᱟᱦᱮᱸ ᱦᱚᱪᱚᱱᱤᱡ, ᱟᱞᱚᱢ ᱰᱤᱞᱤᱴᱟ᱾ ᱰᱤᱞᱤᱴ ᱞᱮᱠᱷᱟᱱ ᱥᱚᱢᱚᱥᱥᱟᱜᱼᱟ ᱦᱟᱸᱜ᱾ ᱞᱩᱞᱩ ᱵᱞᱚᱜ, ᱞᱟᱹᱭ ᱛᱟᱞᱟᱝ ᱢᱮ ᱦᱟᱸᱜ ᱠᱷᱚᱵᱚᱨ ᱠᱚ ᱪᱮᱫ ᱞᱮᱠᱟ, ᱵᱩᱜᱤ ᱵᱟᱲᱟ ᱜᱮᱭᱟᱢ ᱥᱮ ᱵᱟᱝ? ᱤᱧ ᱢᱟ ᱱᱟᱯᱟᱭ ᱜᱤᱭᱟᱹᱧ᱾ ᱟᱨ ᱪᱟᱥ ᱠᱟᱹᱢᱤ ᱠᱚ ᱛᱤᱱᱟᱹᱜ ᱴᱟ ᱞᱟᱦᱟᱭᱮᱱᱟ? ᱟᱨ ᱠᱚᱢ ᱠᱟᱛᱮ ᱯᱮᱭᱟ ᱥᱚᱨᱴ ᱵᱷᱤᱰᱤᱭᱳ ᱰᱟᱞᱟᱣ ᱢᱮ᱾ ᱫᱤᱱᱴᱤ ᱨᱮ ᱯᱮᱭᱟ ᱡᱟᱦᱟᱸ ᱞᱮᱠᱟ ᱠᱟᱛᱮ ᱦᱟᱸᱜ ᱥᱚᱨᱴ ᱰᱟᱞᱟᱣ ᱟᱠᱟ ᱛᱟᱦᱮᱱ ᱛᱟᱵᱚᱱ ᱢᱮ᱾ ᱡᱤᱭᱮᱞ ᱡᱷᱟᱨᱱᱟ ᱚᱯᱷᱤᱥᱤᱭᱟᱞ᱾ ᱥᱟᱠ ᱞᱟᱱᱰᱟ, ᱡᱚᱭ ᱥᱨᱤ ᱨᱟᱢ, ᱡᱚᱭ ᱥᱨᱤ ᱨᱟᱢ, ᱡᱚᱭ ᱥᱨᱤ ᱨᱟᱢ, ᱱᱚᱢᱚᱥᱛᱮ ᱚᱨ ᱵᱟᱛᱟᱣ, ᱥᱟᱠ ᱞᱚᱱᱰᱟ᱾ ᱟᱢ ᱛᱮ ᱠᱮᱢᱨᱟ ᱦᱟᱛᱟᱣ ᱟᱠᱟᱱ ᱞᱮᱠᱟ ᱧᱮᱞᱚᱜ ᱠᱟᱱᱟ ᱛᱤᱧᱟ ᱫᱟᱫᱟ᱾ ᱟᱪᱪᱷᱟ, ᱚᱱᱟ ᱯᱨᱚᱵᱞᱮᱢ᱾ ᱪᱟᱥ ᱫᱚ ᱟᱹᱰᱤ ᱵᱷᱟᱜᱮ ᱜᱮ᱾ ᱟᱪᱪᱷᱟ, ᱟᱹᱰᱤ ᱵᱷᱟᱜᱮ ᱜᱮ᱾ ᱟᱨ ᱛᱤᱱᱟᱹᱜ ᱴᱟ ᱦᱩᱭ ᱥᱟᱹᱛ ᱮᱱᱟ ᱥᱮ ᱵᱟᱝ ᱞᱩᱞᱩ ᱵᱞᱚᱜ, ᱞᱟᱹᱭ ᱛᱟᱞᱟᱝ ᱢᱮ ᱦᱟᱸᱜ᱾ ᱠᱟᱹᱢᱤ ᱠᱚ ᱛᱤᱱᱟᱹᱜ ᱴᱟ ᱦᱩᱭ ᱥᱟᱹᱛ ᱮᱱᱟ ᱥᱮ ᱵᱟᱝ, ᱥᱮ ᱵᱟᱹᱠᱤ ᱜᱮᱭᱟ ᱮᱠᱷᱚᱱ ᱦᱚᱸ? ᱩᱞᱴᱟᱹ ᱛᱮ ᱠᱮᱢᱨᱟ ᱦᱟᱛᱟᱣ ᱞᱮᱠᱷᱟᱱ ᱢᱟ ᱟᱹᱰᱤ ᱢᱚᱡᱽ ᱜᱮ, ᱟᱨ ᱥᱟᱢᱟᱝ ᱠᱮᱢᱨᱟ, ᱟᱨ ᱵᱟᱝᱠᱷᱟᱱ ᱤᱡᱟᱹᱭ ᱢᱮᱥᱮ, ᱡᱤᱭᱮᱞ ᱡᱷᱟᱨᱱᱟ ᱚᱯᱷᱤᱥᱤᱭᱟᱞ, ᱢᱳᱵᱟᱭᱤᱞ ᱫᱚᱠᱟᱱ ᱤᱫᱤ ᱠᱟᱛᱮ ᱥᱟᱢᱟᱝ ᱠᱮᱢᱨᱟ ᱱᱟᱥᱮᱱᱟᱜ ᱡᱩᱫᱤ ᱡᱷᱟᱯᱥᱟ ᱟᱠᱟᱱ ᱠᱷᱟᱱ, ᱩᱱᱠᱩ ᱞᱟᱲᱟ ᱠᱟᱛᱮ ᱢᱮᱛᱟ ᱠᱚᱢ ᱡᱚᱜ ᱥᱟᱯᱷᱟ ᱠᱟᱹᱛᱤᱧ ᱯᱮᱥᱮ᱾ ᱚᱱᱟ ᱠᱮᱢᱨᱟ ᱛᱮᱫ ᱪᱮᱫ ᱦᱚᱸ ᱪᱤᱠᱟᱹ ᱵᱟᱝ ᱦᱩᱭᱩᱜᱼᱟ᱾ ᱯᱷᱳᱱ ᱨᱮᱱᱟᱜ ᱡᱟᱦᱟᱸ ᱯᱷᱨᱚᱱᱴ ᱠᱮᱢᱨᱟ ᱢᱮᱱᱟᱜᱼᱟ, ᱚᱱᱟ ᱛᱮᱫ ᱡᱚᱜ ᱥᱟᱯᱷᱟ ᱠᱟᱹᱛᱤᱧ ᱯᱮ ᱟᱨ ᱵᱮᱠ ᱠᱮᱢᱨᱟ ᱦᱚᱸ ᱡᱚᱜ ᱥᱟᱯᱷᱟ ᱠᱟᱹᱛᱤᱧ ᱯᱮ, ᱛᱟᱦᱚᱞᱮ ᱢᱚᱡᱽ ᱫᱷᱟᱨᱟ ᱟᱨᱦᱚᱸ ᱧᱮᱞᱚᱜᱼᱟ ᱦᱟᱸᱜ᱾ ᱤᱧ ᱢᱟᱧ ᱚᱱᱠᱟᱭ ᱜᱮᱭᱟ, ᱵᱟᱨ ᱪᱟᱸᱫᱚ ᱚᱱᱛᱚᱨ ᱜᱮ ᱦᱟᱸᱜ ᱤᱧ ᱡᱚᱜ ᱥᱟᱯᱷᱟᱭᱟ᱾ ᱤᱱᱟᱹ ᱤᱫᱤ ᱠᱟᱛᱮ ᱫᱚᱠᱟᱱ ᱨᱮ, ᱩᱱᱠᱩ ᱨᱤᱯᱮᱭᱟᱨᱤᱝ ᱫᱚᱠᱟᱱ ᱨᱮ ᱤᱫᱤ ᱠᱟᱛᱮ ᱱᱚᱣᱟ ᱠᱚ ᱞᱟᱲᱟ ᱠᱟᱛᱮ ᱦᱟᱸᱜ ᱡᱚᱜ ᱥᱟᱯᱷᱟ ᱞᱮᱠᱷᱟᱱ, ᱱᱚᱣᱟ ᱢᱟ ᱠᱚᱢ ᱫᱟᱢᱤ ᱢᱳᱵᱟᱭᱤᱞ ᱠᱟᱱᱟ, ᱠᱮᱢᱨᱟ ᱢᱟ ᱵᱮᱥ ᱫᱷᱟᱨᱟ ᱵᱟᱭ ᱧᱮᱞᱚᱜᱼᱟ᱾ ᱟᱨᱦᱚᱸ ᱤᱧ ᱢᱟ ᱠᱟᱹᱢᱤ ᱠᱟᱹᱢᱤ ᱛᱩᱞᱩᱡ ᱨᱮᱦᱚᱸ ᱦᱟᱸᱜ ᱯᱚᱠᱮᱴ ᱠᱚᱨᱮᱧ ᱫᱚᱦᱚ ᱠᱟᱜᱼᱟ, ᱜᱩᱸᱰᱟᱹ ᱠᱚ ᱵᱚᱞᱚᱱ ᱜᱮᱭᱟ ᱦᱟᱸᱜ᱾ ᱟᱨ ᱯᱮ ᱪᱟᱸᱫᱚ ᱵᱟᱨ ᱪᱟᱸᱫᱚ ᱚᱱᱛᱚᱨ ᱱᱚᱣᱟ ᱯᱷᱳᱱ ᱤᱫᱤ ᱠᱟᱛᱮ ᱦᱟᱸᱜ ᱤᱧ ᱡᱚᱜ ᱥᱟᱯᱷᱟᱭ ᱛᱮ ᱠᱟᱹᱴᱤᱡ ᱵᱮᱥ ᱧᱮᱞᱚᱜᱼᱟ᱾ ᱟᱢᱟᱜ ᱦᱚᱸ ᱯᱟᱞᱮ ᱚᱱᱠᱟ ᱠᱟᱱᱟ, ᱥᱟᱢᱟᱝ ᱠᱮᱢᱨᱟ ᱫᱚ ᱟᱹᱰᱤ ᱡᱷᱟᱯᱥᱟ ᱧᱮᱞᱚᱜ ᱠᱟᱱ ᱠᱷᱟᱹᱛᱤᱨ ᱵᱮᱥ ᱵᱟᱭ ᱧᱮᱞᱚᱜ ᱠᱟᱱᱟ᱾ ᱟᱨ ᱵᱟᱝᱠᱷᱟᱱ ᱩᱞᱴᱟᱹ ᱠᱮᱢᱨᱟ ᱫᱚ ᱦᱟᱸᱜ ᱫᱤᱱᱟᱹᱢ ᱞᱟᱹᱜᱤᱫ ᱜᱮ ᱵᱮᱥ ᱛᱟᱦᱮᱱᱟ᱾ ᱟᱨᱦᱚᱸ ᱱᱤᱭᱟᱹ ᱜᱮ ᱢᱤᱫᱴᱟᱝ ᱩᱯᱟᱹᱭᱤᱧ ᱧᱮᱞ ᱮᱫᱟ, ᱵᱮᱥ ᱧᱮᱞᱚᱜᱼᱟ᱾ ᱡᱤᱭᱮᱞ ᱡᱷᱟᱨᱱᱟ ᱚᱯᱷᱤᱥᱤᱭᱟᱞ, ᱫᱚᱠᱟᱱ ᱨᱮ ᱤᱫᱤ ᱠᱟᱛᱮᱫ, ᱞᱟᱲᱟ ᱦᱚᱪᱚ ᱠᱟᱛᱮᱫ, ᱥᱩᱫᱷᱩ ᱢᱮᱛᱟ ᱠᱚᱢ, ᱯᱚᱨᱤᱥᱠᱟᱨ ᱛᱤᱧ ᱯᱮ ᱠᱮᱢᱨᱟ, ᱟᱫᱚ ᱪᱮᱫ ᱦᱚᱸ ᱠᱟᱹᱢᱤ ᱵᱟᱝ ᱦᱩᱭᱩᱜᱼᱟ᱾ ᱥᱩᱫᱷᱩ ᱠᱮᱢᱨᱟ ᱛᱮᱫ ᱜᱮ ᱡᱚᱜ ᱥᱟᱯᱷᱟᱭ ᱛᱤᱧ ᱯᱮ᱾ ᱟᱠᱚᱣᱟᱜ ᱡᱟᱦᱟᱸ ᱛᱩᱞᱟᱹᱢ ᱞᱮᱠᱟᱱ ᱡᱤᱱᱤᱥ ᱛᱟᱦᱮᱱ ᱛᱟᱠᱚᱣᱟ, ᱚᱱᱟ ᱛᱮᱠᱚ ᱯᱷᱟᱨᱪᱟᱣᱟᱜ ᱠᱷᱟᱱ ᱜᱮ ᱟᱹᱰᱤ ᱯᱷᱟᱨᱪᱟ ᱥᱟᱺᱦᱤᱡ ᱧᱮᱞᱚᱜᱼᱟ᱾ ᱟᱨ ᱚᱸᱰᱮ ᱢᱟ ᱵᱟᱠᱚ ᱦᱟᱛᱟᱣᱟ, ᱤᱧ ᱢᱟ ᱵᱟᱠᱚ ᱦᱟᱛᱟᱣ ᱛᱤᱧᱟ᱾ ᱩᱱᱤ ᱫᱚ ᱯᱚᱨᱤᱪᱤᱛᱚ ᱫᱚᱠᱟᱱ ᱜᱮ ᱠᱟᱱᱟᱭ᱾ ᱛᱤᱱ ᱫᱷᱟᱣ ᱤᱧ ᱤᱫᱤ ᱠᱟᱫᱟ, ᱩᱱ ᱫᱷᱟᱣ ᱜᱮ ᱦᱟᱸᱜ ᱟᱫᱚ ᱥᱩᱫᱷᱩ ᱞᱟᱲᱟ, ᱯᱷᱨᱤ ᱴᱟᱭᱤᱢ ᱨᱤᱧ ᱤᱫᱤ ᱠᱟᱣᱫᱮᱭᱟ ᱞᱟᱲᱟ ᱟᱨ ᱯᱚᱨᱤᱥᱠᱟᱨ ᱟᱠᱟᱫᱟᱭ᱾ ᱟᱫᱚ ᱵᱮᱠ ᱠᱮᱢᱮᱨᱟ ᱛᱮ, ᱩᱞᱴᱟᱹ ᱠᱮᱢᱮᱨᱟ ᱛᱮ ᱪᱟᱹᱞᱩ ᱞᱮᱠᱷᱟᱱ ᱪᱤᱠᱟᱹᱜᱼᱟ? ᱥᱟᱢᱟᱝ ᱫᱷᱟᱨᱮ ᱨᱮᱱᱟᱜ ᱛᱤᱱᱟᱹᱜ ᱜᱟᱱ ᱞᱟᱭᱤᱵᱷ ᱨᱮᱫᱚ, ᱥᱟᱢᱟᱝ ᱫᱷᱟᱨᱮ ᱨᱮᱱᱟᱜ ᱛᱤᱱᱟᱹᱜ ᱜᱟᱱ ᱠᱚᱢᱮᱱᱴ ᱠᱚ ᱦᱤᱡᱩᱜᱼᱟ ᱦᱟᱸᱜ, ᱚᱱᱟ ᱠᱚᱢᱟ ᱨᱤᱯᱞᱟᱭ ᱵᱟᱢ ᱮᱢ ᱫᱟᱲᱮᱭᱟᱜᱼᱟ᱾ ᱟᱨ ᱵᱮᱠ ᱠᱮᱢᱮᱨᱟ ᱫᱚ ᱫᱤᱱᱟᱹᱢ ᱞᱟᱹᱜᱤᱫ ᱜᱮ ᱦᱟᱸᱜ ᱟᱹᱰᱤ ᱯᱚᱨᱤᱥᱠᱟᱨ ᱜᱮ ᱛᱟᱦᱮᱱᱟ᱾ ᱵᱟᱝᱜᱮ ᱫᱟᱫᱟ, ᱩᱞᱴᱟᱹ ᱛᱮ ᱠᱮᱢᱮᱨᱟ ᱵᱷᱤᱰᱤᱭᱳ ᱵᱮᱱᱟᱣ ᱮᱰᱤᱴ ᱞᱮᱠᱷᱟᱱ ᱧᱮᱞᱚᱜ ᱠᱟᱱᱟ᱾ ᱦᱮᱸ, ᱩᱞᱴᱟᱹ ᱛᱮᱢᱟ ᱟᱹᱰᱤ ᱱᱟᱯᱟᱭ ᱜᱮᱭᱟ᱾ ᱟᱨ ᱞᱟᱭᱤᱵᱷ ᱨᱮᱫᱚ ᱯᱷᱨᱚᱱᱴ ᱠᱮᱢᱮᱨᱟ ᱠᱟᱹᱴᱤᱡ ᱡᱚᱜ ᱥᱟᱯᱷᱟ ᱟᱹᱜᱩ ᱦᱚᱪᱚᱭ ᱢᱮᱥᱮ, ᱛᱟᱦᱚᱞᱮ ᱯᱚᱨᱤᱥᱠᱟᱨᱚᱜᱼᱟ ᱠᱟᱹᱴᱤᱡ᱾ ᱥᱟᱢᱟᱝ ᱠᱮᱢᱮᱨᱟ ᱫᱚᱠᱟᱱ ᱨᱮ ᱤᱫᱤ ᱠᱟᱛᱮ ᱡᱚᱜ ᱥᱟᱯᱷᱟ ᱢᱮᱛᱟ ᱠᱚᱢ, ᱢᱮᱛᱟ ᱠᱚᱢ ᱯᱚᱨᱤᱥᱠᱟᱨ ᱜᱚᱫ ᱠᱟᱹᱛᱤᱧ ᱯᱮ᱾ ᱤᱧ ᱢᱟᱧ ᱚᱱᱠᱟᱭ ᱜᱮᱭᱟ, ᱫᱤᱱᱟᱹᱢ ᱠᱟᱹᱢᱤ ᱛᱟᱞᱟ ᱠᱚᱨᱮ ᱦᱟᱸᱜ, ᱢᱟᱴᱷ ᱠᱷᱮᱛ ᱠᱚᱨᱮᱧ ᱤᱫᱤᱭᱟ, ᱯᱚᱠᱮᱴ ᱨᱮᱜᱮ ᱛᱟᱦᱮᱱᱟ᱾ ᱟᱨ ᱜᱩᱸᱲᱟᱹ ᱠᱚ ᱵᱚᱞᱚᱱ ᱜᱮᱭᱟ, ᱱᱟᱥᱮ ᱮᱠᱫᱚᱢ ᱦᱩᱰᱤᱧ ᱦᱩᱰᱤᱧ ᱫᱷᱩᱞᱟᱹ ᱵᱟᱹᱞᱤ ᱠᱚ ᱵᱚᱞᱚᱱ ᱜᱮᱭᱟ᱾ 2 ᱪᱟᱸᱫᱚ ᱚᱱᱠᱟ ᱚᱱᱛᱚᱨ ᱚᱱᱛᱚᱨ ᱨᱮ ᱦᱟᱸᱜ ᱤᱫᱤ ᱠᱟᱛᱮ ᱤᱧ ᱯᱚᱨᱤᱥᱠᱟᱨ ᱟᱹᱜᱩᱭ ᱛᱮ ᱠᱟᱹᱴᱤᱡ ᱵᱮᱥ ᱫᱷᱟᱨᱟ ᱧᱮᱞᱚᱜ ᱠᱟᱱᱟ᱾ ᱟᱨ ᱱᱤᱭᱟᱹ ᱥᱚᱢᱚᱭ ᱢᱟ ᱵᱮᱥ ᱵᱟᱭ ᱧᱮᱞᱚᱜ ᱠᱟᱱᱟ, ᱮᱛᱚ ᱠᱩᱣᱟᱹᱥᱟ ᱠᱟᱱᱟ ᱥᱮ, ᱡᱟᱦᱟᱱ ᱵᱷᱤᱰᱤᱭᱳ ᱜᱮᱢ ᱥᱩᱴᱟ ᱥᱩᱫᱷᱩ ᱠᱩᱣᱟᱹᱥᱟ ᱜᱮ ᱜᱚᱦᱚᱲ ᱟᱹᱜᱩᱭᱮᱫᱟ, ᱫᱚᱢᱮ ᱠᱩᱣᱟᱹᱥᱟ ᱟᱞᱮ ᱱᱚᱛᱮ ᱢᱟ᱾ ᱟᱨ ᱞᱩᱞᱩ ᱵᱞᱚᱜ ᱢᱮᱱᱟᱢ ᱛᱟᱞᱟᱝ ᱠᱷᱟᱱ ᱞᱟᱹᱭ ᱛᱟᱞᱟᱝ ᱢᱮ ᱦᱟᱸᱜ, ᱛᱤᱱᱟᱹᱜ ᱴᱟ ᱠᱟᱹᱢᱤ ᱠᱚ ᱦᱩᱭ ᱥᱟᱹᱛ ᱟᱠᱟᱱᱟ ᱥᱮ ᱵᱟᱝ ᱚᱲᱟᱜ ᱠᱚᱨᱮ, ᱥᱮ ᱵᱮᱥᱛᱚ ᱜᱮᱭᱟᱢ ᱱᱤᱛ? ᱩᱞᱴᱟᱹ ᱠᱮᱢᱮᱨᱟ ᱢᱟ ᱫᱤᱱᱟᱹᱢ ᱞᱟᱹᱜᱤᱫ ᱛᱮ ᱟᱹᱰᱤ ᱵᱮᱥ ᱛᱟᱦᱮᱱᱟ, ᱟᱨ ᱥᱟᱢᱟᱝ ᱠᱮᱢᱮᱨᱟ ᱜᱮ ᱠᱟᱹᱴᱤᱡ ᱡᱷᱟᱯᱥᱟᱜᱼᱟ᱾ ᱡᱷᱚᱛᱚ ᱵᱷᱟᱜᱮ ᱯᱷᱳᱱ, ᱱᱚᱝᱠᱟᱱ 10-15 ᱦᱟᱡᱟᱨ ᱨᱮᱭᱟᱜ ᱯᱷᱳᱱ ᱠᱚᱫᱚ ᱵᱟᱹᱲᱛᱤ ᱠᱟᱭᱛᱮ ᱥᱟᱢᱟᱝ ᱠᱮᱢᱮᱨᱟ ᱫᱚ ᱠᱟᱹᱴᱤᱡ ᱟᱹᱰᱤ ᱩᱥᱟᱹᱨᱟ ᱜᱮ ᱡᱷᱟᱯᱥᱟ ᱜᱚᱫᱚᱜ ᱜᱮᱭᱟ᱾ ᱱᱟᱣᱟ ᱱᱟᱣᱟ ᱢᱟ ᱟᱹᱰᱤ ᱯᱚᱨᱤᱥᱠᱟᱨ ᱛᱟᱦᱮᱱᱟ, ᱦᱮᱸ ᱥᱮ? ᱱᱟᱣᱟ ᱱᱟᱣᱟ ᱫᱚ ᱟᱹᱰᱤ ᱯᱚᱨᱤᱥᱠᱟᱨ ᱜᱮ ᱛᱟᱦᱮᱱᱟ᱾ ᱵᱟᱝᱜᱮ ᱫᱟᱫᱟ, ᱵᱟᱢ ᱵᱩᱡᱽ ᱫᱟᱲᱮᱭᱟᱜ ᱠᱟᱱᱟ ᱤᱧᱟᱹᱜ ᱪᱮᱫ ᱤᱧ ᱢᱮᱱᱫᱟ᱾ ᱟᱪᱪᱷᱟ, ᱢᱟ ᱞᱟᱹᱭ ᱢᱮ ᱦᱟᱸᱜ, ᱯᱟᱞᱮᱱ ᱵᱟᱹᱧ ᱵᱩᱡᱽ ᱫᱟᱲᱮᱭᱟᱜ ᱠᱟᱱᱟ ᱦᱟᱯᱮ᱾ ᱟᱪᱪᱷᱟ, ᱞᱟᱹᱭ ᱢᱮ ᱡᱤᱭᱟᱹᱞ ᱡᱷᱟᱨᱱᱟ, ᱢᱟ, ᱵᱟᱹᱧ ᱵᱩᱡᱽ ᱫᱟᱲᱮ ᱠᱟᱣᱫᱟ ᱯᱟᱞᱮ᱾ ᱞᱟᱹᱭ ᱢᱮ ᱢᱟ ᱦᱟᱸᱜ᱾ ᱡᱤᱭᱟᱹᱞ ᱡᱷᱟᱨᱱᱟ ᱢᱮᱱᱟᱢ ᱠᱷᱟᱱ ᱫᱚᱦᱲᱟ ᱛᱮ ᱠᱚᱢᱮᱱᱴ ᱢᱮ ᱦᱟᱸᱜ, ᱯᱟᱞᱮ ᱵᱟᱹᱧ ᱵᱩᱡᱽ ᱫᱟᱲᱮ ᱠᱟᱣᱫᱟ ᱦᱟᱸᱜ᱾ ᱢᱟ ᱞᱟᱹᱭ ᱢᱮ ᱦᱟᱸᱜ, ᱪᱮᱫ? ᱤᱧ ᱢᱟ ᱮᱴᱟᱜ ᱤᱧ ᱞᱟᱹᱭᱮᱫᱟ ᱦᱟᱸᱜ᱾ ᱡᱤᱭᱟᱹᱞ ᱡᱷᱟᱨᱱᱟ ᱚᱯᱷᱤᱥᱤᱭᱟᱞ ᱢᱮᱱᱟᱢ ᱠᱷᱟᱱ ᱢᱟ ᱫᱚᱦᱲᱟ ᱛᱮ ᱠᱚᱢᱮᱱᱴ ᱢᱮ ᱦᱟᱸᱜ, ᱯᱟᱞᱮ ᱵᱟᱹᱧ ᱵᱩᱡᱽ ᱫᱟᱲᱮ ᱠᱟᱣᱫᱟ᱾ ᱵᱷᱤᱰᱤᱭᱳ ᱠᱷᱟᱥ ᱵᱟᱭ ᱦᱤᱡᱩᱜ ᱠᱟᱱᱟ ᱯᱷᱨᱚᱱᱴ ᱠᱮᱢᱨᱟ ᱛᱮ᱾ ᱯᱷᱨᱚᱱᱴ ᱠᱮᱢᱨᱟ ᱢᱟ ᱵᱟᱝ ᱦᱤᱡᱩᱜᱼᱟ ᱵᱮᱥ ᱫᱷᱟᱨᱟ, ᱢᱟᱱᱮ ᱯᱷᱨᱚᱱᱴ ᱠᱮᱢᱨᱟ ᱜᱮ, ᱩᱞᱴᱟᱹ ᱠᱮᱢᱨᱟ ᱡᱟᱦᱟᱸ ᱯᱚᱨᱤᱥᱠᱟᱨ ᱦᱤᱡᱩᱜᱼᱟ, ᱯᱷᱨᱚᱱᱴ ᱠᱮᱢᱨᱟ ᱩᱱᱟᱹᱜ ᱵᱮᱥ ᱫᱷᱟᱨᱟ ᱵᱟᱭ ᱦᱤᱡᱩᱜᱼᱟᱭ᱾ ᱞᱚᱝ ᱵᱷᱤᱰᱤᱭᱳ ᱡᱚᱠᱷᱚᱱᱮᱢ ᱵᱮᱱᱟᱣᱟ, ᱵᱮᱠ ᱠᱮᱢᱨᱟ ᱛᱮᱜᱮ ᱵᱮᱱᱟᱣ ᱢᱮ, ᱟᱨ ᱞᱟᱭᱤᱵᱷ ᱨᱮ ᱡᱚᱠᱷᱚᱱᱮᱢ ᱦᱤᱡᱩᱜᱼᱟ, ᱯᱷᱨᱚᱱᱴ ᱠᱮᱢᱨᱟ ᱜᱮ ᱪᱟᱹᱞᱩ, ᱛᱚᱠᱷᱚᱱ ᱫᱚ ᱯᱷᱨᱚᱱᱴ ᱠᱮᱢᱨᱟ ᱵᱮᱜᱚᱨ ᱛᱚ ᱞᱟᱭᱤᱵᱷ ᱨᱮ ᱨᱚᱯᱚᱲ ᱵᱟᱝ ᱜᱟᱱᱚᱜᱼᱟ᱾ ᱟᱨ ᱯᱷᱨᱚᱱᱴ ᱠᱮᱢᱨᱟ ᱫᱚ ᱦᱟᱸᱜ ᱡᱩᱫᱤ ᱜᱩᱲᱟᱹ ᱠᱚ ᱵᱚᱞᱚ ᱟᱠᱟᱱ ᱠᱷᱟᱱ, ᱫᱚᱠᱟᱱ ᱨᱮ ᱤᱫᱤ ᱠᱟᱛᱮ ᱯᱚᱨᱤᱥᱠᱟᱨ ᱦᱚᱪᱚᱭ ᱢᱮ, ᱛᱟᱦᱚᱞᱮ ᱯᱚᱨᱤᱥᱠᱟᱨᱚᱜᱼᱟ, ᱱᱚᱣᱟ ᱠᱷᱚᱱ ᱫᱚ ᱠᱟᱹᱴᱤᱡ ᱵᱟᱹᱲᱛᱤ ᱯᱚᱨᱤᱥᱠᱟᱨᱚᱜᱼᱟ᱾ ᱟᱨ ᱯᱷᱨᱚᱱᱴ ᱠᱮᱢᱨᱟ ᱫᱚ ᱵᱷᱤᱰᱤᱭᱳ ᱵᱟᱭ ᱡᱩᱛᱩᱜᱼᱟ, ᱠᱟᱹᱴᱤᱡ ᱡᱷᱟᱯᱥᱟ ᱴᱟᱭᱤᱯ ᱧᱮᱞᱚᱜᱼᱟ, ᱡᱷᱟᱯᱥᱟ ᱡᱷᱟᱯᱥᱟ ᱠᱟᱹᱴᱤᱡ ᱵᱞᱟᱨ ᱴᱟᱭᱤᱯ ᱧᱮᱞᱚᱜᱼᱟ ᱯᱷᱨᱚᱱᱴ ᱠᱮᱢᱨᱟ ᱫᱚ᱾ ᱵᱮᱠ ᱠᱮᱢᱨᱟ ᱫᱚ ᱞᱚᱝ ᱵᱷᱤᱰᱤᱭᱳ ᱠᱚᱜᱮ ᱴᱷᱤᱠᱟ ᱦᱟᱸᱜ, ᱵᱮᱠᱜᱨᱟᱣᱩᱱᱰ ᱛᱮᱢ ᱪᱟᱹᱞᱩ ᱠᱮᱫᱟ, ᱚᱱᱟ ᱫᱚ ᱴᱷᱤᱠ ᱜᱮᱭᱟ᱾ ᱟᱨ ᱯᱷᱨᱚᱱᱴ ᱠᱮᱢᱨᱟ ᱫᱚ, ᱵᱮᱠ ᱠᱮᱢᱨᱟ ᱫᱚ, ᱟᱨ ᱯᱷᱨᱚᱱᱴ ᱠᱮᱢᱨᱟ ᱫᱚ ᱦᱟᱸᱜ ᱞᱟᱭᱤᱵᱷ ᱠᱚᱨᱮ ᱜᱮ ᱵᱮᱵᱚᱦᱟᱨ ᱜᱟᱱᱚᱜ ᱠᱟᱱᱟ, ᱚᱱᱟ ᱦᱚᱸ ᱟᱹᱰᱤ ᱞᱚᱜᱚᱱ ᱫᱷᱟᱨᱟ ᱜᱮ ᱡᱷᱟᱯᱥᱟ ᱜᱚᱫᱚᱜᱼᱟ᱾ ᱛᱤ ᱦᱟᱹᱥᱩ ᱠᱤᱫᱤᱧ ᱫᱚ᱾ ᱨᱟᱦᱩᱞ ᱵᱞᱚᱜ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱪᱮᱫ ᱞᱮᱠᱟ ᱢᱮᱱᱟᱢᱟ ᱨᱟᱦᱩᱞ ᱵᱞᱚᱜ? ᱞᱟᱹᱭ ᱛᱟᱵᱚᱱ ᱢᱮ ᱦᱟᱸᱜ᱾ ᱟᱨ ᱡᱤᱭᱟᱹᱞ ᱡᱷᱟᱨᱱᱟ ᱦᱟᱸᱜ ᱤᱧ ᱵᱩᱡᱷᱟᱹᱣ ᱠᱮᱫᱟ ᱡᱮ ᱵᱷᱤᱰᱤᱭᱳ ᱠᱷᱟᱥ ᱵᱟᱭ ᱦᱤᱡᱩᱜ ᱠᱟᱱᱟ ᱯᱷᱨᱚᱱᱴ ᱠᱮᱢᱨᱟ ᱛᱮ᱾ ᱯᱷᱨᱚᱱᱴ ᱠᱮᱢᱨᱟ ᱛᱮ ᱠᱷᱟᱥ ᱵᱟᱭ ᱦᱤᱡᱩᱜᱼᱟ, ᱡᱷᱟᱯᱥᱟ ᱟᱹᱰᱤ᱾ ᱡᱷᱚᱛᱚᱢ ᱯᱷᱳᱱ ᱨᱮᱱᱟᱜ ᱜᱮ ᱠᱚᱢ, ᱢᱟᱱᱮ 10-15 ᱦᱟᱡᱟᱨ ᱨᱮᱭᱟᱜ ᱯᱷᱳᱱ ᱡᱚᱛᱚ ᱜᱩᱞᱟᱹ ᱢᱮᱱᱟᱜᱼᱟ᱾ ᱯᱷᱨᱚᱱᱴ ᱠᱮᱢᱨᱟ ᱢᱤᱫ ᱥᱮᱨᱢᱟ ᱦᱩᱭ ᱞᱮᱱᱠᱷᱟᱱ ᱜᱮ ᱟᱹᱰᱤ ᱡᱳᱨ, ᱟᱹᱰᱤ ᱠᱷᱟᱥ ᱠᱟᱨᱛᱮ ᱡᱷᱟᱯᱥᱟ ᱜᱚᱫᱚᱜ ᱜᱮᱭᱟ᱾ ᱵᱮᱠ ᱠᱮᱢᱨᱟ ᱢᱟ ᱩᱱᱟᱹᱜ ᱞᱚᱜᱚᱱ ᱵᱟᱭ ᱡᱷᱟᱯᱥᱟᱜᱼᱟ᱾ ᱱᱚᱣᱟ ᱦᱚᱸ ᱵᱮᱠ ᱠᱮᱢᱨᱟ ᱛᱮᱠᱷᱟᱱ ᱫᱚ ᱟᱹᱰᱤ ᱯᱚᱨᱤᱥᱠᱟᱨ ᱠᱚᱜᱼᱟ᱾ ᱟᱨ ᱱᱚᱣᱟ ᱯᱷᱨᱚᱱᱴ ᱠᱮᱢᱨᱟ ᱛᱮ ᱦᱚᱸᱜᱼᱚᱭ ᱞᱟᱭᱤᱵᱷ ᱢᱮᱱᱟᱜᱼᱟ, ᱛᱟᱣ ᱤᱧ ᱫᱚ 2 ᱪᱟᱸᱫᱚ 3 ᱪᱟᱸᱫᱚ ᱚᱱᱛᱚᱨ ᱠᱟᱹᱴᱤᱡ ᱤᱧ ᱯᱚᱨᱤᱥᱠᱟᱨ ᱟᱹᱜᱩ ᱦᱚᱪᱚᱭ ᱛᱮ, ᱵᱟᱠᱷᱟᱱ ᱱᱚᱣᱟ ᱠᱷᱚᱱᱟᱜ ᱦᱚᱸ ᱡᱷᱟᱯᱥᱟ ᱧᱮᱞᱚᱜ ᱠᱟᱱ ᱛᱟᱦᱮᱸᱫ ᱢᱟᱲᱟᱝ ᱫᱚ᱾ ᱨᱟᱦᱩᱞ ᱵᱞᱚᱜ, ᱪᱮᱫ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ ᱦᱟᱸᱜ᱾ ᱟᱨ ᱚᱠᱟ ᱫᱤᱥᱚᱢ ᱠᱷᱚᱱᱟᱜ ᱮᱢ ᱡᱚᱲᱟᱣ ᱠᱟᱱ ᱛᱟᱵᱚᱱᱟ, ᱱᱟᱥᱮ ᱠᱟᱹᱴᱤᱡ ᱵᱟᱲᱟᱭ ᱦᱚᱪᱚ ᱵᱚᱱ ᱢᱮ᱾ ᱛᱷᱤᱨ ᱪᱟᱵᱟᱭᱮᱱᱟ ᱵᱚᱱ᱾ ᱠᱚᱢᱮᱱᱴ ᱛᱟᱵᱚᱱ ᱯᱮ ᱟᱨᱦᱚᱸ ᱢᱟ᱾ ᱡᱚᱛᱚ ᱵᱚᱱ ᱛᱷᱤᱨ ᱮᱱᱟ, ᱤᱧ ᱦᱚᱧ ᱛᱷᱤᱨ ᱟᱠᱟᱱᱟ᱾ ᱟᱨ ᱟᱯᱮ ᱠᱚᱣᱟᱜ ᱱᱟᱣᱟᱱ ᱦᱚᱲ ᱡᱟᱦᱟᱸᱭ ᱠᱚᱯᱮ ᱡᱚᱲᱟᱣ ᱟᱠᱟᱱ ᱛᱟᱵᱚᱱᱟ, ᱟᱯᱮ ᱠᱚᱣᱟᱜ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ, ᱡᱷᱟᱠᱟᱥ ᱯᱨᱚᱵᱞᱮᱢ ᱫᱚ ᱵᱟᱝ, ᱡᱷᱟᱯᱥᱟ ᱯᱨᱚᱵᱞᱮᱢ ᱫᱚ ᱵᱟᱝ ᱫᱟᱫᱟ, ᱞᱟᱭᱤᱵᱷ ᱨᱮ ᱡᱟᱦᱟᱸ ᱞᱮᱠᱟ ᱦᱳᱭ ᱵᱚᱱ, ᱦᱚᱲ ᱵᱚᱱ ᱧᱮᱞᱚᱜᱼᱟ, ᱧᱮᱞᱚᱜ ᱠᱟᱱᱟ, ᱞᱟᱭᱤᱵᱷ ᱵᱚᱱ ᱵᱟᱫ ᱯᱷᱮᱥ ᱠᱚ ᱛᱷᱚᱲᱟ ᱛᱮᱨᱟ ᱛᱮᱨᱟ ᱜᱮ ᱧᱮᱞᱚᱜ ᱠᱟᱱᱟ᱾ ᱟᱨ ᱩᱞᱴᱟᱹ ᱠᱮᱢᱨᱟ ᱛᱮ ᱵᱷᱤᱰᱤᱭᱳ ᱨᱮᱠᱚᱨᱰ ᱞᱮᱠᱷᱟᱱ ᱧᱮᱞᱚᱜ ᱠᱟᱱᱟ ᱟᱹᱰᱤ ᱵᱟᱡᱮ᱾ ᱡᱷᱟᱯᱥᱟ ᱯᱨᱚᱵᱞᱮᱢ ᱫᱚ ᱵᱟᱝ, ᱟᱪᱪᱷᱟ᱾ ᱞᱟᱭᱤᱵᱷ ᱵᱚᱱᱫ ᱯᱚᱨᱮ ᱦᱟᱸᱜ ᱴᱮᱨᱟ ᱴᱮᱨᱟ ᱧᱮᱞᱚᱜ ᱠᱟᱱᱟ, ᱵᱟᱝ ᱥᱮ? ᱵᱮᱥ ᱵᱟᱭ ᱧᱮᱞᱚᱜ ᱠᱟᱱᱟᱭ᱾ ᱚᱱᱟ ᱨᱮᱱᱟᱜ ᱯᱨᱚᱵᱞᱮᱢ ᱫᱚ ᱪᱮᱫ ᱦᱩᱭ ᱫᱟᱲᱮᱭᱟᱜᱼᱟ? ᱟᱪᱪᱷᱟ, ᱟᱞᱮ ᱠᱚᱣᱟᱜ ᱞᱟᱭᱤᱵᱷ ᱵᱷᱤᱰᱤᱭᱳᱢ ᱧᱮᱞ ᱵᱟᱲᱟ ᱟᱠᱟᱫ ᱜᱮᱭᱟ ᱯᱟᱞᱮᱱ? ᱚᱱᱟ ᱠᱚᱫᱚ ᱪᱮᱫᱠᱟ ᱧᱮᱞᱚᱜ ᱠᱟᱱᱟ? ᱤᱱᱠᱟᱹ ᱧᱮᱞᱚᱜ ᱠᱟᱱᱟ ᱥᱮ ᱚᱱᱟ ᱠᱷᱚᱱᱟᱜ ᱟᱢᱟᱜ ᱫᱚ ᱵᱷᱮᱜᱟᱨ ᱧᱮᱞᱚᱜ ᱠᱟᱱᱟ? ᱴᱮᱨᱟ ᱴᱮᱨᱟ ᱧᱮᱞᱚᱜ ᱠᱟᱱᱟ? ᱱᱚᱣᱟ ᱛᱚ ᱦᱩᱭ ᱨᱮᱱᱟᱜ ᱠᱟᱛᱷᱟ ᱫᱚ ᱵᱟᱝ ᱠᱟᱱᱟ ᱚᱱᱠᱟ ᱫᱚ᱾ ᱤᱧ ᱢᱟ ᱤᱧᱟᱹᱜ ᱵᱷᱤᱰᱤᱭᱳ ᱠᱚᱦᱚᱸ, ᱞᱟᱭᱤᱵᱷ ᱨᱮᱱᱟᱜ ᱡᱚᱛᱚ ᱜᱩᱞᱟᱹ ᱵᱷᱤᱰᱤᱭᱳ ᱠᱚᱦᱚᱸ ᱧᱮᱞ ᱛᱤᱧ ᱜᱮᱭᱟ, ᱛᱚ ᱚᱱᱠᱟ ᱛᱚ ᱵᱟᱭ ᱧᱮᱞᱚᱜ ᱠᱟᱱᱟ᱾ ᱱᱮᱴᱣᱟᱨᱠ ᱯᱨᱚᱵᱞᱮᱢ ᱡᱩᱫᱤ ᱛᱟᱦᱮᱱ ᱠᱷᱟᱱ ᱚᱸᱰᱮ ᱠᱟᱹᱴᱤᱡ ᱡᱷᱟᱯᱥᱟ ᱧᱮᱞᱚᱜᱼᱟ᱾ ᱟᱨ ᱟᱢᱟᱜ ᱢᱟᱢ ᱞᱟᱹᱭᱫᱟ ᱡᱤᱭᱟᱹᱞ ᱡᱷᱟᱨᱱᱟ ᱚᱯᱷᱤᱥᱤᱭᱟᱞ, ᱴᱮᱨᱟ ᱴᱮᱨᱟ ᱧᱮᱞᱚᱜ ᱠᱟᱱᱟ᱾ ᱴᱮᱨᱟ ᱴᱮᱨᱟ ᱢᱟ ᱵᱟᱭ ᱧᱮᱞᱚᱜᱼᱟᱭ᱾ ᱩᱞᱴᱟᱹ ᱠᱮᱢᱨᱟ ᱛᱮ ᱵᱷᱤᱰᱤᱭᱳ ᱨᱮᱠᱚᱨᱰ ᱞᱮᱠᱷᱟᱱ ᱟᱹᱰᱤ ᱵᱟᱡᱮ ᱧᱮᱞᱚᱜ ᱠᱟᱱᱟ᱾ ᱟᱪᱪᱷᱟ, ᱟᱯᱮ ᱠᱚᱣᱟᱜ ᱠᱷᱚᱱ ᱫᱚ ᱤᱧᱟᱹᱜ ᱮᱴᱟᱜ ᱜᱮ ᱧᱮᱞᱚᱜ ᱠᱟᱱᱟ᱾ ᱦᱳᱭ ᱫᱟᱫᱟ, ᱚᱱᱟ ᱯᱨᱚᱵᱞᱮᱢ ᱛᱚ ᱵᱟᱝ ᱦᱩᱭ ᱨᱮᱭᱟᱜ ᱠᱟᱛᱷᱟ ᱠᱟᱱᱟ᱾ ᱟᱞᱮ ᱠᱚᱣᱟᱜ ᱵᱷᱤᱰᱤᱭᱳ ᱠᱷᱚᱱᱟᱜ ᱫᱚ ᱟᱨᱦᱚᱸ ᱵᱷᱮᱜᱟᱨ ᱧᱮᱞᱚᱜ ᱠᱟᱱᱟ, ᱢᱟᱱᱮ ᱡᱟᱦᱟᱱᱟᱜ ᱯᱨᱚᱵᱞᱮᱢ ᱠᱤ ᱚᱱᱟᱨᱮ ᱢᱮᱱᱟᱜᱼᱟ? ᱛᱚ ᱚᱱᱠᱟ ᱛᱚ ᱧᱮᱞ ᱴᱮᱨᱟ ᱴᱮᱨᱟ ᱛᱚ ᱵᱟᱭ ᱧᱮᱞ ᱨᱮᱭᱟᱜ ᱠᱟᱛᱷᱟ ᱠᱟᱱᱟ, ᱵᱮᱥ ᱜᱮ ᱧᱮᱞᱚᱜᱼᱟ ᱦᱟᱸᱜ᱾ ᱛᱚ ᱱᱚᱣᱟ ᱯᱨᱚᱵᱞᱮᱢ ᱠᱤ ᱡᱟᱦᱟᱱᱟᱜ, ᱟᱪᱪᱷᱟ, ᱠᱮᱢᱨᱟ ᱥᱮᱴᱤᱝ ᱠᱚᱦᱚᱸᱢ ᱧᱮᱞ ᱟᱠᱟᱫᱟ ᱠᱤ? ᱠᱮᱢᱨᱟ ᱥᱮᱴᱤᱝ ᱠᱚ ᱦᱟᱸᱜ ᱚᱱᱠᱟᱱ ᱥᱮᱴᱤᱝ ᱠᱚ ᱢᱮᱱᱟᱜ ᱠᱷᱟᱱ ᱠᱮᱢᱨᱟ ᱯᱨᱚᱵᱞᱮᱢ ᱢᱮᱱᱟᱜᱼᱟ᱾ ᱟᱪᱪᱷᱟ, ᱥᱮᱴᱤᱝ ᱨᱮ ᱠᱟᱹᱴᱤᱡ ᱧᱮᱞ ᱢᱮᱥᱮ, ᱡᱟᱦᱟᱱᱟᱜ ᱡᱩᱫᱤ ᱚᱱ ᱚᱯᱷ ᱢᱮᱱᱟᱜ ᱠᱷᱟᱱ ᱚᱱᱠᱟᱱᱟᱜ, ᱚᱱᱟ ᱥᱮᱴᱤᱝ ᱨᱮ ᱦᱟᱸᱜ ᱪᱟᱞᱟᱜ ᱢᱮᱥᱮ, ᱚᱠᱟ ᱠᱚ ᱢᱮᱱᱟᱜᱼᱟ, ᱚᱱᱟ ᱡᱩᱫᱤ ᱩᱞᱴᱟᱹ ᱯᱟᱞᱴᱟ ᱥᱮᱴᱤᱝ ᱨᱮ ᱡᱩᱫᱤ ᱢᱮᱱᱟᱜ ᱠᱷᱟᱱ ᱚᱱᱠᱟ ᱦᱚᱸ ᱦᱩᱭ ᱫᱟᱲᱮᱭᱟᱜᱼᱟ, ᱵᱟᱝᱠᱷᱟᱱ ᱛᱚ ᱴᱮᱨᱟ ᱧᱮᱞ ᱨᱮᱭᱟᱜ ᱫᱚ ᱠᱟᱛᱷᱟ ᱫᱚ ᱵᱟᱝ ᱠᱟᱱᱟ᱾ ᱠᱮᱢᱨᱟ ᱥᱮᱴᱤᱝ ᱨᱮ ᱦᱟᱸᱜ ᱧᱮᱞ ᱢᱮᱥᱮ, ᱡᱟᱦᱟᱱᱟᱜ ᱠᱚ ᱯᱟᱞᱮᱱ ᱚᱱᱠᱟ ᱚᱱ ᱟᱠᱟᱱ ᱠᱷᱟᱱ ᱠᱤ ᱚᱯᱷ ᱟᱠᱟᱱ ᱠᱷᱟᱱ, ᱚᱱᱟ ᱛᱮᱦᱚᱸ ᱚᱱᱠᱟ ᱦᱩᱭ ᱫᱟᱲᱮᱭᱟᱜᱼᱟ, ᱤᱧᱟᱹᱜ ᱟᱭᱰᱤᱭᱟᱭ ᱞᱟᱹᱭ ᱫᱟᱭ᱾ ᱟᱨ ᱵᱟᱝᱠᱷᱟᱱ ᱛᱚ ᱵᱟᱝ, ᱚᱱᱠᱟ ᱞᱮᱠᱟᱱᱟᱜ ᱠᱟᱛᱷᱟ ᱫᱚ ᱵᱟᱝ ᱦᱩᱭᱩᱜᱼᱟ ᱴᱮᱨᱟ ᱴᱮᱨᱟ ᱧᱮᱞ ᱨᱮᱭᱟᱜ ᱫᱚ᱾ ᱠᱮᱢᱨᱟ ᱯᱨᱚᱵᱞᱮᱢ ᱢᱮᱱᱟᱜᱼᱟ᱾ ᱱᱚᱣᱟ ᱥᱚᱢᱚᱥᱥᱟ ᱫᱚ ᱵᱟᱝ ᱦᱩᱭ ᱨᱮᱭᱟᱜ ᱠᱟᱛᱷᱟ ᱠᱟᱱᱟ, ᱮᱱᱛᱮ ᱨᱮᱦᱚᱸ ᱦᱚᱭᱛᱚ ᱠᱮᱢᱨᱟ ᱢᱟ ᱚᱱᱟ ᱥᱮᱴᱤᱝ ᱠᱚᱨᱮᱱᱟᱜ ᱜᱮ ᱛᱟᱦᱮᱱᱟ, ᱮᱴᱟᱜ ᱠᱤᱪᱷᱩ ᱫᱚ ᱵᱟᱝ ᱛᱟᱦᱮᱱᱟ᱾ ᱚᱱᱟ ᱚᱱ ᱚᱯᱷ ᱜᱮ ᱠᱮᱢᱨᱟ ᱠᱚᱫᱚ, ᱡᱟᱦᱟᱱᱟᱜ ᱚᱱᱠᱟᱱᱟᱜ ᱚᱱ ᱚᱯᱷ ᱞᱮᱱᱠᱷᱟᱱ ᱦᱟᱸᱜ ᱪᱷᱩᱸᱪᱟᱹ ᱧᱚᱜ ᱠᱚ ᱧᱮᱞᱚᱜᱼᱟ, ᱟᱨ ᱠᱤᱝᱵᱟ ᱢᱟᱱᱮ ᱢᱩ ᱠᱚ ᱡᱮᱞᱮᱧ, ᱵᱚᱦᱚᱜ ᱠᱚ ᱡᱮᱞᱮᱧ, ᱢᱮᱫᱦᱟ ᱠᱚ ᱦᱟᱱᱛᱮ ᱪᱮᱛᱟᱱ ᱥᱮᱫ ᱨᱟᱠᱟᱵ ᱠᱤᱝᱵᱟ ᱞᱟᱛᱟᱨ ᱥᱮᱫ ᱟᱬᱜᱚ, ᱚᱯᱷ ᱠᱚ, ᱠᱤᱪᱷᱩ ᱥᱮᱴᱤᱝ ᱠᱚ ᱛᱟᱦᱮᱱᱟ, ᱚᱱᱠᱟ ᱪᱟᱭᱞᱟ ᱪᱩᱭᱞᱩ ᱠᱚ ᱧᱮᱞᱚᱜᱼᱟ, ᱢᱟᱱᱮ ᱪᱮᱫ ᱤᱧ ᱢᱮᱱᱟ, ᱪᱷᱩᱸᱪᱟᱹ ᱴᱟᱭᱤᱯ ᱠᱚ ᱧᱮᱞᱚᱜᱼᱟ, ᱢᱟᱱᱮ ᱪᱟᱭᱞᱟ ᱪᱩᱭᱞᱩ ᱠᱚ ᱧᱮᱞᱚᱜᱼᱟ ᱟᱨᱠᱤ, ᱦᱟᱱᱛᱮ ᱱᱟᱛᱮ, ᱢᱟᱱᱮ ᱥᱚᱭᱠᱤᱱ ᱜᱮ ᱵᱟᱠᱚ ᱧᱮᱞᱚᱜᱼᱟ᱾ ᱚᱱᱟ ᱫᱚ ᱥᱮᱴᱤᱝ ᱠᱚᱨᱮᱱᱟᱜ ᱜᱮ ᱯᱟᱞᱮ ᱱᱚᱝᱠᱟ ᱜᱚᱱᱰᱚᱜᱳᱞ ᱟᱠᱟᱱᱟ᱾ ᱠᱮᱢᱨᱟ ᱥᱮᱴᱤᱝ ᱨᱮ ᱠᱟᱹᱴᱤᱡ ᱧᱮᱞᱟᱜ ᱢᱮ ᱦᱟᱸᱜ᱾ ᱡᱷᱟᱯᱥᱟ ᱫᱚ ᱵᱟᱭ, ᱤᱧ ᱫᱩᱧ ᱢᱚᱱᱮᱭᱮᱫ ᱛᱟᱦᱮᱸᱫ ᱡᱷᱟᱯᱥᱟ ᱧᱮᱞᱚᱜ ᱠᱟᱱᱟ ᱪᱮᱛᱟ᱾ ᱡᱷᱟᱯᱥᱟ ᱫᱚ ᱵᱟᱭ ᱧᱮᱞᱚᱜ ᱠᱟᱱᱟ, ᱴᱮᱨᱟ ᱠᱚ ᱧᱮᱞᱚᱜ ᱠᱟᱱᱟ᱾ ᱟᱪᱪᱷᱟ, ᱚᱱᱟ ᱢᱟ ᱦᱩᱭ ᱠᱟᱛᱷᱟ ᱫᱚ ᱵᱟᱝ ᱠᱟᱱᱟ, ᱮᱱᱛᱮ ᱨᱮᱦᱚᱸ ᱛᱟᱦᱚᱞᱮ ᱥᱮᱴᱤᱝ ᱠᱟᱹᱴᱤᱡ ᱧᱮᱞ, ᱡᱮᱞ ᱡᱷᱟᱨᱱᱟ ᱚᱯᱷᱤᱥᱤᱭᱟᱞ, ᱡᱟᱦᱟᱱᱟᱜ ᱥᱮᱴᱤᱝ ᱠᱚ ᱚᱱ ᱚᱯᱷ ᱢᱮᱱᱟᱜᱼᱟ ᱪᱮᱛᱟ, ᱡᱟᱦᱟᱸ ᱠᱚ ᱚᱱ ᱚᱯᱷ ᱟᱠᱟᱱᱟ, ᱚᱱᱟ ᱠᱚᱨᱮ ᱪᱟᱞᱟᱜ ᱢᱮ ᱦᱟᱸᱜ, ᱥᱮᱴᱤᱝ ᱨᱮ ᱧᱮᱞ ᱢᱮ᱾ ᱠᱮᱢᱨᱟ ᱛᱮ ᱞᱚᱝ ᱵᱷᱤᱰᱤᱭᱳ, ᱞᱚᱝ ᱵᱷᱤᱰᱤᱭᱳ, ᱵᱷᱤᱰᱤᱭᱳ ᱥᱚᱨᱴ, ᱡᱚᱦᱟᱨ, ᱦᱮᱸ, ᱥᱚᱨᱴ ᱡᱚᱦᱟᱨ ᱦᱚᱸ ᱜᱮ ᱴᱮᱨᱟ ᱴᱮᱨᱟ ᱜᱮᱢ ᱠᱚᱭᱚᱜ᱾ ᱟᱪᱪᱷᱟ, ᱴᱮᱨᱟ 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 ᱜᱮᱢ ᱠᱚᱭᱚᱜ ᱠᱟᱜ ᱞᱮᱠᱟ ᱧᱮᱞᱚᱜ᱾ ᱱᱚᱣᱟ ᱢᱟ ᱱᱟᱣᱟ ᱥᱚᱢᱚᱥᱥᱟᱧ ᱟᱸᱡᱚᱢ ᱠᱮᱫᱟ᱾ ᱱᱚᱣᱟ ᱥᱚᱢᱚᱥᱥᱟ ᱛᱚ ᱵᱟᱝ ᱦᱩᱭ ᱨᱮᱭᱟᱜ ᱜᱮ ᱠᱟᱛᱷᱟ ᱠᱟᱱᱟ, ᱴᱮᱨᱟ ᱴᱮᱨᱟ ᱫᱚ᱾ ᱟᱪᱪᱷᱟ, ᱦᱟᱸᱜ ᱤᱧ ᱞᱟᱭᱤᱵᱷ ᱤᱧ ᱵᱚᱱᱫ ᱞᱮᱠᱷᱟᱱ ᱦᱟᱸᱜ ᱚᱱᱟ ᱥᱮᱴᱤᱝ ᱤᱧᱟᱹᱜ ᱨᱤᱧ ᱧᱮᱞ ᱫᱟ ᱦᱟᱸᱜ, ᱡᱩᱫᱤ ᱚᱱᱟ ᱥᱚᱢᱚᱥᱥᱟ ᱚᱱᱠᱟᱱᱟᱜ ᱡᱩᱫᱤ ᱤᱭᱟᱹᱜ ᱠᱟᱱ, ᱤᱧ ᱵᱟᱲᱟᱭ ᱦᱚᱪᱚ ᱢᱮᱭᱟ ᱫᱷᱤᱱᱟᱹᱝ ᱫᱟᱫᱟ ᱛᱟᱹᱠᱤᱱᱟᱜ ᱞᱟᱭᱤᱵᱷ ᱨᱮ ᱦᱟᱸᱜ᱾ ᱤᱧ ᱧᱮᱞ ᱫᱟ ᱦᱟᱸᱜ, ᱤᱧᱟᱹᱜ ᱨᱤᱧ ᱧᱮᱞ ᱫᱟ ᱠᱮᱢᱨᱟ ᱨᱮᱱᱟᱜ ᱥᱮᱴᱤᱝ ᱠᱚ, ᱚᱠᱟ ᱠᱚ ᱥᱮᱴᱤᱝ ᱡᱩᱫᱤ ᱚᱱ ᱚᱯᱷ ᱞᱮᱠᱟᱱᱟᱜ ᱢᱮᱱᱟᱜ ᱠᱷᱟᱱ᱾ ᱵᱟᱹᱧ ᱵᱩᱡᱷᱟᱹᱣ ᱫᱟᱲᱮᱭᱟᱜ ᱠᱟᱱᱟ, ᱢᱳᱵᱟᱭᱤᱞ ᱫᱚᱠᱟᱱ ᱨᱮ ᱫᱮᱠᱷᱟᱣ ᱦᱩᱭᱩᱜᱼᱟ᱾ ᱟᱪᱪᱷᱟ, ᱫᱮᱠᱷᱟᱣ ᱤᱫᱤ ᱢᱮᱥᱮ ᱦᱟᱸᱜ, ᱪᱮᱫ ᱥᱚᱢᱚᱥᱥᱟ ᱟᱠᱟᱱᱟ? ᱟᱨ ᱢᱮᱛᱟ ᱠᱚᱢ ᱠᱮᱢᱨᱟ ᱨᱮᱱᱟᱜ ᱱᱚᱝᱠᱟ ᱪᱮᱫᱟᱜ ᱥᱚᱡᱷᱮ ᱦᱚᱲ ᱦᱚᱸ ᱴᱮᱨᱟ ᱴᱮᱨᱟ ᱧᱮᱞᱚᱜ ᱠᱟᱱᱟ? ᱤᱧ ᱢᱟ ᱵᱟᱹᱧ ᱴᱮᱨᱟ ᱜᱮᱭᱟ᱾ ᱟᱨ ᱪᱮᱫᱟᱜ ᱱᱩᱱᱟᱹᱜ ᱵᱟᱡᱮ ᱯᱷᱮᱥ ᱧᱮᱞᱚᱜ ᱠᱟᱱᱟ? ᱤᱧᱟᱹᱜ ᱢᱟ ᱤᱭᱩᱴᱩᱵᱽ ᱪᱮᱱᱮᱞ ᱢᱮᱱᱟᱜᱼᱟ ᱦᱟᱸᱜ, ᱵᱷᱤᱰᱤᱭᱳ ᱫᱤᱱᱟᱹᱢ ᱜᱤᱧ ᱰᱟᱞᱟᱣᱟ᱾ ᱟᱨ ᱱᱚᱝᱠᱟ ᱡᱩᱫᱤ ᱵᱮᱥ ᱫᱷᱟᱨᱟ ᱵᱟᱹᱧ ᱧᱮᱞᱚᱜ ᱢᱟ, ᱥᱟᱵᱥᱠᱨᱟᱭᱵᱟᱨ ᱠᱚᱦᱚᱸ ᱪᱤᱠᱟᱹ ᱞᱮᱠᱟ ᱛᱮᱠᱚ ᱵᱟᱲᱦᱟᱜᱼᱟ? ᱥᱮ ᱢᱚᱡᱽ ᱵᱟᱠᱚ ᱧᱮᱞ ᱞᱮᱠᱷᱟᱱ ᱦᱟᱸᱜ ᱪᱤᱠᱟᱹ ᱞᱮᱠᱟ ᱛᱮᱠᱚ ᱵᱟᱲᱦᱟᱜᱼᱟ? ᱢᱤᱫ ᱫᱷᱟᱣ ᱫᱮᱠᱷᱟᱣᱟᱜ ᱢᱮᱥᱮ ᱟᱨ ᱱᱚᱣᱟ ᱥᱚᱢᱚᱥᱥᱟ ᱞᱟᱹᱭ ᱟᱠᱚ ᱢᱮ᱾ ᱟᱨ ᱵᱟᱝᱠᱷᱟᱱ ᱱᱚᱣᱟ ᱨᱮᱱᱟᱜ ᱩᱯᱟᱹᱭ ᱫᱚ ᱵᱟᱹᱧ ᱧᱟᱢ ᱮᱫᱟ᱾ ᱥᱮᱴᱤᱝ ᱨᱮ, ᱥᱮᱴᱤᱝ ᱨᱮᱦᱚᱸ ᱛᱚ ᱤᱧᱟᱹᱜ ᱫᱚ ᱚᱱᱟ ᱜᱮ ᱴᱨᱟᱭ ᱵᱟᱠᱷᱨᱟ ᱛᱮ ᱞᱟᱭᱤᱵᱷ ᱛᱤᱧ ᱦᱮᱡ ᱞᱮᱱᱟ᱾ ᱟᱪᱪᱷᱟ, ᱚᱱᱟ ᱜᱮ ᱴᱨᱟᱭ ᱵᱟᱠᱷᱨᱟ ᱛᱮ ᱞᱟᱭᱤᱵᱷ ᱨᱮᱢ ᱦᱮᱡ ᱞᱮᱱᱟ᱾ ᱚᱱᱟ ᱦᱟᱸᱜ, ᱟᱨ ᱚᱱᱟ ᱵᱷᱤᱰᱤᱭᱳ ᱫᱚᱢ ᱰᱟᱞᱟᱣ ᱠᱟᱫᱟ ᱥᱮ ᱵᱟᱝ? ᱡᱟᱦᱟᱸ ᱞᱟᱭᱤᱵᱷ ᱨᱮ ᱛᱤᱱ ᱜᱷᱟᱹᱲᱤᱢ ᱛᱟᱦᱮᱸ ᱠᱟᱱᱟ, ᱚᱱᱟ ᱵᱷᱤᱰᱤᱭᱳᱢ ᱰᱟᱞᱟᱣ ᱠᱟᱫᱟ ᱥᱮ ᱵᱟᱝ? ᱦᱟᱸᱜ ᱤᱧ ᱧᱮᱞ ᱫᱟ ᱦᱟᱸᱜ, ᱫᱮᱠᱷᱤ ᱛᱤᱱᱟᱹᱜ ᱴᱟ ᱪᱮᱫ ᱞᱮᱠᱟ ᱧᱮᱞᱚᱜ ᱠᱟᱱᱟ ᱦᱟᱸᱜ᱾ ᱟᱨ ᱞᱟᱭᱤᱵᱷ ᱨᱮᱢ ᱡᱟᱦᱟᱸ ᱩᱰᱟᱹᱝ ᱜᱮ 5 ᱢᱤᱱᱤᱴ, 10 ᱢᱤᱱᱤᱴ ᱡᱟ ᱩᱰᱟᱹᱝ ᱜᱮᱢ ᱛᱟᱦᱮᱸ ᱠᱟᱱᱟ, ᱵᱷᱤᱰᱤᱭᱳ ᱠᱚᱫᱚ ᱟᱞᱚᱢ ᱰᱤᱞᱤᱴᱟ ᱦᱟᱸᱜ᱾ ᱡᱟᱦᱟᱸ ᱞᱮᱠᱟ ᱜᱮ ᱧᱮᱞ ᱪᱩᱱᱤ, ᱟᱞᱚᱢ ᱰᱤᱞᱤᱴᱟ ᱚᱱᱟ ᱞᱟᱭᱤᱵᱷ ᱵᱷᱤᱰᱤᱭᱳ ᱫᱚ, ᱪᱮᱫᱟᱜ ᱦᱟᱸᱰᱮ ᱞᱳᱰ ᱩᱛᱟᱹᱨᱚᱜᱼᱟ᱾ ᱟᱨ ᱱᱤᱛᱚᱜ ᱥᱚᱢᱚᱥᱥᱟ ᱵᱟᱝ ᱦᱤᱡᱩᱜᱼᱟ ᱦᱟᱸᱜ, ᱛᱟᱭᱱᱚᱢ ᱛᱮ ᱡᱩᱫᱤᱢ ᱰᱤᱞᱤᱴᱟ, ᱛᱟᱭᱱᱚᱢ ᱛᱮ ᱥᱚᱢᱚᱥᱥᱟᱭ ᱫᱮᱠᱷᱟᱣ ᱫᱟᱲᱮᱭᱟᱜᱼᱟ᱾ ᱟᱞᱚᱢ ᱰᱤᱞᱤᱴᱟ, ᱚᱱᱠᱟ ᱜᱮ ᱟᱯᱞᱳᱰ ᱠᱟᱜ ᱢᱮ ᱦᱟᱸᱜ᱾ ᱟᱨ ᱦᱚᱲ ᱢᱟ ᱵᱟᱢ ᱴᱮᱨᱟ ᱜᱮᱭᱟ, ᱚᱱᱟ ᱛᱮᱫᱚ ᱢᱚᱱᱮ ᱟᱞᱚᱢ ᱠᱷᱟᱴᱚᱭᱟ᱾ ᱟᱨ ᱵᱷᱤᱰᱤᱭᱳ ᱨᱮᱜᱮ ᱥᱮ ᱦᱟᱸᱜ ᱠᱮᱢᱨᱟ ᱨᱮᱱᱟᱜ ᱯᱨᱚᱵᱞᱮᱢ ᱠᱷᱟᱹᱛᱤᱨ ᱛᱮ ᱚᱱᱠᱟ ᱦᱚᱭᱛᱳ ᱧᱮᱞ ᱟᱠᱟᱱᱟ᱾ ᱟᱪᱪᱷᱟᱧ ᱧᱮᱞ ᱫᱟ ᱦᱟᱸᱜ, ᱵᱷᱤᱰᱤᱭᱳ ᱟᱯᱞᱳᱰ ᱠᱟᱜ ᱢᱮ, ᱚᱱᱟ ᱵᱷᱤᱰᱤᱭᱳ ᱠᱚᱫᱚ 5 ᱢᱤᱱᱤᱴ ᱦᱳᱠ, 10 ᱢᱤᱱᱤᱴ ᱦᱳᱠ, ᱡᱟᱦᱟᱸ ᱛᱤᱱ ᱜᱷᱟᱹᱲᱤ ᱜᱮ ᱛᱟᱦᱮᱸ ᱠᱟᱱᱟ, ᱩᱱᱟᱹᱜ ᱜᱷᱟᱹᱲᱤ ᱨᱮᱱᱟᱜ ᱜᱮ ᱟᱯᱞᱳᱰ ᱠᱟᱜ ᱢᱮ᱾ ᱢᱳᱵᱟᱭᱤᱞ ᱫᱚᱠᱟᱱ ᱨᱮ ᱤᱫᱤᱭᱟᱠᱚ ᱢᱮ ᱦᱟᱸᱜ, ᱚᱱᱟ ᱥᱚᱢᱚᱥᱥᱟ ᱞᱟᱹᱭᱟᱠᱚ ᱢᱮ ᱡᱮ ᱱᱚᱝᱠᱟ ᱱᱚᱝᱠᱟ ᱠᱮᱢᱨᱟ ᱪᱮᱫᱟᱜ ᱚᱱᱠᱟ ᱜᱚᱱᱰᱚᱜᱳᱞ ᱟᱠᱟᱱᱟ᱾ ᱵᱮᱥ ᱦᱚᱲ ᱦᱚᱸ ᱴᱨᱟ ᱴᱨᱟ ᱧᱮᱞᱚᱜ ᱠᱟᱱᱟ᱾ ᱟᱨ ᱴᱨᱟ ᱴᱨᱟ ᱧᱮᱞ ᱞᱮᱱᱠᱷᱟᱱ ᱢᱟ ᱵᱮᱥ ᱵᱟᱭ ᱵᱩᱡᱷᱟᱹᱜᱼᱟᱭ, ᱟᱨ ᱧᱮᱞ ᱡᱚᱝ ᱦᱚᱸ ᱵᱮᱥ ᱵᱟᱝ ᱵᱩᱡᱷᱟᱹᱜᱼᱟ ᱦᱟᱸᱜ᱾ ᱤᱧᱟᱹᱜ ᱫᱚ ᱮᱴᱟᱜ ᱠᱤᱪᱷᱩ ᱥᱚᱢᱚᱥᱥᱟ ᱫᱚ ᱵᱟᱝ ᱛᱟᱦᱮᱸ ᱠᱚᱜᱼᱟ ᱱᱚᱣᱟ ᱨᱮᱱᱟᱜ ᱫᱚ᱾ ᱱᱚᱣᱟ ᱜᱮ ᱥᱚᱢᱚᱥᱥᱟ ᱛᱟᱦᱮᱸ ᱠᱚᱜᱼᱟ, ᱯᱚᱠᱚᱴ ᱨᱮ, ᱠᱟᱹᱢᱤ ᱠᱚ ᱤᱧ ᱢᱟ ᱵᱟᱹᱫᱽ ᱵᱟᱹᱭᱦᱟᱹᱲ ᱠᱚᱨᱮᱧ ᱠᱟᱹᱢᱤᱭᱟ, ᱜᱩᱸᱰᱟᱹ ᱠᱚ ᱵᱚᱞᱚᱱᱟ ᱟᱨᱠᱤ᱾ ᱯᱷᱨᱚᱱᱴ ᱠᱮᱢᱨᱟ ᱫᱚ ᱚᱱᱟᱜᱮ ᱦᱟᱸᱜ, ᱟᱨ ᱵᱮᱠ ᱠᱮᱢᱨᱟ ᱦᱚᱸ ᱚᱱᱟᱜᱮ, 2 ᱪᱟᱸᱫᱚ 3 ᱪᱟᱸᱫᱚ ᱚᱱᱛᱚᱨ ᱚᱱᱛᱚᱨ ᱦᱟᱸᱜ ᱤᱧ ᱯᱚᱨᱤᱥᱠᱟᱨ ᱟᱹᱜᱩᱭᱟ᱾ ᱯᱳᱭᱞᱳ ᱯᱳᱭᱞᱳ ᱜᱤᱧ ᱧᱮᱞᱚᱜ ᱠᱟᱱᱟ ᱞᱟᱭᱤᱵᱷ ᱵᱚᱱᱫ ᱵᱟᱭ ᱵᱷᱤᱰᱤᱭᱳ ᱨᱮ᱾ ᱟᱪᱪᱷᱟ᱾ ᱟᱪᱪᱷᱟ, ᱧᱮᱞ ᱦᱩᱭᱩᱜ ᱠᱟᱱᱟ ᱦᱟᱸᱜ᱾ ᱯᱩᱞᱤᱭᱟᱹ, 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 ᱯᱩᱞᱤᱭᱟᱹ ᱜᱤᱧ ᱧᱮᱞᱚᱜ ᱠᱟᱱᱟ᱾ ᱯᱩᱞᱤᱭᱟᱹ ᱨᱳᱜᱤ᱾ ᱩᱱᱟᱹᱜ ᱵᱟᱡᱮ ᱧᱮᱞᱚᱜ ᱠᱟᱱ ᱛᱟᱦᱮᱸᱫ, ᱤᱧ ᱢᱟ ᱮᱱᱟᱝ ᱤᱧ ᱧᱮᱞ ᱠᱮᱫᱟ ᱦᱟᱸᱜ, ᱩᱱᱟᱹᱜ ᱛᱚ ᱵᱮᱥ ᱜᱮ ᱧᱮᱞᱚᱜ ᱠᱟᱱ ᱛᱟᱦᱮᱸᱫ᱾ ᱤᱧ ᱢᱟ ᱧᱮᱞᱮᱫ ᱛᱟᱦᱮᱸᱫ, ᱮᱱᱟᱝ ᱤᱧ ᱠᱚᱢᱮᱱᱴ ᱮᱫ ᱛᱟᱦᱮᱸᱫ, ᱩᱱ ᱢᱟ ᱵᱮᱥ ᱜᱮ ᱧᱮᱞᱚᱜ ᱠᱟᱱ ᱛᱟᱦᱮᱸᱫ, ᱟᱫᱚ ᱩᱱᱟᱹᱜ ᱫᱤᱥᱟᱹ ᱧᱚᱜ ᱠᱟᱛᱮ ᱵᱟᱹᱧ ᱠᱚᱭᱚᱜ ᱞᱮᱫᱟ᱾ ᱯᱩᱞᱤᱭᱟᱹ ᱨᱳᱜᱤ ᱯᱷᱮᱥ ᱞᱮᱠᱟᱧ ᱧᱮᱞᱚᱜ ᱠᱟᱱ ᱛᱤᱧᱟ᱾ ᱩᱱᱟᱹᱜ ᱴᱟ ᱧᱮᱞᱚᱜ ᱠᱟᱱ ᱛᱟᱦᱮᱸᱫ, ᱩᱱᱟᱹᱜ ᱵᱟᱡᱮ ᱧᱮᱞᱚᱜ ᱠᱟᱱ ᱛᱟᱦᱮᱸᱫ, ᱟᱹᱰᱤ ᱢᱟᱨᱟᱝ ᱫᱚ᱾ ᱯᱩᱞᱤᱭᱟᱹ ᱨᱳᱜᱤ ᱢᱟ ᱟᱹᱰᱤ ᱪᱮᱫᱠᱟ ᱪᱚ ᱠᱚ ᱛᱟᱦᱮᱱ, ᱧᱮᱞᱚᱜ ᱟᱠᱚ᱾ ᱩᱱᱟᱹᱜ ᱵᱟᱡᱮ ᱧᱮᱞᱚᱜ ᱠᱟᱱ ᱛᱟᱦᱮᱸᱫ᱾ ᱟᱫᱚ ᱩᱱᱟᱹᱜ ᱫᱤᱥᱟᱹ ᱧᱚᱜ ᱠᱟᱛᱮ ᱤᱧ ᱦᱚᱸ ᱵᱮᱥᱛᱚ ᱠᱟᱹᱢᱤᱧ ᱩᱰᱩᱠᱚᱜ ᱠᱟᱱ ᱛᱟᱦᱮᱸᱫ ᱤᱱᱟᱹ ᱴᱟᱭᱤᱢ ᱜᱮ ᱦᱟᱸᱜ᱾ ᱤᱧ ᱦᱟᱯᱮ ᱢᱤᱫ ᱵᱟᱨᱤᱧ ᱠᱚᱢᱮᱱᱴ ᱦᱚᱴᱚ ᱠᱟᱜ ᱜᱮ᱾ ᱟᱫᱚ ᱩᱱᱟᱹᱜ ᱫᱤᱥᱟᱹ ᱧᱚᱜ ᱠᱟᱛᱮ ᱵᱟᱹᱧ ᱧᱮᱞ ᱞᱮᱫᱟ᱾ ᱟᱨᱦᱚᱸ ᱠᱚᱢᱮᱱᱴ ᱛᱟᱵᱚᱱ ᱯᱮ ᱦᱟᱸᱜ, ᱟᱹᱰᱤ ᱜᱟᱱ ᱦᱚᱲ ᱜᱮ ᱡᱚᱲᱟᱣ ᱨᱮᱜᱮ ᱢᱮᱱᱟᱜ ᱵᱚᱱᱟ, ᱠᱚᱢᱮᱱᱴ ᱛᱟᱵᱚᱱ ᱯᱮ᱾ ᱟᱨ ᱵᱟᱝᱠᱷᱟᱱ ᱛᱷᱤᱨ ᱠᱚᱜᱼᱟ ᱵᱚᱱ ᱱᱚᱝᱠᱟ᱾ ᱞᱟᱭᱤᱵᱷ ᱵᱚᱱᱫ ᱵᱟᱫ ᱧᱮᱞᱚᱜ ᱠᱟᱱᱟ᱾ ᱟᱪᱪᱷᱟ᱾ ᱟᱪᱪᱷᱟᱧ ᱧᱮᱞ ᱫᱟ ᱦᱟᱸᱜ᱾ ᱯᱳᱞᱤᱭᱳ ᱨᱳᱜᱤ ᱞᱮᱠᱟ ᱧᱮᱞᱚᱜ ᱢᱟᱱᱮ ᱫᱚ ᱵᱮᱥ ᱵᱟᱝ ᱧᱮᱞᱚᱜ ᱠᱟᱱᱟ᱾ ᱪᱤᱠᱟᱹᱛᱮ ᱥᱟᱵᱥᱠᱨᱟᱭᱵᱟᱨ ᱠᱚᱫᱚ ᱠᱚ ᱵᱟᱲᱦᱟᱜᱼᱟ? ᱵᱮᱥ ᱫᱷᱟᱨᱟ ᱵᱟᱝ ᱧᱮᱞ ᱞᱮᱱᱠᱷᱟᱱ ᱢᱟ᱾ ᱟᱨ ᱥᱟᱵᱥᱠᱨᱟᱭᱵᱟᱨ ᱫᱚᱠᱚ ᱵᱟᱲᱦᱟᱜᱼᱟ ᱦᱟᱸᱜ, ᱫᱤᱱᱟᱹᱢ ᱵᱟᱨᱭᱟ ᱯᱮᱭᱟ ᱵᱷᱤᱰᱤᱭᱳ ᱰᱟᱞᱟᱣ ᱤᱫᱤ ᱢᱮ ᱦᱟᱸᱜ᱾ ᱠᱚᱢ ᱠᱟᱛᱮ ᱯᱮᱭᱟ ᱵᱷᱤᱰᱤᱭᱳ ᱡᱟᱦᱟᱸ ᱯᱨᱚᱠᱟᱨ ᱛᱮᱜᱮ ᱥᱚᱢᱚᱭ ᱩᱰᱩᱠ ᱛᱮ ᱮᱢ ᱤᱫᱤ ᱢᱮᱥᱮ ᱦᱟᱸᱜ, ᱵᱟᱲᱦᱟᱜ ᱟᱠᱚ᱾ ᱯᱮᱭᱟ ᱫᱚ ᱠᱚᱢ ᱠᱟᱛᱮ ᱮᱢ ᱢᱮ, ᱢᱚᱬᱮ ᱜᱚᱴᱟᱝ ᱮᱢ ᱞᱮᱠᱷᱟᱱ ᱛᱚ ᱟᱹᱰᱤ ᱜᱮ ᱱᱟᱯᱟᱭᱚᱜᱼᱟ᱾ ᱠᱚᱢ ᱫᱚ ᱟᱞᱚᱢ ᱠᱚᱢᱟ ᱟᱨ ᱮᱵᱥᱮᱱᱴ ᱟᱞᱚᱢ ᱮᱵᱥᱮᱱᱟ, ᱫᱤᱱᱟᱹᱢ ᱫᱤᱱ ᱰᱟᱞᱟᱣ ᱟᱠᱟ ᱜᱮ ᱛᱟᱦᱮᱱ ᱢᱮ ᱦᱟᱸᱜ᱾ ᱨᱟᱱᱤᱝ ᱨᱮ ᱢᱤᱫ ᱫᱷᱟᱣ ᱟᱹᱜᱩᱭ ᱢᱮᱥᱮ ᱦᱟᱸᱜ, ᱪᱷᱩᱲᱭᱟᱹᱜᱼᱟ ᱟᱡ ᱛᱮᱜᱮ ᱜᱚᱴᱟ ᱫᱤᱥᱚᱢ᱾ ᱢᱤᱫ ᱫᱷᱟᱣ ᱨᱟᱱᱤᱝ ᱨᱮ ᱦᱮᱡ ᱞᱮᱱᱠᱷᱟᱱ ᱥᱮ ᱢᱤᱫ ᱵᱟᱨ, ᱢᱤᱫ ᱵᱟᱨ ᱥᱚᱨᱴ ᱨᱮᱢᱟ ᱟᱹᱰᱤ ᱠᱩᱭᱤᱠ ᱠᱚ ᱵᱚᱞᱚᱱᱟᱠᱚ, ᱞᱚᱝ ᱠᱚᱨᱮ ᱢᱟ ᱵᱟᱠᱚ ᱵᱚᱞᱚᱱᱟ, ᱫᱷᱤᱨᱮ ᱫᱷᱤᱨᱮ ᱠᱚ ᱵᱚᱞᱚᱱᱟᱠᱚ᱾ ᱥᱚᱨᱴ ᱨᱮᱢᱟ ᱟᱹᱰᱤ ᱠᱩᱭᱤᱠ ᱠᱚ ᱵᱚᱞᱚᱱᱟᱠᱚ᱾ ᱤᱧ ᱫᱩᱧ ᱴᱮᱨᱟ᱾ ᱵᱟᱝ, ᱵᱟᱝ, ᱵᱟᱢ ᱴᱮᱨᱟ, ᱢᱚᱱᱮ ᱟᱞᱚᱢ ᱠᱷᱟᱴᱮᱭᱟ, ᱵᱟᱢ ᱴᱮᱨᱟ, ᱵᱮᱥ ᱠᱩᱲᱤ ᱜᱤᱫᱽᱨᱟᱹ ᱠᱟᱱᱟᱢ, ᱵᱟᱢ ᱴᱮᱨᱟ, ᱵᱟᱢ ᱴᱮᱨᱟ᱾ ᱤᱧ ᱫᱩᱧ ᱴᱮᱨᱟ ᱜᱮᱛᱮ ᱫᱟᱫᱟ, ᱵᱟᱢ ᱴᱮᱨᱟ, ᱵᱟᱢ ᱴᱮᱨᱟ᱾ ᱦᱮᱸ, ᱟᱹᱰᱤ ᱵᱮᱥ ᱠᱩᱲᱤ ᱜᱤᱫᱽᱨᱟᱹ ᱠᱟᱱᱟᱢ, ᱟᱹᱰᱤ ᱱᱟᱯᱟᱭ ᱠᱩᱲᱤ ᱜᱤᱫᱽᱨᱟᱹ᱾ ᱟᱨ ᱚᱱᱠᱟᱢ ᱧᱮᱞ ᱞᱮᱱᱠᱷᱟᱱ ᱢᱟ ᱦᱚᱲ ᱡᱟᱦᱟᱸ ᱟᱞᱮ ᱢᱟ ᱫᱤᱱ ᱞᱮ ᱧᱮᱞ ᱠᱟᱜᱼᱟ, ᱵᱟᱲᱟᱭᱟᱞᱮ ᱡᱮ ᱵᱟᱭ ᱴᱮᱨᱟᱣᱟ᱾ ᱱᱟᱣᱟ ᱦᱚᱲᱮ ᱧᱮᱞ ᱢᱟᱭ, ᱩᱱᱤ ᱫᱚᱭ ᱦᱟᱸᱜ ᱮ ᱢᱚᱱᱮᱭᱟ ᱡᱮ ᱡᱚᱛᱚᱢ ᱜᱮ ᱧᱮᱞ ᱡᱚᱝ ᱛᱮᱦᱚᱸ ᱟᱹᱰᱤ ᱪᱚᱨᱚᱠᱟᱭ ᱟᱨ ᱴᱮᱨᱟ ᱜᱮᱭᱟᱭ ᱵᱷᱤᱰᱤᱭᱳ ᱠᱚ ᱧᱮᱞ᱾ ᱟᱨ ᱞᱟᱸᱫᱟᱢ ᱠᱟᱹᱱᱟᱹᱧ ᱦᱟᱸᱜ, ᱟᱞᱚᱢ ᱟᱹᱲᱤᱥᱚᱜᱼᱟ᱾ ᱵᱟᱢ ᱴᱮᱨᱟ ᱥᱮ᱾ ᱟᱫᱚ ᱚᱱᱟ ᱫᱚ ᱠᱮᱢᱮᱨᱟ ᱨᱮᱱᱟᱜ ᱯᱨᱚᱵᱞᱮᱢ ᱢᱮᱱᱟᱜ ᱠᱷᱟᱹᱛᱤᱨ ᱚᱱᱠᱟ ᱧᱮᱞᱚᱜ ᱠᱟᱱᱟ, ᱵᱟᱝᱠᱷᱟᱱ ᱫᱚ ᱵᱮᱥ ᱜᱮᱭᱟᱢ, ᱟᱹᱰᱤ ᱱᱟᱯᱟᱭ ᱜᱮᱭᱟᱢ᱾ ᱠᱮᱢᱮᱨᱟᱢ ᱦᱚᱭᱛᱳ ᱚᱠᱟ ᱞᱮᱠᱟᱛᱮ ᱪᱚ ᱦᱟᱸᱜ ᱯᱨᱚᱵᱞᱮᱢ ᱦᱮᱡ ᱟᱠᱟᱱᱟ, ᱱᱚᱣᱟ ᱯᱨᱚᱵᱞᱮᱢ ᱢᱟ ᱵᱟᱝ ᱦᱤᱡᱩᱜᱼᱟ᱾ ᱤᱧ ᱦᱚᱸᱛᱚ ᱞᱟᱸᱫᱟ ᱨᱮᱭᱟᱜ ᱠᱟᱛᱷᱟ ᱜᱮᱛᱚ, ᱱᱚᱣᱟ ᱥᱚᱢᱚᱥᱥᱟ ᱢᱟ ᱤᱧ ᱢᱟ ᱱᱟᱣᱟᱧ ᱟᱸᱡᱚᱢ ᱠᱮᱫᱟ᱾ ᱟᱪᱪᱷᱟ, ᱡᱟᱦᱟᱸ ᱛᱤᱥᱚᱜ ᱠᱤ ᱯᱷᱳᱱ ᱚᱱᱠᱟ ᱡᱳᱨ ᱫᱷᱟᱠᱠᱟ ᱧᱟᱢ ᱞᱮᱫᱟ, ᱪᱮᱛᱟᱱ ᱠᱷᱚᱱᱟᱜ ᱵᱩᱡᱩᱨ ᱮᱢᱟᱱ ᱞᱮᱱᱟ, ᱚᱱᱠᱟ ᱛᱟᱹᱠᱤᱡ ᱮᱢᱟᱱ ᱟᱠᱟᱱᱟ, ᱚᱱᱟ ᱛᱮᱦᱚᱸ ᱯᱟᱞᱮᱱ ᱚᱱᱟ ᱠᱮᱢᱨᱟ ᱨᱮ ᱟᱜᱷᱟᱛᱮ ᱧᱟᱢ ᱠᱟᱜ ᱠᱷᱟᱱ ᱚᱱᱠᱟ ᱦᱩᱭ ᱟᱠᱟᱱᱟ᱾ ᱩᱭᱦᱟᱹᱨ ᱢᱮᱥᱮ, ᱡᱟᱦᱟᱸ ᱛᱤᱥ ᱡᱩᱫᱤᱢ ᱵᱩᱡᱩᱨ ᱠᱟᱜ ᱠᱷᱟᱱ, ᱛᱤ ᱠᱷᱚᱱᱟᱜ ᱯᱩᱪᱩᱡ ᱠᱟᱛᱮᱫ ᱧᱩᱨᱦᱟᱹ ᱠᱟᱱ ᱠᱷᱟᱱ ᱚᱛ ᱨᱮ, ᱚᱱᱠᱟᱱ ᱥᱚᱠᱛᱚ ᱚᱛ ᱠᱚᱨᱮ ᱡᱩᱫᱤ ᱵᱩᱡᱩᱨ ᱠᱟᱱ ᱠᱷᱟᱱ, ᱚᱱᱟ ᱛᱮᱦᱚᱸ ᱥᱚᱢᱚᱥᱥᱟ ᱦᱩᱭ ᱫᱟᱲᱮᱭᱟᱜᱼᱟ᱾ ᱦᱚᱭᱛᱳ ᱮᱴᱟᱜ ᱡᱟᱭᱜᱟ ᱨᱮ ᱵᱟᱭ ᱟᱜᱷᱟᱛ ᱟᱠᱟᱱᱟ, ᱚᱱᱟ ᱠᱮᱢᱨᱟ ᱡᱟᱭᱜᱟ ᱛᱮᱜᱮ ᱥᱚᱡᱷᱮ ᱛᱮ ᱧᱩᱨ ᱟᱠᱟᱱ ᱛᱮ ᱚᱸᱰᱮ ᱜᱮ ᱟᱜᱷᱟᱛ ᱟᱠᱟᱱᱟ, ᱚᱱᱠᱟ ᱛᱮᱦᱚᱸ ᱦᱩᱭ ᱫᱟᱲᱮᱭᱟᱜᱼᱟ᱾ ᱟᱨ ᱵᱟᱝᱠᱷᱟᱱ ᱢᱤᱫ ᱫᱷᱟᱣ ᱫᱮᱠᱷᱟᱣ ᱢᱮ ᱦᱟᱸᱜ, ᱚᱱᱟ ᱯᱷᱳᱱᱴᱟ ᱫᱚᱠᱟᱱᱤ ᱴᱷᱮᱱ, ᱩᱱᱠᱩ ᱯᱷᱳᱱ ᱫᱚᱠᱟᱱᱤ ᱤᱫᱤ ᱠᱟᱛᱮ ᱢᱤᱫ ᱫᱷᱟᱣ ᱫᱮᱠᱷᱟᱣ ᱟᱠᱚ ᱢᱮ, ᱢᱮᱛᱟ ᱠᱚᱢ ᱤᱧᱟᱹᱜ ᱱᱚᱣᱟ ᱥᱚᱢᱚᱥᱥᱟ ᱠᱟᱱᱟ, ᱪᱮᱫ ᱦᱩᱭ ᱫᱟᱲᱮᱭᱟᱜᱼᱟ, ᱱᱚᱣᱟ ᱥᱚᱢᱚᱥᱥᱟ ᱨᱮᱭᱟᱜ ᱥᱚᱢᱟᱫᱷᱟᱱ ᱪᱮᱫ ᱠᱟᱱᱟ? ᱱᱟᱯᱟᱭ ᱱᱟᱯᱟᱭ ᱠᱩᱲᱤ ᱜᱤᱫᱽᱨᱟᱹ ᱚᱱᱠᱟ ᱴᱮᱨᱟᱢ ᱧᱮᱞᱚᱜ ᱢᱟ ᱵᱮᱥ ᱵᱟᱭ ᱵᱩᱡᱷᱟᱹᱜᱼᱟ ᱥᱮ? ᱚᱱᱠᱟ ᱵᱟᱡᱮ ᱧᱮᱞᱚᱜ ᱠᱟᱱᱟ ᱫᱟᱫᱟ᱾ ᱡᱮᱢᱤᱛᱤ ᱢᱤᱫ ᱯᱟᱦᱴᱟ᱾ ᱠᱚᱢᱮᱱᱴ ᱵᱟᱹᱧ ᱯᱟᱲᱦᱟᱣ ᱫᱟᱲᱮᱭᱟᱜ ᱠᱟᱱᱟ, ᱩᱱᱟᱹᱜ ᱵᱟᱡᱮ ᱧᱮᱞ ᱟᱠᱟᱱᱟ᱾ ᱱᱚᱣᱟ ᱥᱚᱢᱚᱥᱥᱟ ᱢᱟ ᱯᱳᱭᱞᱳ ᱫᱚᱯᱷᱟᱧ ᱟᱸᱡᱚᱢ ᱠᱮᱫᱟ᱾ ᱟᱞᱚᱢ, ᱞᱟᱭᱤᱵᱷ ᱟᱞᱚᱢ ᱠᱚᱨᱟᱣᱟ ᱟᱨ ᱵᱷᱤᱰᱤᱭᱳ ᱟᱞᱚᱢ, ᱟᱜᱮ ᱥᱚᱢᱚᱥᱥᱟ ᱥᱚᱢᱟᱫᱷᱟᱱ ᱟᱹᱜᱩ ᱞᱮᱢ᱾ ᱟᱹᱰᱤ ᱵᱟᱡᱮ ᱧᱮᱞᱚᱜ ᱠᱟᱱᱟ ᱛᱟᱦᱚᱞᱮ᱾ ᱟᱞᱚᱢ, ᱵᱷᱤᱰᱤᱭᱳ ᱠᱚᱦᱚᱸ ᱟᱞᱚᱢ ᱵᱮᱱᱟᱣᱟ ᱚᱱᱟ ᱤᱭᱟᱹᱛᱮ, ᱚᱱᱟ ᱠᱮᱢᱨᱟ ᱛᱮᱫᱚ ᱟᱞᱚᱢ ᱵᱮᱱᱟᱣᱟ᱾ ᱟᱨ ᱥᱚᱢᱚᱥᱥᱟ ᱨᱮᱱᱟᱜ ᱥᱚᱢᱟᱫᱷᱟᱱ ᱟᱜᱮ ᱟᱹᱜᱩ ᱞᱮᱢ, ᱫᱚᱠᱟᱱᱤ ᱴᱷᱮᱱ ᱤᱫᱤᱭᱟ ᱠᱚᱛᱮ ᱦᱟᱸᱜ ᱥᱚᱢᱟᱫᱷᱟᱱ ᱟᱹᱜᱩ ᱞᱮᱢ, ᱛᱟᱨᱯᱚᱨ ᱵᱮᱱᱟᱣ᱾ ᱟᱨ ᱵᱟᱝᱠᱷᱟᱱ ᱡᱟᱦᱟᱸ ᱞᱮᱠᱟᱛᱮ ᱢᱤᱫᱴᱟᱝ ᱵᱷᱤᱰᱤᱭᱳᱢ ᱵᱮᱱᱟᱣ ᱢᱟ ᱵᱷᱟᱭᱨᱟᱞᱚᱜᱼᱟ, ᱢᱤᱫ ᱞᱮᱠᱟᱛᱮᱢ ᱧᱮᱞ ᱞᱮᱠᱷᱟᱱ ᱚᱱᱟ ᱦᱚᱸ ᱱᱟᱯᱟᱭ ᱡᱤᱱᱤᱥ ᱠᱟᱱᱟ᱾ ᱞᱟᱦᱟ ᱫᱚᱯᱷᱟ ᱨᱮᱱᱟᱜ ᱵᱷᱤᱰᱤᱭᱳ ᱠᱚ ᱞᱟᱹᱭᱟ, ᱧᱮᱞ ᱞᱮᱠᱷᱟᱱ ᱞᱟᱹᱭᱟ ᱠᱚ, "ᱢᱟ ᱱᱩᱭ ᱛᱚ ᱱᱟᱯᱟᱭ ᱜᱮᱭᱟᱭ, ᱱᱤᱛ ᱫᱚ ᱪᱤᱠᱟᱹᱛᱮ ᱱᱚᱝᱠᱟᱭᱮᱱᱟ?" ᱞᱟᱸᱫᱟ ᱦᱚᱸ ᱵᱩᱡᱷᱟᱹᱣ ᱢᱮᱭᱟ, ᱵᱷᱟᱵᱽᱱᱟ ᱦᱚᱸ ᱵᱩᱡᱷᱟᱹᱣ ᱢᱮᱭᱟ᱾ ᱢᱤᱫ ᱞᱮᱠᱟᱛᱮ ᱡᱩᱫᱤ ᱚᱱᱠᱟᱱᱟᱜ ᱵᱷᱤᱰᱤᱭᱳᱢ ᱟᱲᱟᱜ ᱢᱟ, ᱢᱤᱫ ᱯᱨᱚᱠᱟᱨ ᱛᱮ ᱧᱮᱞ ᱞᱮᱠᱷᱟᱱ ᱱᱟᱯᱟᱭ ᱫᱚ ᱱᱟᱯᱟᱭ ᱜᱮᱭᱟ, ᱵᱷᱟᱭᱨᱟᱞᱚᱜᱼᱟ᱾ ᱡᱤᱢᱤᱛᱤ ᱢᱤᱫ ᱯᱟᱦᱴᱟ ᱡᱮᱢᱚᱱ ᱯᱷᱩᱞᱟᱹᱣ ᱠᱚᱜᱼᱟ ᱱᱚᱝᱠᱟ᱾ ᱦᱟᱯᱮ ᱱᱟᱜ ᱫᱟᱫᱟ, ᱧᱮᱞ ᱢᱮ, ᱢᱤᱫᱴᱟᱝ ᱞᱟᱭᱤᱵᱷ ᱵᱷᱤᱰᱤᱭᱳ ᱟᱯᱞᱳᱰ ᱜᱮᱞᱟᱹᱧ ᱫᱟᱫᱟ᱾ ᱟᱪᱪᱷᱟ, ᱧᱮᱞ ᱪᱮᱫ ᱞᱮᱠᱟ᱾ ᱟᱪᱪᱷᱟ, ᱟᱯᱞᱳᱰ ᱢᱮ, ᱟᱞᱚᱢ ᱰᱤᱞᱤᱴᱟ᱾ ᱵᱷᱟᱜᱮᱭᱟᱜ ᱡᱤᱱᱤᱥ ᱠᱟᱱᱟ᱾ ᱤᱧᱟᱹᱜ ᱨᱮᱢᱟ ᱢᱮᱞ ᱠᱚ ᱵᱷᱮᱡᱟ ᱜᱚᱫᱟ ᱠᱚ᱾ ᱢᱟᱲᱟᱝ ᱤᱧ ᱦᱚᱸ ᱚᱱᱠᱟ ᱵᱮᱥ ᱫᱷᱟᱨᱟ ᱡᱚᱠᱷᱚᱱ ᱵᱟᱹᱧ ᱧᱮᱞ ᱠᱚᱜᱼᱟ, ᱧᱮᱞ ᱫᱚ ᱵᱟᱝ, ᱤᱧᱟᱹᱜ ᱫᱚ ᱚᱱᱟ ᱛᱟᱲᱟᱢ ᱛᱟᱲᱟᱢ ᱛᱤᱧ ᱵᱷᱤᱰᱤᱭᱳ ᱵᱟᱲᱟ ᱠᱮᱫ ᱛᱟᱦᱮᱸᱫ, ᱰᱤᱞᱤᱴ ᱵᱟᱲᱟᱭᱮᱫ ᱛᱟᱦᱮᱸᱫ᱾ ᱟᱫᱚ ᱢᱤᱫᱴᱟᱝ ᱤᱭᱟᱹ ᱠᱚ ᱵᱷᱮᱡᱟ ᱠᱮᱫᱟ ᱠᱚ ᱡᱮ ᱟᱞᱚᱢ ᱰᱤᱞᱤᱴᱟ, ᱛᱟᱭᱱᱚᱢ ᱦᱟᱯᱮᱱ ᱫᱤᱱ ᱢᱤᱫᱴᱟᱝ ᱥᱚᱢᱚᱥᱥᱟ ᱦᱩᱭ ᱫᱟᱲᱮᱭᱟᱜᱼᱟ᱾ ᱟᱫᱚ ᱚᱱᱟ ᱛᱟᱭᱱᱚᱢ ᱠᱷᱚᱱᱟᱜ ᱫᱚ ᱵᱟᱹᱧ ᱰᱤᱞᱤᱴ ᱫᱟ᱾ ᱚᱱᱟᱛᱤᱧ ᱢᱮᱛᱟᱢ ᱠᱟᱱᱟ, ᱡᱚᱛᱚ ᱜᱩᱞᱟᱹ ᱢᱮᱱᱟᱜᱼᱟ, ᱚᱱᱟ ᱠᱚᱫᱚ ᱟᱯᱞᱳᱰ ᱠᱟᱜ ᱢᱮ ᱞᱟᱭᱤᱵᱷ ᱨᱮᱭᱟᱜ ᱫᱚ᱾ ᱛᱟᱭᱱᱚᱢ ᱨᱮ ᱦᱟᱸᱜ ᱥᱚᱢᱚᱥᱥᱟ ᱦᱤᱡᱩᱜᱼᱟ, ᱱᱤᱛ ᱫᱚ ᱵᱟᱝ, ᱛᱟᱭᱱᱚᱢ ᱛᱮ ᱛᱟᱦᱮᱱᱚᱜ᱾ ᱟᱪᱪᱷᱟ, ᱧᱮᱞ ᱫᱟ ᱦᱟᱸᱜ, ᱟᱯᱞᱳᱰ ᱠᱟᱜ ᱢᱮ, ᱟᱯᱞᱳᱰ ᱠᱟᱜ ᱢᱮ᱾ ᱱᱤᱛᱚᱜ ᱜᱤᱧ ᱰᱟᱞᱟᱣ ᱫᱟ, ᱦᱟᱯᱮ ᱞᱟᱭᱤᱵᱷ ᱨᱮ ᱦᱮᱡ ᱠᱟᱛᱮᱫ᱾ ᱟᱪᱪᱷᱟ, ᱴᱷᱤᱠ ᱜᱮᱭᱟ ᱦᱟᱸᱜ, ᱤᱧ ᱧᱮᱞ ᱫᱟ, ᱤᱧ ᱞᱟᱭᱤᱵᱷ ᱠᱷᱚᱱᱟᱜ ᱜᱤᱧ ᱩᱰᱩᱠ ᱞᱮᱱᱠᱷᱟᱱ ᱜᱤᱧ ᱧᱮᱞᱟ, ᱯᱷᱟᱥᱴ ᱤᱧ ᱧᱮᱞᱟ ᱦᱟᱸᱜ᱾ ᱟᱨ ᱫᱚᱢᱮ ᱚᱱᱠᱟ ᱧᱮᱞᱚᱜ ᱠᱟᱱ ᱠᱷᱟᱱ ᱦᱟᱸᱜ ᱞᱟᱸᱫᱟ ᱦᱚᱸᱧ ᱞᱟᱸᱫᱟ ᱧᱚᱜᱼᱟ᱾ ᱟᱯᱞᱳᱰ ᱠᱟᱜ ᱢᱮ, ᱟᱞᱚᱢ ᱰᱤᱞᱤᱴᱟ, ᱚᱱᱟ ᱞᱟᱭᱤᱵᱷ ᱵᱷᱤᱰᱤᱭᱳ ᱠᱚᱫᱚ ᱟᱞᱚᱢ ᱰᱤᱞᱤᱴᱟ, ᱟᱯᱞᱳᱰ ᱠᱟᱜ ᱢᱮ᱾ ᱵᱟᱡᱮ ᱧᱮᱞ ᱪᱩᱱᱤᱡ ᱢᱤᱫ ᱜᱷᱟᱹᱲᱤᱡ ᱠᱷᱟᱨᱟᱯ ᱵᱩᱡᱷᱟᱹᱜᱼᱟ, ᱮᱱᱛᱮ ᱨᱮᱦᱚᱸ ᱠᱟᱹᱴᱤᱡ ᱟᱯᱞᱳᱰ ᱠᱟᱜ ᱢᱮ, ᱚᱱᱟ ᱫᱚ ᱞᱟᱭᱤᱵᱷ ᱨᱮ ᱢᱟᱱᱮ ᱞᱳᱰ ᱩᱛᱟᱹᱨᱚᱜ ᱠᱟᱱᱟ, ᱚᱱᱟ ᱠᱚᱫᱚ ᱰᱤᱞᱤᱴ ᱞᱮᱠᱷᱟᱱ ᱥᱚᱢᱚᱥᱥᱟ ᱛᱟᱭᱱᱚᱢ ᱛᱮ᱾ ᱟᱯᱞᱳᱰ ᱠᱟᱜ ᱢᱮ ᱛᱤᱱ ᱜᱚᱴᱟᱝ ᱢᱮᱱᱟᱜᱼᱟ᱾ ᱳᱠᱮ ᱫᱟᱫᱟ, ᱴᱷᱤᱠ ᱜᱮᱭᱟ, ᱴᱷᱤᱠ ᱜᱮᱭᱟ᱾ ᱱᱤᱛᱚᱜ ᱜᱤᱧ ᱰᱟᱞᱟᱣ ᱫᱟ᱾ ᱴᱷᱤᱠ ᱜᱮᱭᱟ, ᱱᱤᱛᱚᱜ ᱜᱮ ᱰᱟᱞᱟᱣ ᱢᱮ ᱦᱟᱸᱜ᱾ ᱚᱱᱟ ᱪᱮᱫ ᱠᱚ, ᱰᱤᱥᱠᱨᱤᱯᱥᱚᱱ ᱠᱚ ᱪᱮᱫ ᱠᱚ ᱚᱞ ᱢᱮᱱᱟᱜᱼᱟ, ᱴᱟᱭᱴᱮᱞ ᱠᱚᱦᱚᱸ ᱟᱨ ᱛᱷᱟᱢᱵᱱᱮᱞ ᱠᱚᱦᱚᱸ ᱞᱟᱜᱟᱣ ᱛᱮ ᱟᱯᱞᱳᱰ ᱠᱟᱜ ᱢᱮ᱾ ᱦᱮᱥᱴᱮᱜ ᱠᱚᱦᱚᱸ ᱡᱚᱛᱚ ᱥᱟᱱᱟᱢᱟᱜ ᱜᱮ ᱮᱢ ᱠᱟᱛᱮ, ᱡᱮᱢᱚᱱ ᱵᱷᱤᱰᱤᱭᱳ ᱵᱚᱱ ᱟᱯᱞᱳᱰᱟ ᱚᱱᱠᱟ ᱜᱮ ᱟᱯᱞᱳᱰ ᱠᱟᱜ ᱢᱮ, ᱥᱟᱱᱟᱢᱟᱜ ᱜᱮ ᱮᱢ ᱠᱟᱜ ᱢᱮ, ᱦᱮᱥᱴᱮᱜ, ᱴᱮᱜ ᱟᱨ ᱰᱤᱥᱠᱨᱤᱯᱥᱚᱱ ᱠᱚ ᱡᱮᱢᱚᱱ ᱵᱚᱱ ᱟᱯᱞᱳᱰᱟ ᱚᱱᱠᱟ ᱜᱮ ᱟᱯᱞᱳᱰ ᱠᱟᱜ ᱢᱮ, ᱡᱚᱛᱚᱢᱟᱜ ᱰᱟᱞᱟᱣ ᱠᱟᱛᱮᱫ ᱜᱮ᱾ ᱟᱨᱦᱚᱸ ᱠᱚᱢᱮᱱᱴ ᱛᱟᱵᱚᱱ ᱯᱮ ᱫᱮᱞᱟ ᱦᱟᱸᱜ, ᱨᱚᱯᱚᱲᱟᱵᱚᱱ᱾ ᱟᱨ ᱟᱹᱰᱤᱜᱟᱱ ᱦᱚᱲ ᱠᱚᱭᱚᱜ ᱠᱟᱫᱟ ᱯᱮ, ᱠᱚᱢᱮᱱᱴ ᱯᱮ᱾ 47 ᱢᱤᱱᱤᱴ ᱦᱩᱭᱱᱟ᱾ ᱢᱟᱭᱤᱠ ᱪᱟᱹᱞᱩ ᱜᱮᱭᱟ ᱥᱮ ᱵᱟᱝ? ᱟᱠᱟ ᱦᱚᱸ ᱵᱟᱝ ᱪᱟᱹᱞᱩ ᱜᱮᱭᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱫᱚᱦᱚ ᱠᱟᱜ ᱯᱮ᱾ ᱟᱯᱮ ᱠᱚᱣᱟᱜ ᱦᱚᱸ ᱵᱷᱤᱰᱤᱭᱳ, ᱤᱭᱩᱴᱩᱵᱽ ᱠᱚᱨᱮ ᱵᱷᱤᱰᱤᱭᱳ ᱯᱮ ᱮᱢᱮᱫ ᱠᱷᱟᱱ, ᱪᱮᱱᱮᱞ ᱢᱮᱱᱟᱜ ᱠᱷᱟᱱ ᱵᱟᱲᱟᱭ ᱦᱚᱪᱚᱧ ᱛᱟᱵᱚᱱ ᱯᱮ᱾ ᱤᱧ ᱜᱮ ᱵᱮᱥ ᱴᱷᱤᱠ ᱵᱟᱹᱧ ᱫᱩᱲᱩᱵ ᱟᱠᱟᱱ ᱛᱟᱵᱚᱱ ᱫᱚ᱾ ᱟᱯᱮ ᱠᱚᱣᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱵᱷᱤᱰᱤᱭᱳ ᱠᱚᱦᱚᱸ ᱥᱟᱯᱳᱨᱴ ᱮᱢ ᱦᱩᱭᱩᱜᱼᱟ ᱟᱨ ᱪᱮᱱᱮᱞ ᱠᱚᱦᱚᱸ ᱥᱟᱵᱥᱠᱨᱟᱭᱤᱵ ᱠᱟᱜ ᱦᱩᱭᱩᱜᱼᱟ᱾ ᱳᱠᱮ ᱫᱟᱫᱟ, ᱠᱟᱹᱴᱤᱡ ᱴᱟᱭᱤᱢ ᱨᱤᱧ ᱫᱩᱲᱩᱵ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱱᱟᱯᱟᱭ ᱛᱮ ᱛᱟᱦᱮᱱ ᱛᱟᱵᱚᱱ ᱢᱮ᱾ ᱟᱨ ᱴᱷᱤᱠ ᱜᱮᱭᱟ ᱦᱟᱸᱜ, ᱭᱳᱜᱟ ᱨᱤᱧ ᱫᱩᱲᱩᱵ ᱟᱠᱟᱱᱟ᱾ ᱟᱪᱪᱷᱟ, ᱭᱳᱜᱟᱭ ᱢᱮ, ᱱᱟᱯᱟᱭ ᱡᱤᱱᱤᱥ ᱠᱟᱱᱟ, ᱟᱹᱰᱤ ᱱᱟᱯᱟᱭ ᱡᱤᱱᱤᱥ ᱠᱟᱱᱟ᱾ ᱤᱧ ᱢᱟ ᱥᱮᱛᱟᱜ ᱯᱟᱞᱮᱧ ᱭᱳᱜᱟᱭ ᱜᱮᱭᱟ, ᱥᱮᱛᱟᱜ ᱜᱮ᱾ ᱛᱟᱨᱟᱥᱤᱧ ᱫᱚ ᱦᱟᱸᱜ ᱩᱱᱟᱹᱜ ᱴᱟᱭᱤᱢ ᱵᱟᱹᱧ ᱧᱟᱢᱟ, ᱟᱹᱰᱤ ᱜᱟᱱ ᱠᱟᱹᱢᱤ ᱠᱚ ᱛᱟᱦᱮᱱ ᱛᱤᱧᱟ᱾ ᱯᱷᱟᱥᱴ ᱥᱮᱛᱟᱜ ᱫᱟᱹᱛᱟᱹᱱᱤ ᱦᱩᱛᱩᱢ ᱯᱷᱟᱨᱪᱟ ᱠᱟᱛᱮ ᱜᱮ ᱦᱟᱸᱜ ᱚᱱᱟ ᱠᱟᱹᱢᱤ ᱫᱚᱧ ᱥᱟᱨᱟᱣ ᱜᱮᱭᱟ᱾ ᱵᱟᱨ ᱵᱮᱲᱟ ᱫᱚ ᱵᱟᱹᱧ ᱠᱚᱨᱟᱣᱟ, ᱵᱟᱨ ᱵᱮᱲᱟ ᱠᱚᱨᱟᱣ ᱞᱮᱠᱷᱟᱱ ᱟᱹᱰᱤ ᱱᱟᱯᱟᱭ ᱡᱤᱱᱤᱥ ᱠᱟᱱᱟ᱾ ᱦᱚᱲᱢᱚ ᱛᱤ ᱡᱟᱸᱜᱟ ᱟᱹᱰᱤ ᱯᱷᱩᱨᱛᱤ ᱛᱟᱦᱮᱱᱟ, ᱟᱨ ᱵᱨᱮᱱ, ᱡᱷᱚᱛᱚ ᱠᱷᱚᱱᱟᱜ ᱵᱨᱮᱱ ᱟᱹᱰᱤ ᱯᱷᱟᱨᱪᱟ ᱛᱟᱦᱮᱱᱟ, ᱟᱹᱰᱤ ᱦᱟᱹᱥᱤ ᱠᱷᱩᱥᱤ ᱛᱟᱦᱮᱱᱟ᱾ ᱱᱚᱣᱟ ᱭᱳᱜᱟ ᱡᱤᱱᱤᱥ ᱫᱚ ᱟᱹᱰᱤ ᱵᱮᱥ ᱵᱩᱡᱷᱟᱹᱜᱼᱟ, ᱥᱟᱨᱟᱫᱤᱱ ᱯᱷᱨᱤ ᱢᱟᱭᱤᱱᱰ ᱛᱟᱦᱮᱸ ᱜᱟᱱᱚᱜᱼᱟ, ᱟᱹᱰᱤ ᱡᱷᱟᱢᱮᱞᱟ ᱢᱩᱠᱛᱚ ᱛᱟᱦᱮᱸ ᱜᱟᱱᱚᱜᱼᱟ᱾ ᱢᱤᱫ ᱠᱟᱛᱷᱟ ᱛᱮ ᱞᱟᱹᱭ ᱞᱮᱠᱷᱟᱱ ᱭᱳᱜᱟ ᱫᱚ ᱟᱹᱰᱤ ᱤᱧ ᱦᱚᱧ ᱠᱩᱥᱤᱭᱟᱜᱼᱟ, ᱟᱹᱰᱤ ᱮᱠᱫᱚᱢ ᱯᱷᱮᱵᱟᱨᱮᱴ ᱡᱤᱱᱤᱥ ᱠᱟᱱᱟ᱾ ᱡᱟᱦᱟᱱᱟᱜ ᱡᱚᱢ ᱵᱟᱹᱧ ᱡᱚᱢ ᱜᱚᱫ ᱨᱮᱦᱚᱸ ᱚᱱᱟ ᱴᱟᱭᱤᱢ ᱫᱚᱧ, ᱚᱱᱟ ᱭᱳᱜᱟ ᱫᱚᱧ ᱠᱚᱨᱟᱣ ᱜᱮᱭᱟ᱾ ᱠᱚᱛᱚᱠ ᱜᱩᱞᱟᱹ ᱵᱟᱲᱟᱭ ᱢᱮᱱᱟᱜᱼᱟ, ᱛᱟᱨᱯᱚᱨ ᱦᱚᱲᱢᱚ ᱨᱮᱱᱟᱜ ᱦᱚᱸ ᱟᱹᱰᱤ ᱠᱤᱪᱷᱩ ᱡᱤᱱᱤᱥ ᱵᱮᱥ ᱛᱟᱦᱮᱱᱟ᱾ ᱟᱹᱰᱤ ᱠᱤᱪᱷᱩ ᱡᱤᱱᱤᱥ, ᱡᱚᱛᱚ ᱠᱷᱚᱱᱟᱜ ᱵᱮᱥ ᱤᱧ ᱫᱩᱧ ᱵᱩᱡᱷᱟᱹᱣᱟ, ᱵᱨᱮᱱ ᱡᱚᱛᱚ ᱠᱷᱚᱱᱟᱜ ᱟᱹᱰᱤ ᱱᱚᱨᱢᱮᱞ ᱛᱟᱦᱮᱱᱟ, ᱟᱹᱰᱤ ᱦᱟᱹᱥᱤ ᱠᱷᱩᱥᱤ ᱢᱟᱡᱟᱠ ᱨᱮᱢ ᱛᱟᱦᱮᱱᱟ᱾ ᱥᱮᱛᱟᱜ ᱵᱮᱞᱟ ᱢᱟ ᱵᱟᱹᱧ ᱫᱟᱲᱮᱭᱟᱜ ᱠᱟᱱᱟ ᱨᱟᱵᱟᱝ ᱠᱷᱟᱱ ᱠᱷᱟᱹᱛᱤᱨ᱾ ᱟᱪᱪᱷᱟ, ᱤᱧ ᱢᱟ ᱥᱮᱛᱟᱜ ᱵᱮᱲᱟ ᱜᱮ ᱦᱟᱸᱜ, ᱚᱱᱟ ᱠᱷᱟᱹᱛᱤᱨ ᱱᱚᱝᱠᱟ ᱯᱟᱛᱞᱟ ᱥᱟᱺᱦᱤᱡ ᱜᱮ ᱢᱤᱱᱟᱹᱧᱟ᱾ ᱚᱱᱟ ᱟᱡ ᱱᱤᱛᱚᱜ ᱠᱷᱚᱱᱟᱜ ᱫᱚ ᱵᱟᱝ, ᱟᱡ ᱯᱨᱟᱭ 20 ᱵᱚᱪᱷᱚᱨ ᱞᱮᱠᱟ ᱪᱮᱫ ᱪᱚ ᱚᱱᱟ ᱡᱤᱱᱤᱥ ᱫᱚ ᱵᱟᱹᱧ ᱦᱤᱲᱤᱧ ᱮᱫᱟ, ᱟᱨ ᱦᱟᱯᱮᱱ ᱫᱤᱱ ᱦᱤᱞᱳᱜ ᱦᱚᱸ ᱵᱟᱹᱧ ᱦᱤᱲᱤᱧᱟ ᱱᱚᱣᱟ ᱭᱳᱜᱟ ᱫᱚ᱾ ᱥᱮᱛᱟᱜ ᱜᱮ ᱦᱟᱸᱜ ᱤᱧ ᱫᱩᱧ ᱠᱚᱨᱟᱣᱟ᱾ ᱟᱹᱰᱤ ᱵᱷᱟᱜᱮ ᱡᱤᱱᱤᱥ ᱠᱟᱱᱟ, ᱟᱹᱰᱤ ᱱᱟᱯᱟᱭ ᱡᱤᱱᱤᱥ ᱠᱟᱱᱟ, ᱟᱹᱰᱤ ᱵᱷᱟᱜᱮ ᱡᱤᱱᱤᱥᱮᱢ ᱥᱟᱵ ᱫᱚᱦᱚ ᱟᱠᱟᱫ ᱛᱟᱵᱚᱱᱟ, ᱟᱹᱰᱤ ᱱᱟᱯᱟᱭ᱾ ᱤᱧ ᱫᱚ ᱱᱚᱣᱟ ᱫᱚᱢᱮᱧ ᱠᱩᱥᱤᱭᱟᱜᱼᱟ᱾ ᱟᱨ ᱦᱤᱞᱤ ᱢᱟ ᱵᱟᱭ ᱤᱭᱟᱹ, ᱩᱱᱤ ᱢᱟ ᱩᱱᱤ ᱛᱮᱜᱮ ᱢᱚᱴᱟᱜ ᱠᱟᱱᱟᱭ ᱫᱚᱢᱮ᱾ সুকুলাল মুর্মু, কি করছো? খুব ভালো আছি, এই যে বসে আছি। সুকুলাল মুর্মু, কেমন আছো বলো? আর ফ্যামিলিতে কেমন আছে সবাই, একটু জানাবে। ᱭᱳᱜᱟ ᱫᱚ ᱟᱹᱰᱤ ᱱᱟᱯᱟᱭ ᱡᱤᱱᱤᱥ ᱠᱟᱱᱟ᱾ ᱡᱟᱹᱯᱤᱫ ᱵᱟᱭ ᱦᱤᱡᱩᱜ ᱠᱟᱱᱟ ᱛᱤᱧᱟ, ᱚᱱᱟ ᱛᱮ ᱭᱳᱜᱟ ᱦᱩᱭᱩᱜ ᱠᱟᱱᱟ᱾ ᱟᱪᱪᱷᱟ, ᱟᱞᱚᱢ ᱴᱮᱱᱥᱮᱱᱚᱜᱼᱟ, ᱵᱟᱡᱮ ᱴᱮᱱᱥᱮᱱ ᱠᱚ ᱟᱞᱚᱢ ᱦᱟᱛᱟᱣᱟ ᱦᱟᱸᱜ᱾ ᱟᱨ ᱡᱚᱛᱚ ᱠᱷᱚᱱᱟᱜ ᱯᱷᱨᱤ ᱢᱟᱭᱤᱱᱰ ᱛᱟᱦᱮᱸ ᱞᱟᱹᱠᱛᱤ ᱢᱮᱱᱟᱜᱼᱟ᱾ ᱯᱷᱨᱤ ᱢᱟᱭᱤᱱᱰ, ᱮᱠᱫᱚᱢ ᱟᱹᱰᱤ ᱯᱷᱨᱤ ᱢᱟᱭᱤᱱᱰ ᱛᱟᱦᱮᱸ ᱞᱮᱱᱠᱷᱟᱱ ᱥᱮ ᱡᱟᱹᱯᱤᱫ ᱠᱚᱦᱚᱸ ᱴᱷᱤᱠ ᱴᱷᱟᱠ ᱦᱩᱭᱩᱜᱼᱟ, ᱦᱚᱲ ᱥᱟᱝ ᱦᱚᱸ ᱟᱹᱰᱤ ᱵᱮᱥ ᱫᱷᱟᱨᱟ ᱨᱚᱲ ᱜᱟᱱᱚᱜᱼᱟ, ᱟᱨ ᱡᱟᱦᱟᱸᱭ ᱥᱟᱶᱛᱮ ᱧᱟᱯᱟᱢ ᱥᱟᱶᱛᱮ ᱟᱹᱰᱤ ᱞᱟᱸᱫᱟ ᱟᱛᱮ ᱨᱚᱲ ᱜᱟᱱᱚᱜᱼᱟ᱾ ᱭᱳᱜᱟ ᱫᱚ ᱟᱹᱰᱤ ᱱᱟᱯᱟᱭ ᱡᱤᱱᱤᱥ ᱠᱟᱱᱟ, ᱤᱧ ᱦᱚᱸ ᱟᱹᱰᱤᱧ ᱠᱩᱥᱤᱭᱟᱜᱼᱟ᱾ ᱡᱚᱛᱚ ᱠᱷᱚᱱᱟᱜ ᱵᱷᱟᱜᱮ ᱡᱤᱱᱤᱥ, ᱤᱧᱟᱹᱜ ᱫᱚ ᱮᱠᱫᱚᱢ ᱵᱷᱟᱜᱮ ᱡᱤᱱᱤᱥ ᱚᱱᱟ ᱫᱚ᱾ ᱟᱫᱷ ᱜᱷᱚᱱᱴᱟ ᱦᱳᱠ, 1 ᱜᱷᱚᱱᱴᱟ ᱞᱮᱠᱟ ᱡᱷᱚᱛᱚ ᱨᱚᱠᱚᱢ ᱛᱮ, ᱡᱷᱚᱛᱚ ᱠᱷᱚᱱᱟᱜ ᱟᱹᱰᱤ ᱯᱷᱨᱤ ᱢᱟᱭᱤᱱᱰ ᱤᱧ ᱵᱩᱡᱷᱟᱹᱣᱟ ᱚᱱᱟᱧ ᱠᱚᱨᱟᱣ ᱞᱮᱠᱷᱟᱱ᱾ ᱚᱱᱟ ᱠᱷᱟᱹᱛᱤᱨ ᱵᱟᱹᱲᱛᱤ ᱴᱮᱱᱥᱮᱱ ᱵᱟᱹᱧ ᱛᱟᱦᱮᱱᱟ ᱟᱨ ᱟᱹᱰᱤ ᱯᱷᱩᱨᱛᱤ ᱥᱟᱺᱦᱤᱡ ᱤᱧ ᱛᱟᱦᱮᱱᱟ ᱫᱤᱱᱟᱹᱢ᱾ ᱟᱨ ᱴᱮᱱᱥᱮᱱ ᱢᱟ ᱥᱚᱝᱥᱟᱨ ᱜᱷᱟᱨᱚᱸᱡᱽ ᱨᱮ, ᱢᱟᱹᱱᱢᱤ ᱡᱤᱭᱚᱱ ᱨᱮᱢᱟ ᱟᱹᱰᱤ ᱨᱚᱠᱚᱢ ᱴᱮᱱᱥᱮᱱ ᱠᱚ ᱦᱤᱡᱩᱜ ᱜᱮᱭᱟ᱾ ᱥᱟᱭᱨᱤᱞ ᱴᱩᱰᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱟᱨ ᱪᱮᱫ ᱞᱮᱠᱟ ᱢᱮᱱᱟᱢᱟ ᱥᱟᱭᱨᱤᱞ ᱴᱩᱰᱩ, ᱞᱟᱹᱭ ᱛᱟᱵᱚᱱ ᱢᱮ᱾ ᱪᱮᱫ ᱞᱮᱠᱟ ᱫᱟᱫᱟ? ᱟᱹᱰᱤ ᱱᱟᱯᱟᱭ ᱜᱮ ᱦᱟᱸᱜ, ᱵᱮᱥ ᱜᱮ, ᱟᱹᱰᱤ ᱢᱚᱡᱽ ᱜᱮ ᱢᱮᱱᱟᱧᱟ᱾ ᱟᱨ ᱟᱢ ᱜᱮ ᱯᱟᱞᱮ ᱪᱮᱫ ᱞᱮᱠᱟ ᱢᱮᱱᱟᱢ ᱛᱟᱵᱚᱱᱟ, ᱞᱟᱹᱭ ᱢᱮ᱾ ᱟᱨ ᱯᱷᱮᱢᱮᱞᱤ ᱠᱚᱦᱚᱸ ᱪᱮᱫ ᱞᱮᱠᱟ ᱢᱮᱱᱟᱜ ᱠᱚᱣᱟ? ᱯᱷᱮᱢᱮᱞᱤ ᱨᱮ ᱚᱲᱟᱜ ᱨᱮᱱ ᱥᱟᱱᱟᱢ ᱦᱚᱲ ᱠᱚ ᱪᱮᱫ ᱞᱮᱠᱟ ᱢᱮᱱᱟᱜ ᱠᱚᱣᱟ? ᱟᱞᱮ ᱢᱟ ᱟᱹᱰᱤ ᱱᱟᱯᱟᱭ ᱜᱮᱭᱟᱞᱮ, ᱟᱯᱮ ᱠᱚᱣᱟᱜ ᱫᱟᱭᱟ ᱫᱩᱞᱟᱹᱲ ᱛᱮ, ᱵᱚᱸᱜᱟ ᱵᱩᱨᱩ ᱠᱚᱣᱟᱜ ᱟᱥᱤᱨᱵᱟᱫᱽ ᱛᱮ ᱟᱹᱰᱤ ᱱᱟᱯᱟᱭ ᱟᱨ ᱢᱚᱡᱽ ᱢᱮᱱᱟᱜ ᱞᱮᱭᱟ᱾ ᱟᱨ ᱱᱤᱝᱠᱟᱹ ᱜᱮ ᱡᱮᱢᱚᱱ ᱡᱟᱣ ᱫᱤᱱ ᱦᱚᱸᱵᱚ ᱛᱟᱦᱮᱱ ᱢᱟ᱾ ᱟᱨ ᱡᱷᱚᱛᱚ ᱠᱚ ᱡᱚᱦᱟᱨ ᱜᱮ, ᱥᱟᱭᱨᱤᱞ ᱴᱩᱰᱩ ᱯᱟᱦᱴᱟ ᱠᱷᱚᱱᱟᱜ ᱡᱷᱚᱛᱚ ᱠᱚ ᱡᱚᱦᱟᱨ ᱮ ᱪᱟᱞ ᱟᱵᱚᱱ ᱠᱟᱱᱟ᱾ ᱟᱭᱢᱟ ᱟᱭᱢᱟ ᱤᱧ ᱯᱟᱦᱴᱟ ᱠᱷᱚᱱᱟᱜ ᱥᱟᱨᱦᱟᱣ ᱤᱧ ᱮᱢᱟᱭ ᱛᱟᱵᱚᱱᱟ᱾ ᱟᱨ ᱤᱧ ᱯᱟᱦᱴᱟ ᱠᱷᱚᱱᱟᱜ ᱡᱚᱦᱟᱨ ᱦᱚᱸᱧ ᱮᱢᱟᱭ ᱛᱟᱵᱚᱱᱟ ᱦᱟᱸᱜ᱾ ᱟᱨ ᱪᱮᱫ ᱞᱮᱠᱟ ᱢᱮᱱᱟᱢᱟ ᱥᱟᱭᱨᱤᱞ ᱴᱩᱰᱩ, ᱞᱟᱹᱭ ᱛᱟᱵᱚᱱ ᱢᱮ ᱦᱟᱸᱜ᱾ ᱵᱮᱥ ᱵᱟᱲᱟ ᱜᱮ ᱯᱟᱞᱮᱱ᱾ ᱤᱧ ᱫᱚ ᱵᱮᱥ ᱵᱟᱲᱟ ᱜᱮ, ᱟᱨ ᱡᱷᱚᱛᱚ ᱠᱚ ᱦᱚᱸ ᱢᱚᱡᱽ ᱜᱮᱭᱟ ᱠᱚ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱡᱤᱱᱤᱥ ᱜᱮ ᱯᱷᱟᱥᱴ ᱧᱟᱯᱟᱢ ᱥᱟᱶᱛᱮ ᱱᱚᱣᱟ ᱜᱮ ᱟᱹᱰᱤ ᱵᱩᱜᱤ ᱠᱷᱚᱵᱚᱨ ᱴᱟᱜ ᱧᱟᱢ ᱞᱮᱱᱠᱷᱟᱱ ᱜᱮ ᱟᱹᱰᱤ ᱱᱟᱯᱟᱭᱟ᱾ ᱪᱮᱫᱟᱜ ᱥᱮ ᱟᱵᱚ ᱢᱟ ᱟᱵᱚ ᱥᱩᱢᱩᱝ ᱵᱮᱥ ᱛᱟᱦᱮᱸ ᱞᱮᱱᱠᱷᱟᱱ ᱛᱚ ᱵᱟᱭ ᱦᱩᱭᱩᱜᱼᱟ᱾ ᱟᱵᱚ ᱚᱲᱟᱜ ᱨᱮᱱ ᱛᱤᱱᱟᱹᱜ ᱜᱟᱱ ᱦᱚᱲ ᱠᱚ ᱛᱟᱦᱮᱱᱟ, ᱩᱱᱠᱩ ᱠᱚᱣᱟᱜ ᱦᱚᱸ ᱫᱤᱥᱟᱹ ᱫᱚᱦᱚ ᱠᱟᱛᱮ ᱱᱟᱯᱟᱭ ᱥᱟᱺᱦᱤᱡ ᱵᱚ ᱛᱟᱦᱮᱱᱟ᱾ ᱟᱨ ᱡᱷᱚᱛᱚ ᱠᱚ ᱡᱩᱫᱤ ᱵᱮᱥ ᱵᱚᱱ ᱛᱟᱦᱮᱱᱟ ᱥᱮ, ᱟᱹᱰᱤ ᱯᱷᱩᱨᱛᱤ ᱧᱚᱜ ᱵᱩᱡᱷᱟᱹᱜᱼᱟ, ᱟᱹᱰᱤ ᱯᱚᱨᱤᱥᱠᱟᱨ ᱧᱚᱜ ᱵᱩᱡᱷᱟᱹᱜᱼᱟ, ᱟᱨ ᱟᱹᱰᱤ ᱨᱟᱹᱥᱠᱟᱹ ᱵᱩᱡᱷᱟᱹᱜᱼᱟ᱾ ᱤᱧ ᱢᱟ ᱱᱚᱜᱼᱚᱭ ᱠᱷᱟᱹᱱᱤᱠ ᱠᱷᱚᱱ ᱞᱟᱦᱟ ᱞᱟᱭᱤᱵᱷ ᱦᱮᱡ ᱢᱟᱲᱟᱝ ᱨᱮᱜᱮ ᱦᱟᱸᱜ ᱚᱲᱟᱜ ᱨᱤᱧ ᱯᱷᱳᱱ ᱞᱮᱫ ᱛᱟᱦᱮᱸᱫ᱾ ᱤᱧ ᱢᱟ ᱱᱤᱛᱚᱜ ᱵᱟᱭᱨᱮ ᱨᱮ ᱢᱤᱱᱟᱹᱧᱟ᱾ ᱟᱨ ᱫᱤᱱ ᱜᱮ ᱵᱟᱨ ᱵᱮᱲᱟ ᱜᱮ ᱨᱚᱯᱚᱲ ᱦᱩᱭᱩᱜ ᱠᱟᱱᱟ, ᱥᱮᱛᱟᱜ ᱚᱱᱠᱟ 10 ᱵᱟᱡᱮ ᱨᱮᱦᱚᱸ ᱨᱚᱯᱚᱲ ᱦᱩᱭᱩᱜ ᱠᱟᱱᱟ, ᱟᱨ ᱚᱲᱟᱜ ᱨᱮᱜᱮ ᱯᱷᱳᱱ ᱢᱮᱱᱟᱜᱼᱟ, ᱵᱷᱤᱰᱤᱭᱳ ᱠᱚᱞ ᱟᱛᱮᱫ ᱦᱚᱸ ᱨᱚᱯᱚᱲ ᱦᱩᱭᱩᱜ ᱠᱟᱱᱟ᱾ ᱥᱟᱱᱟᱢ ᱠᱚᱜᱮ ᱵᱮᱥ ᱜᱮ ᱢᱮᱱᱟᱜ ᱞᱮᱭᱟ᱾ ᱫᱟᱠᱟ ᱠᱚ ᱦᱚᱸ ᱡᱚᱢ ᱵᱟᱲᱟ ᱦᱩᱭᱱᱟ ᱥᱮ ᱵᱟᱝ? ᱟᱹᱣᱨᱤ ᱡᱚᱢ ᱦᱩᱭᱩᱜᱼᱟ ᱦᱟᱸᱜ, ᱱᱟᱥᱛᱟ ᱵᱟᱲᱟ ᱠᱟᱛᱮᱫ ᱜᱮ ᱦᱟᱸᱜ ᱫᱩᱲᱩᱵ ᱦᱩᱭ ᱠᱟᱱᱟ᱾ ᱡᱚᱢ ᱠᱚᱫᱚ ᱟᱹᱣᱨᱤᱭᱟᱜᱼᱟ᱾ ᱟᱨ ᱪᱟ ᱱᱟᱥᱛᱟ ᱠᱚᱜᱮ ᱧᱩ ᱵᱟᱲᱟ ᱠᱟᱛᱮᱫ ᱦᱚᱸᱜᱼᱚᱭ ᱫᱩᱲᱩᱵ ᱵᱟᱲᱟ ᱦᱩᱭ ᱠᱟᱱᱟ᱾ ᱟᱨ ᱤᱧ ᱢᱟ ᱢᱮᱱᱟᱧ ᱛᱟᱵᱚᱱᱟ ᱟᱞᱮ ᱚᱲᱟᱜ ᱨᱮᱫᱚ ᱦᱟᱸᱜ ᱵᱟᱹᱱᱩᱜ ᱤᱧᱟ᱾ ᱪᱮᱫ ᱠᱚ ᱠᱟᱹᱢᱤ ᱦᱩᱭᱩᱜ ᱠᱟᱱᱟ ᱛᱚᱵᱮ? ᱠᱟᱹᱢᱤ ᱠᱚᱫᱚ ᱦᱟᱸᱜ ᱵᱟᱹᱲᱛᱤ ᱟᱹᱞᱩ ᱨᱮᱭᱟᱜ ᱜᱮ ᱠᱟᱹᱢᱤ ᱦᱩᱭᱩᱜ ᱠᱟᱱᱟ ᱱᱚᱰᱮ ᱫᱚ, ᱡᱟᱦᱟᱸ ᱴᱷᱮᱱ ᱤᱧ ᱦᱮᱡ ᱟᱠᱟᱱ ᱛᱟᱵᱚᱱᱟ ᱠᱟᱹᱢᱤ ᱫᱤᱥᱚᱢ ᱨᱮ᱾ ᱱᱚᱛᱮ ᱢᱟ ᱥᱩᱫᱷᱩ ᱠᱟᱹᱢᱤ ᱜᱮ ᱦᱟᱸᱜ ᱱᱤᱭᱟᱹ ᱥᱤᱡᱤᱱ ᱫᱚ ᱵᱟᱹᱲᱛᱤ ᱦᱩᱭᱩᱜᱼᱟ᱾ ᱟᱫᱚ ᱟᱹᱞᱩ ᱨᱮᱭᱟᱜ ᱠᱟᱹᱢᱤ ᱮᱠᱷᱚᱱ ᱦᱚᱸ ᱟᱹᱣᱨᱤ ᱞᱮ ᱢᱩᱪᱟᱹᱫᱟ, ᱪᱟᱞᱟᱜ ᱠᱟᱱ ᱜᱮᱭᱟ ᱦᱟᱸᱜ᱾ ᱟᱹᱞᱩ ᱨᱚᱦᱚᱭ ᱠᱟᱹᱢᱤ ᱠᱚᱜᱮ ᱪᱟᱞᱟᱜ ᱠᱟᱱ ᱜᱮᱭᱟ ᱮᱠᱷᱚᱱᱳ᱾ ᱱᱚᱛᱮ ᱢᱟ ᱟᱹᱰᱤ ᱢᱟᱨᱟᱝ ᱢᱟᱨᱟᱝ ᱠᱤᱥᱟᱹᱬ ᱢᱮᱱᱟᱜ ᱠᱚᱣᱟ, ᱮᱠᱚᱠ ᱡᱚᱱ 20 ᱵᱤᱜᱷᱟᱹ, 22 ᱵᱤᱜᱷᱟᱹ ᱠᱟᱛᱮ ᱠᱚ ᱪᱟᱥ ᱟᱠᱚ᱾ ᱚᱱᱠᱟᱱ ᱠᱤᱥᱟᱹᱬ ᱢᱮᱱᱟᱜ ᱠᱚᱣᱟ, ᱩᱱᱠᱩ ᱠᱚᱣᱟᱜ ᱜᱮ ᱠᱟᱹᱢᱤ ᱦᱮᱡ ᱦᱩᱭ ᱟᱠᱟᱱᱟ᱾ ᱟᱨ ᱚᱲᱟᱜ ᱨᱮᱱᱟᱜ ᱢᱟ ᱥᱟᱱᱟᱢ ᱠᱟᱹᱢᱤ ᱠᱚ ᱥᱟᱢᱴᱟᱣ ᱦᱩᱭ ᱟᱠᱟᱱᱟ᱾ ᱚᱱᱟ ᱦᱚᱛᱮᱡ ᱛᱮ ᱟᱫᱚ ᱱᱚᱛᱮ ᱠᱟᱹᱢᱤ ᱥᱮᱫ, ᱱᱚᱛᱮ ᱜᱟᱛᱮ ᱠᱚᱲᱟ ᱠᱚᱦᱚᱸ ᱠᱚ ᱦᱮᱡ ᱟᱠᱟᱱᱟ ᱠᱚ᱾ ᱟᱫᱚ ᱤᱧ ᱦᱚᱧ ᱢᱚᱱᱮ ᱠᱮᱫᱟ ᱦᱟᱸᱜ, ᱪᱮᱫᱟᱜ ᱤᱧ ᱛᱟᱦᱮᱱᱟ, ᱱᱤᱭᱟᱹ ᱥᱚᱢᱚᱭ ᱠᱟᱹᱢᱤ ᱠᱚ ᱢᱮᱱᱟᱜᱼᱟ, ᱛᱟᱦᱚᱞᱮ ᱠᱟᱹᱢᱤ ᱠᱚᱦᱚᱸ ᱵᱟᱲᱟᱭ ᱢᱮᱱᱟᱜᱼᱟ᱾ ᱛᱤᱱᱟᱹᱜ ᱵᱤᱜᱷᱟᱹ ᱨᱮ ᱟᱹᱞᱩ ᱫᱚᱢ ᱪᱟᱥ ᱠᱮᱫᱟ ᱫᱟᱫᱟ? ᱤᱧ ᱢᱟ ᱟᱞᱮ ᱡᱚᱢ ᱥᱩᱢᱩᱝ ᱞᱮᱠᱟ ᱜᱮ ᱦᱟᱸᱜ ᱨᱚᱦᱚᱭ ᱦᱩᱭ ᱟᱠᱟᱱᱟ᱾ ᱚᱸᱰᱮ ᱫᱚ ᱡᱚᱢ ᱥᱩᱢᱩᱝ ᱞᱮᱠᱟ ᱜᱮ ᱢᱮᱱᱟᱜᱼᱟ ᱦᱟᱸᱜ᱾ ᱫᱟᱜ ᱧᱟᱢᱚᱜᱼᱟ ᱚᱸᱰᱮ ᱫᱚ, ᱟᱞᱮᱭᱟᱜ ᱫᱚ᱾ ᱟᱨ ᱵᱟᱹᱠᱤ ᱡᱟᱭᱜᱟ ᱨᱮᱫᱚ ᱦᱟᱸᱜ ᱵᱟᱫᱟᱢ ᱠᱚ ᱨᱚᱦᱚᱭ ᱦᱩᱭᱩᱜᱼᱟ, ᱟᱨ ᱠᱤᱪᱷᱩ ᱡᱟᱭᱜᱟ ᱨᱮᱫᱚ ᱥᱚᱵᱽᱡᱤ ᱨᱚᱦᱚᱭ ᱦᱩᱭ ᱟᱠᱟᱱᱟ ᱡᱚᱢ ᱵᱟᱵᱚᱫ ᱛᱮ, ᱟᱨ ᱠᱤᱪᱷᱩ ᱟᱹᱠᱷᱨᱤᱧ ᱦᱚᱸ ᱦᱩᱭᱩᱜᱼᱟ ᱚᱱᱠᱟ᱾ ᱟᱨ ᱦᱩᱲᱩ ᱠᱚᱦᱚᱸ ᱨᱚᱦᱚᱭ ᱦᱩᱭᱩᱜᱼᱟ, ᱦᱚᱸᱜᱼᱚᱭ ᱡᱟᱦᱟᱸ ᱨᱟᱵᱟᱝ ᱫᱤᱱ ᱨᱮᱱᱟᱜ ᱡᱟᱦᱟᱸ ᱦᱩᱲᱩ, ᱥᱤᱛᱩᱝ ᱫᱤᱱ ᱨᱮᱱᱟᱜ ᱡᱟᱦᱟᱸ ᱦᱩᱲᱩ, ᱡᱚᱛᱚᱢᱟᱜ ᱜᱮ᱾ ᱟᱨ ᱟᱹᱞᱩ ᱠᱚᱫᱚ ᱡᱚᱢ ᱥᱩᱢᱩᱝ ᱞᱟᱹᱜᱤᱫ ᱜᱮ, ᱡᱟᱦᱟᱸ ᱵᱚᱪᱷᱚᱨ ᱵᱤᱦᱟᱹᱨ ᱟᱹᱪᱩᱨᱚᱜ ᱞᱮᱠᱟ ᱡᱚᱢ, ᱠᱤᱨᱤᱧ ᱫᱚ ᱵᱟᱝ ᱦᱩᱭᱩᱜᱼᱟ᱾ ᱡᱚᱢ ᱥᱩᱢᱩᱝ ᱞᱟᱹᱜᱤᱫ ᱜᱮ ᱪᱟᱥ ᱦᱩᱭ ᱟᱠᱟᱱᱟ ᱦᱟᱸᱜ᱾ ᱟᱨ ᱱᱤᱛᱚᱜ ᱢᱟ ᱱᱚᱰᱮ ᱡᱟᱦᱟᱸ ᱱᱚᱛᱮ ᱨᱮ ᱠᱟᱹᱢᱤᱧ ᱦᱮᱡ ᱟᱠᱟᱱ ᱛᱟᱵᱚᱱᱟ, ᱱᱚᱰᱮ ᱢᱟ ᱟᱹᱰᱤ ᱜᱟᱱ ᱠᱟᱛᱮ ᱠᱚ ᱪᱟᱥ ᱟᱠᱚ, 20-22 ᱵᱤᱜᱷᱟᱹ ᱠᱟᱛᱮ ᱠᱚ ᱪᱟᱥ ᱟᱠᱚ, 15 ᱵᱤᱜᱷᱟᱹ, 20 ᱵᱤᱜᱷᱟᱹ, 10 ᱵᱤᱜᱷᱟᱹ ᱱᱚᱝᱠᱟ ᱪᱮᱛᱟᱱ ᱨᱮᱠᱚ ᱪᱟᱥᱟ᱾ ᱱᱩᱠᱩ ᱢᱟ ᱪᱟᱹᱥᱤ ᱠᱟᱱᱟ ᱠᱚ, ᱢᱟᱨᱟᱝ ᱢᱟᱨᱟᱝ ᱪᱟᱹᱥᱤ ᱠᱟᱱᱟ ᱠᱚ᱾ ᱟᱫᱚ ᱱᱚᱛᱮ ᱨᱮᱜᱮ ᱦᱟᱸᱜ ᱦᱮᱡ ᱦᱟᱛᱟᱲ ᱦᱩᱭ ᱠᱟᱱᱟ, ᱠᱟᱹᱢᱤ ᱦᱩᱭᱩᱜ ᱠᱟᱱᱟ᱾ ᱚᱱᱟ ᱦᱚᱛᱮᱡ ᱛᱮ ᱞᱚᱝ ᱵᱞᱚᱜ ᱵᱷᱤᱰᱤᱭᱳ ᱠᱚᱦᱚᱸ ᱵᱟᱹᱧ ᱮᱢ ᱫᱟᱲᱮ ᱟᱛᱟᱵᱚᱱ ᱠᱟᱱᱟ᱾ ᱟᱫᱚ ᱥᱚᱨᱴ ᱵᱷᱤᱰᱤᱭᱳ ᱠᱚᱜᱮ ᱠᱤᱪᱷᱩ ᱠᱤᱪᱷᱩ ᱠᱟᱹᱢᱤ ᱛᱟᱞᱟ ᱠᱷᱚᱱᱟᱜ ᱜᱮ ᱦᱟᱸᱜ ᱫᱚᱢᱮ ᱠᱚ ᱞᱟᱸᱫᱟᱧ ᱠᱟᱱᱟ ᱱᱚᱣᱟ ᱠᱚᱨᱮ᱾ ᱚᱱᱟᱛᱮ ᱵᱟᱹᱧ ᱰᱟᱞᱟᱣ ᱮᱫᱟ᱾ ᱠᱟᱨᱮᱱᱴ ᱠᱟᱴ ᱜᱟᱭᱟ ᱫᱟ ᱵᱟᱛ᱾ ᱴᱷᱤᱠ ᱜᱮᱭᱟ, ᱴᱷᱤᱠ ᱜᱮᱭᱟ᱾ ᱡᱮᱞ ᱡᱷᱟᱨᱱᱟ ᱚᱯᱷᱤᱥᱤᱭᱟᱞ ᱞᱟᱹᱭᱫᱟᱭ ᱠᱟᱨᱮᱱᱴ ᱠᱟᱴ ᱜᱟᱭᱟ ᱫᱟᱫᱟ᱾ ᱴᱷᱤᱠ ᱜᱮᱭᱟ, ᱠᱟᱨᱮᱱᱴ ᱠᱚ ᱠᱟᱴᱟᱣ ᱠᱟᱫᱟ᱾ ᱟᱪᱪᱷᱟ, ᱴᱷᱤᱠ ᱜᱮᱭᱟ, ᱦᱤᱡᱩᱜᱼᱟ ᱦᱟᱸᱜ᱾ ᱱᱩᱛ ᱨᱮᱧ ᱫᱩᱲᱩᱵ ᱟᱠᱟᱱᱟ᱾ ᱦᱤᱡᱩᱜᱼᱟ, ᱦᱤᱡᱩᱜᱼᱟ, ᱟᱹᱰᱤ ᱩᱥᱟᱹᱨᱟ ᱜᱮ ᱦᱟᱸᱜ᱾ ᱠᱟᱨᱮᱱᱴ ᱛᱚ ᱱᱤᱛ ᱛᱚ ᱪᱟᱞᱟᱣ ᱨᱮᱱᱟᱜ ᱴᱟᱭᱤᱢ ᱵᱟᱝ ᱠᱟᱱᱟ᱾ ᱩᱱ ᱦᱤᱞᱳᱜ ᱫᱚ ᱪᱮᱫ ᱞᱮᱠᱟ ᱵᱩᱡᱷᱟᱹᱣ ᱮᱱᱟ ᱫᱟᱫᱟ? ᱜᱟᱰᱟ ᱨᱮ ᱰᱟᱹᱵᱽᱨᱟᱹ ᱚᱠᱛᱮ ᱨᱮᱭᱟᱲ ᱞᱮᱫ ᱢᱮᱭᱟ ᱥᱮ ᱵᱟᱝ? ᱟᱹᱰᱤ ᱥᱚᱠᱛᱚ ᱨᱮᱭᱟᱲᱟ, ᱟᱹᱰᱤ ᱥᱚᱠᱛᱚ᱾ ᱞᱤᱸᱜᱤᱱ ᱜᱟᱰᱟ ᱫᱟᱜ ᱨᱮ ᱰᱟᱹᱵᱽᱨᱟᱹᱣ ᱦᱩᱭᱱᱟ, ᱟᱹᱰᱤ ᱥᱚᱠᱛᱚ ᱨᱮᱭᱟᱲᱟ, ᱮᱱᱛᱮ ᱨᱮᱦᱚᱸ ᱰᱟᱹᱵᱽᱨᱟᱹᱣ ᱦᱩᱭᱱᱟ᱾ ᱟᱞᱮ ᱥᱮᱫ ᱢᱟ ᱜᱟᱰᱟ ᱥᱩᱨ ᱨᱮ ᱵᱟᱹᱱᱩᱜᱼᱟ, ᱟᱹᱰᱤ ᱥᱟᱺᱜᱤᱧ ᱨᱮ ᱢᱮᱱᱟᱜᱼᱟ᱾ ᱟᱨ ᱱᱚᱛᱮ ᱨᱮ ᱡᱟᱦᱟᱸ ᱴᱷᱮᱱ ᱥᱮᱴᱮᱨ ᱟᱠᱟᱱ ᱛᱟᱵᱚᱱᱟᱹᱧ, ᱱᱚᱰᱮ ᱢᱟ ᱥᱩᱨ ᱨᱮᱜᱮ ᱜᱟᱰᱟ ᱢᱮᱱᱟᱜᱼᱟ, ᱟᱨ ᱚᱸᱰᱮ ᱜᱮ ᱰᱟᱹᱵᱽᱨᱟᱹᱣ ᱠᱚᱫᱚ ᱦᱩᱭᱩᱜᱼᱟ᱾ ᱨᱮᱭᱟᱲ ᱜᱮᱭᱟ, ᱠᱚᱴᱷᱤᱱ ᱨᱮᱭᱟᱲᱟ, ᱟᱹᱰᱤ ᱥᱚᱠᱛᱚ ᱨᱮᱭᱟᱲᱟ᱾ ᱟᱫᱚ ᱥᱟᱨᱟᱫᱤᱱ, ᱨᱮᱭᱟᱲ ᱢᱟ ᱫᱚᱢᱮ ᱨᱮᱭᱟᱲ ᱜᱮᱭᱟ, ᱥᱟᱨᱟᱫᱤᱱ ᱟᱞᱮ ᱫᱚ ᱵᱟᱹᱭᱦᱟᱹᱲ ᱠᱚᱨᱮ ᱜᱮᱞᱮ ᱛᱟᱦᱮᱱᱟ, ᱛᱚ ᱥᱤᱛᱩᱝ ᱥᱟᱨᱟ ᱜᱷᱟᱹᱲᱤ ᱞᱮ ᱦᱚᱲᱢᱚ ᱨᱮ ᱵᱟᱡᱟᱣ ᱟᱞᱮᱭᱟ᱾ ᱚᱱᱟ ᱦᱚᱛᱮᱡ ᱛᱮ ᱩᱱᱟᱹᱜ ᱴᱟ ᱦᱚᱲᱢᱚ ᱨᱮ ᱫᱤᱱᱟᱹᱢ ᱜᱮ ᱛᱚ ᱰᱟᱹᱵᱽᱨᱟᱹᱣ ᱦᱩᱭᱩᱜ ᱠᱟᱱᱟ ᱚᱸᱰᱮ ᱫᱚ, ᱫᱤᱱᱟᱹᱢ ᱜᱮ᱾ ᱟᱫᱚ ᱦᱚᱸᱜᱼᱚᱭ ᱛᱚ ᱦᱚᱲᱢᱚ ᱨᱮᱱᱟᱜ ᱦᱚᱸ ᱯᱨᱚᱵᱞᱮᱢ ᱠᱚᱫᱚ ᱵᱟᱝ ᱦᱩᱭ ᱵᱟᱲᱟ ᱟᱠᱟᱱᱟ, ᱟᱨ ᱵᱟᱝ ᱚᱥᱩᱵᱤᱫᱷᱟ ᱠᱚᱫᱚ ᱵᱟᱝ ᱦᱩᱭ ᱟᱠᱟᱱᱟ, ᱟᱹᱰᱤ ᱵᱮᱥ ᱜᱮ ᱱᱤᱛ ᱫᱷᱟᱹᱵᱤᱡ ᱛᱮ᱾ ᱟᱫᱚ ᱟᱹᱰᱤ ᱜᱟᱱ ᱦᱚᱲ ᱠᱚ ᱞᱟᱹᱭᱮᱫ ᱛᱟᱦᱮᱸᱫ, "ᱟᱨᱦᱚᱸ ᱪᱟᱹᱞᱩᱭ ᱛᱟᱵᱚᱱ ᱢᱮ", ᱟᱹᱰᱤ ᱜᱟᱱ ᱦᱚᱲ ᱜᱮᱠᱚ ᱦᱤᱡᱩᱜ ᱛᱟᱦᱮᱱᱟ ᱛᱚ, ᱟᱫᱚ ᱟᱭᱳ ᱦᱚᱲ ᱠᱚᱦᱚᱸ ᱠᱚ ᱛᱟᱦᱮᱱᱟᱠᱚ, ᱚᱱᱟ ᱦᱚᱛᱮᱡ ᱛᱮ ᱵᱟᱹᱧ ᱪᱟᱹᱞᱩ ᱵᱟᱲᱟᱭᱟ ᱚᱸᱰᱮ ᱫᱚ᱾ ᱦᱟᱹᱠᱩ ᱠᱚᱢ ᱥᱟᱵ ᱮᱫ ᱠᱚᱣᱟ ᱥᱮ ᱵᱟᱝ ᱛᱚᱵᱮ ᱫᱟᱫᱟ? ᱦᱟᱹᱠᱩ ᱠᱚᱫᱚ ᱢᱮᱱᱟᱜ ᱠᱚᱜᱮᱭᱟ, ᱨᱮᱭᱟᱲ ᱦᱚᱛᱮᱡ ᱛᱮ ᱦᱟᱸᱜ ᱟᱨ ᱥᱚᱢᱚᱭ ᱵᱟᱭ ᱧᱟᱢᱚᱜ ᱠᱟᱱᱟ᱾ ᱢᱟᱨᱟᱝ ᱠᱟᱛᱷᱟ ᱦᱩᱭᱩᱜ ᱠᱟᱱᱟ, ᱥᱚᱢᱚᱭ ᱵᱟᱭ ᱧᱟᱢᱚᱜ ᱠᱟᱱᱟ ᱦᱟᱹᱠᱩ ᱥᱟᱵ ᱞᱟᱹᱜᱤᱫ ᱛᱮ᱾ ᱟᱫᱚ ᱱᱚᱛᱮ ᱢᱟ 7:30 ᱨᱮ ᱮᱦᱚᱵ, ᱡᱚᱭᱮᱱ ᱦᱩᱭᱩᱜᱼᱟ ᱠᱟᱹᱢᱤ᱾ ᱟᱨ 10ᱴᱟ ᱨᱮ, 7:30 ᱨᱮ ᱡᱚᱭᱮᱱ ᱟᱨ 9:30 ᱫᱤᱜᱮ ᱢᱤᱫ ᱫᱷᱟᱣ ᱡᱚᱢ ᱦᱩᱭᱩᱜᱼᱟ, ᱱᱟᱥᱛᱟ ᱵᱟᱲᱟ ᱦᱩᱭᱩᱜᱼᱟ᱾ ᱛᱟᱨᱯᱚᱨ 12ᱴᱟ, 12:30 ᱨᱮ ᱫᱟᱠᱟ ᱡᱚᱢ ᱦᱩᱭᱩᱜᱼᱟ ᱦᱟᱸᱜ᱾ ᱟᱫᱚ 12:30 ᱨᱮ ᱦᱮᱡ ᱠᱟᱛᱮ ᱛᱩᱯᱩ ᱯᱷᱟᱨᱪᱟ ᱯᱷᱟᱹᱨᱪᱤ ᱠᱟᱛᱮ ᱠᱤᱪᱷᱩ ᱥᱚᱢᱚᱭ ᱫᱚ ᱞᱮᱴ ᱜᱚᱫᱚᱜ ᱜᱮᱭᱟ᱾ ᱛᱟᱨᱯᱚᱨ 3:30 ᱠᱷᱚᱱᱟᱜ ᱟᱨᱦᱚᱸ ᱱᱤᱛᱚᱜ ᱨᱮᱭᱟᱲ ᱠᱟᱱᱟ ᱥᱮ ᱵᱟᱝ? ᱛᱚᱵᱮ ᱱᱤᱛᱚᱜ ᱫᱚ ᱵᱟᱝ ᱨᱮᱭᱟᱲ ᱠᱟᱱᱟ, ᱦᱚᱸᱜᱼᱚᱭ ᱛᱚ ᱴᱤ ᱥᱟᱨᱴ ᱛᱮᱜᱮ ᱢᱮᱱᱟᱧ ᱜᱮᱭᱟ, ᱯᱩᱨᱟᱹ ᱪᱮᱫ ᱦᱚᱸ ᱵᱟᱝ ᱨᱮᱭᱟᱲ ᱠᱟᱱᱟ᱾ ᱟᱨ ᱴᱤ ᱥᱟᱨᱴ ᱛᱮᱜᱮ ᱢᱮᱱᱟᱧᱟ, ᱢᱤᱫᱴᱟᱝ ᱜᱤᱧ ᱦᱚᱲᱢᱚ ᱨᱤᱧ ᱫᱚᱦᱚ ᱠᱟᱫᱟ, ᱴᱤ ᱥᱟᱨᱴ ᱛᱮᱜᱮ ᱢᱮᱱᱟᱧ ᱜᱮᱭᱟ, ᱵᱟᱝ ᱨᱮᱭᱟᱲ ᱠᱟᱱᱟ ᱦᱟᱸᱜ᱾ ᱵᱟᱭᱨᱮ ᱫᱚ ᱨᱮᱭᱟᱲ ᱠᱟᱱᱟ ᱯᱟᱞᱮᱱ, ᱱᱚᱰᱮ ᱢᱟ ᱵᱟᱝ ᱨᱮᱭᱟᱲ ᱠᱟᱱᱟ ᱦᱟᱸᱜ᱾ ᱟᱨ ᱱᱚᱰᱮ ᱫᱚ ᱦᱟᱸᱜ ᱚᱱᱟᱴᱟᱜ, ᱱᱚᱰᱮ ᱢᱤᱫᱴᱟᱝ ᱨᱩᱢ ᱢᱮᱱᱟᱜᱼᱟ, ᱱᱚᱰᱮ ᱡᱟᱦᱟᱸ ᱴᱷᱮᱱ ᱢᱮᱱᱟᱧᱟ, ᱟᱨ ᱦᱟᱱᱟ ᱫᱷᱟᱨᱮ ᱫᱚ ᱦᱳᱲᱳ ᱚᱲᱟᱜ ᱠᱟᱱ ᱛᱟᱠᱚᱣᱟ ᱦᱟᱸᱜ, ᱦᱟᱱᱛᱮ ᱧᱚᱜ ᱨᱮ ᱢᱤᱫᱴᱟᱝ ᱟᱹᱰᱤ ᱢᱟᱨᱟᱝ ᱚᱲᱟᱜ ᱠᱟᱱᱟ ᱦᱟᱸᱜ, ᱦᱟᱥᱟ ᱨᱮᱭᱟᱜ ᱜᱮ᱾ ᱟᱫᱚ ᱱᱚᱣᱟ ᱨᱩᱢ ᱨᱮᱜᱮ ᱦᱟᱸᱜ ᱯᱮ ᱦᱚᱲ ᱢᱮᱱᱟᱜ ᱞᱮᱭᱟ᱾ ᱟᱨ ᱵᱟᱨ ᱦᱚᱲ ᱫᱚᱠᱤᱱ ᱪᱟᱞᱟᱣ ᱠᱟᱱᱟ ᱦᱟᱸᱜ ᱚᱱᱛᱮ ᱵᱟᱦᱨᱮ ᱥᱮᱫ, ᱟᱨ ᱤᱧ ᱫᱚ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱱᱤᱛᱚᱜ ᱫᱚ ᱵᱟᱝ ᱨᱮᱭᱟᱲ ᱠᱟᱱᱟ, ᱱᱚᱜᱼᱚᱭ ᱛᱚ ᱴᱤ ᱥᱟᱨᱴ ᱛᱮᱜᱮ ᱢᱮᱱᱟᱧ ᱜᱮᱭᱟ᱾ ᱤᱧ ᱫᱚ ᱡᱩᱨᱩᱜ ᱟᱠᱟᱱᱟᱹᱧ ᱫᱟᱫᱟ᱾ ᱟᱪᱪᱷᱟ, ᱤᱧ ᱢᱟ ᱨᱩᱢ ᱵᱷᱤᱛᱤᱨ ᱨᱮ ᱢᱤᱱᱟᱹᱧᱟ ᱦᱟᱸᱜ, ᱚᱱᱠᱟ ᱵᱟᱹᱧ ᱵᱩᱡᱷᱟᱹᱣ ᱮᱫᱟ᱾ ᱱᱚᱜᱼᱚᱭ ᱛᱚ ᱴᱤ ᱥᱟᱨᱴ ᱛᱮᱜᱮ ᱢᱮᱱᱟᱧ ᱜᱮᱭᱟ, ᱥᱤᱝᱜᱮᱞ ᱴᱤ ᱥᱟᱨᱴ ᱛᱮᱜᱮ ᱢᱮᱱᱟᱧ ᱜᱮᱭᱟ, ᱥᱳᱭᱮᱴᱟᱨ ᱠᱚᱦᱚᱸ ᱵᱟᱹᱧ ᱦᱚᱨᱚᱜ ᱟᱠᱟᱫᱟ᱾ ᱟᱨ ᱪᱮᱫ ᱦᱚᱸ ᱵᱟᱹᱧ ᱮᱢ ᱠᱟᱫᱟ, ᱴᱚᱯᱤ ᱢᱚᱯᱤ ᱪᱮᱫ ᱦᱚᱸ ᱵᱟᱹᱧ ᱮᱢ ᱠᱟᱫᱟ᱾ ᱚᱱᱠᱟ ᱫᱚ ᱵᱟᱭ ᱵᱩᱡᱷᱟᱹᱜ ᱠᱟᱱᱟ, ᱵᱟᱭᱨᱮ ᱫᱚ ᱯᱟᱞᱮᱢ ᱵᱩᱡᱷᱟᱹᱜ ᱠᱟᱱ ᱜᱮ᱾ ᱟᱫᱚ ᱵᱟᱭᱨᱮ ᱢᱟ ᱵᱟᱹᱧ ᱩᱰᱩᱠ ᱠᱟᱱᱟ᱾ ᱡᱷᱟᱨᱱᱟ ᱫᱤ, ᱡᱚᱦᱟᱨ ᱜᱮ, ᱪᱮᱫ ᱞᱮᱠᱟ ᱢᱮᱱᱟᱢᱟ? ᱵᱮᱥ ᱵᱟᱲᱟ ᱜᱮ? ᱟᱪᱪᱷᱟ, ᱡᱷᱟᱨᱱᱟ, ᱞᱟᱹᱭ ᱛᱟᱵᱚᱱ ᱢᱮ ᱦᱟᱸᱜ, ᱞᱟᱹᱭ ᱛᱟᱵᱚᱱ ᱢᱮ, ᱥᱟᱨᱤᱞ ᱴᱩᱰᱩ ᱢᱮᱱᱟᱢ ᱜᱮᱭᱟ ᱥᱮ ᱵᱟᱝ? ᱩᱱᱤ ᱢᱟᱭ ᱞᱟᱹᱭᱫᱟ ᱞᱟᱭᱤᱴ ᱪᱟᱞᱟᱣ ᱠᱟᱱᱟ, ᱧᱩᱛ ᱨᱮ ᱫᱩᱲᱩᱵ ᱟᱠᱟᱱᱟᱭ ᱦᱟᱸᱜ᱾ ᱟᱹᱰᱤ ᱜᱷᱟᱹᱲᱤᱡ ᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ ᱡᱷᱟᱨᱱᱟ ᱥᱟᱞᱟᱜ ᱜᱮ᱾ ᱟᱨ ᱱᱤᱛ ᱢᱟᱭ ᱞᱟᱹᱭᱫᱟ ᱠᱟᱨᱮᱱᱴ ᱪᱟᱞᱟᱣ ᱠᱟᱱᱟ, ᱧᱩᱛ ᱨᱮ ᱫᱩᱲᱩᱵ ᱟᱠᱟᱱᱟ ᱦᱟᱸᱜ᱾ ᱤᱧ ᱢᱮᱛᱟᱭ ᱠᱟᱱᱟ, ᱦᱤᱡᱩᱜᱼᱟ ᱟᱹᱰᱤ ᱞᱚᱜᱚᱱ ᱫᱷᱟᱨᱟ ᱜᱮ᱾ ᱵᱟᱥᱠᱮ ᱵᱚᱞ ᱦᱤᱥᱥᱟ? ᱦᱮᱸ᱾ ᱦᱮᱸ? ᱦᱮᱸ᱾ ᱠᱟᱱᱟ ᱜᱚ? জুতা খুলে আয়, জুতা খুলে। কই গো, আর কোথায় গো? ওই তো পাশেই আছে। এই পাশে নয়, নিচে, নিচে, নিচে। হুম? নিচের দিকে। কোথায়? নিচে। আর নিচে কোথায়? নিচে নাই? না, কোথায়? তাহলে ওই আসুদ গাছের গোড়ায় আছে। কেন? ও পাশেই আছে। দেখো। আর তুমি কোথায় আছো? আমি তো এই তো ভিডিও করছি। ᱚᱠᱚᱭ ᱠᱟᱱᱟᱭ ᱫᱟᱫᱟ? ᱱᱩᱭ ᱫᱚ ᱦᱩᱭᱩᱜ ᱠᱟᱱᱟᱭ, মুখটা দেখা। কিছু কথা বল। তোমার ᱦᱚᱲᱮ কথা বল। সাঁওতালিয়ে কথা বল। ᱱᱩᱭ ᱫᱚ ᱦᱩᱭᱩᱜ ᱠᱟᱱᱟ, ᱡᱟᱦᱟᱸᱭ ᱚᱲᱟᱜ ᱨᱮ ᱠᱟᱹᱢᱤ ᱦᱩᱭᱩᱜ ᱠᱟᱱᱟ, ᱩᱱᱠᱩ ᱚᱲᱟᱜ ᱨᱤᱱᱤᱡ ᱢᱤᱫᱴᱟᱝ ᱜᱤᱫᱽᱨᱟᱹ ᱠᱟᱱ ᱛᱟᱠᱚᱣᱟᱭ᱾ ᱫᱚᱢᱮ ᱤᱭᱟᱹᱨᱠᱤᱭᱟᱭ, ᱴᱷᱟᱴᱴᱟᱭᱟᱭ, ᱟᱨ ᱟᱹᱰᱤ ᱵᱮᱥᱮ ᱵᱩᱡᱷᱟᱹᱣᱟᱭ᱾ ᱟᱨ ᱵᱷᱤᱰᱤᱭᱳ ᱠᱚᱭ ᱧᱮᱞ ᱟᱠᱟᱫ ᱛᱮ ᱫᱚᱢᱮ ᱞᱟᱸᱫᱟᱭ ᱫᱟᱭ, ᱦᱮᱸ ᱵᱟᱝ? ᱦᱮᱸ᱾ ᱫᱚᱢᱮᱢ ᱧᱮᱞ ᱟᱠᱟᱫ ᱛᱤᱧᱟ ᱵᱷᱤᱰᱤᱭᱳ? ᱦᱮᱸ? ᱛᱤᱱ ᱫᱷᱟᱣ ᱜᱮ ᱧᱟᱯᱟᱢᱟᱭ ᱵᱷᱟᱹᱭ, ᱩᱱ ᱫᱷᱟᱣ ᱜᱮ ᱫᱚᱢᱮ ᱞᱟᱸᱫᱟ ᱟᱹᱧᱟᱭ᱾ ᱟᱨ ᱧᱩᱛᱩᱢ ᱠᱟᱣᱫᱤᱧᱟᱭ ᱚᱝᱠᱩᱥ᱾ আমার নাম কি দিয়েছো? ᱚᱝᱠᱩᱥ᱾ ᱚᱝᱠᱩᱥ᱾ ᱟᱹᱰᱤ ᱢᱟᱡᱟᱠ ᱦᱚᱲ ᱠᱟᱱᱟᱭ, ᱟᱹᱰᱤ ᱠᱚᱢᱮᱰᱤᱭᱟᱱ ᱦᱚᱲ ᱠᱟᱱᱟᱭ᱾ ᱡᱟᱦᱟᱸᱭ ᱚᱲᱟᱜ ᱨᱮ ᱠᱟᱹᱢᱤ ᱦᱩᱭᱩᱜᱼᱟ, ᱩᱱᱠᱩᱭᱤᱡ ᱢᱤᱫᱴᱟᱝ ᱜᱤᱫᱽᱨᱟᱹ ᱠᱟᱱ ᱛᱟᱠᱚᱣᱟᱭ, ᱦᱩᱰᱤᱧ ᱜᱤᱫᱽᱨᱟᱹ ᱠᱟᱱ ᱛᱟᱠᱚᱣᱟᱭ᱾ ᱛᱳᱢᱟᱨ ᱱᱟᱢᱴᱟ ᱵᱚᱞᱚ? ᱡᱚᱜᱚᱱᱱᱟᱛᱷ᱾ ᱡᱚᱜᱚᱱᱱᱟᱛᱷ ᱛᱟᱭ ᱧᱩᱛᱩᱢ᱾ ᱟᱨ ᱫᱚᱢᱮ ᱤᱭᱟᱹᱨᱠᱤ ᱴᱷᱟᱴᱴᱟᱭᱟ ᱱᱩᱭ ᱜᱤᱫᱽᱨᱟᱹ᱾ ᱵᱷᱤᱰᱤᱭᱳ ᱧᱮᱞ ᱠᱟᱫᱟ, ᱢᱤᱫ ᱫᱤᱱᱮ ᱧᱮᱞ ᱞᱮᱫᱤᱧᱟ ᱢᱤᱫᱴᱟᱝ ᱥᱚᱨᱴ ᱵᱷᱤᱰᱤᱭᱳ ᱵᱮᱱᱟᱣ᱾ ᱟᱨ ᱚᱱᱟ ᱧᱮᱞᱛᱮ ᱞᱟᱹᱭᱫᱟ, "ᱪᱤᱠᱟᱹ ᱠᱮᱫᱟᱢ?" ᱟᱫᱚ ᱫᱚᱢᱮ ᱞᱟᱸᱫᱟ ᱠᱮᱫᱟᱭ᱾ ᱟᱫᱚ ᱦᱟᱱᱮ ᱤᱧ ᱥᱟᱶᱛᱮ ᱢᱤᱴ ᱠᱚᱢᱮᱰᱤ, ᱦᱮᱞᱳ, ᱦᱮᱞᱳ ᱡᱤ, ᱦᱮᱸ, ᱱᱚᱢᱚᱥᱛᱮ, ᱢᱤᱴ ᱠᱚᱢᱮᱰᱤ, ᱞᱟᱭᱤᱠ ᱰᱟᱱ᱾ Thank you. ডাকছে, ডাকছে তোমার। নিচে থেকে ডাকছে। কি? যাচ্ছি। कैसे हो जी? हम तो ठीक हूँ, और आप बताओ? ভাইয়া। কোথায় আছে গো? নিচে দেখো না। आया इस्माइल, बहुत प्यारा मास ᱜᱮᱭᱟ᱾ ᱦᱮᱸ, ᱟᱹᱰᱤ ᱥᱟᱨᱟ ᱜᱷᱟᱹᱲᱤᱡ ᱱᱚᱝᱠᱟ ᱤᱧ ᱥᱟᱶᱛᱮ ᱠᱚᱴᱷᱤᱱ ᱞᱟᱜᱟᱜᱼᱟᱭ, ᱟᱹᱰᱤ ᱥᱢᱟᱭᱤᱞ ᱴᱟᱭᱤᱯ ᱧᱚᱜ ᱜᱮᱭᱟᱭ, ᱠᱚᱢᱮᱰᱤᱭᱟᱱ ᱫᱷᱟᱨᱟ ᱧᱚᱜ ᱜᱮᱭᱟᱭ᱾ ᱟᱨ ᱡᱚᱠᱷᱚᱱ ᱛᱚᱠᱷᱚᱱ ᱜᱮ ᱧᱟᱯᱟᱢ ᱞᱮᱱᱠᱷᱟᱱ ᱜᱮ ᱫᱚᱢᱮ ᱞᱟᱸᱫᱟᱣᱟᱹᱧᱟᱭ᱾ ᱟᱨ ᱫᱚᱢᱮ ᱤᱭᱟᱹᱨᱠᱤ ᱴᱷᱟᱴᱴᱟ ᱜᱮᱭᱟᱭ, ᱢᱟᱱᱮ ᱫᱚᱢᱮ ᱢᱮᱥᱟ ᱜᱚᱫᱚᱜ ᱜᱮᱭᱟᱭ, ᱵᱮᱥ ᱧᱚᱜ ᱜᱮᱭᱟᱭ᱾ ᱟᱨ ᱥᱟᱨᱟᱫᱤᱱ ᱱᱚᱝᱠᱟ ᱜᱮ ᱞᱟᱸᱫᱟᱭᱟᱭ᱾ ᱟᱨ ᱡᱷᱚᱛᱚ ᱠᱚᱴᱷᱮᱱ ᱞᱮ ᱞᱟᱹᱭ ᱠᱟᱫᱟᱭ ᱡᱮ ᱱᱩᱭ ᱫᱚ ᱱᱚᱝᱠᱟᱭᱟᱭ, ᱚᱱᱠᱟᱭᱟᱭ᱾ ᱟᱨ ᱢᱤᱫ ᱫᱤᱱ ᱠᱚ ᱧᱮᱞ ᱠᱟᱫ ᱛᱮ ᱤᱧ ᱢᱟ ᱪᱩᱯᱪᱟᱯ ᱢᱮᱱᱟᱧᱟ᱾ ᱟᱫᱚ ᱠᱚ ᱢᱮᱛᱟᱹᱧ ᱠᱟᱱᱟ, "ᱥᱟᱹᱨᱤ ᱱᱚᱝᱠᱟᱢ ᱠᱚᱨᱟᱣ ᱵᱟᱲᱟᱭ ᱜᱮᱭᱟ? ᱪᱤᱠᱟᱹᱛᱮ ᱟᱢ ᱢᱟ ᱧᱮᱞ ᱛᱮ ᱵᱟᱢ ᱧᱮᱞᱚᱜ ᱠᱟᱱᱟ, ᱱᱚᱝᱠᱟ ᱪᱩᱯᱪᱟᱯᱮᱢ ᱛᱟᱦᱮᱱᱟ, ᱟᱨ ᱱᱚᱣᱟ ᱠᱚᱞᱮ ᱧᱮᱞᱮᱫ ᱫᱚ ᱵᱟᱞᱮ ᱵᱷᱟᱹᱵᱤᱛ ᱫᱟᱲᱮᱭᱟᱜ ᱠᱟᱱᱟ, ᱟᱢ ᱠᱟᱱᱟᱢ ᱥᱮ ᱩᱱᱤ ᱫᱚ ᱮᱴᱟᱜ ᱤᱭᱟᱹ ᱛᱟᱦᱮᱸ ᱠᱟᱱᱟ?" ᱤᱧᱟᱹᱜ ᱠᱟᱛᱷᱟ ᱠᱚ ᱞᱟᱹᱭ ᱮᱫᱟ᱾ ᱟᱫᱚ ᱞᱟᱹᱭᱟ ᱡᱷᱚᱛᱚ ᱜᱮ ᱟᱠᱚ ᱯᱷᱮᱢᱮᱞᱤ ᱥᱚᱢᱮᱛ ᱠᱚ ᱧᱮᱞ ᱠᱮᱫᱟ ᱠᱚ᱾ नहीं, नहीं, हमारा बच्चा नहीं है। हमारा बच्चा छोटी सी है, छोटी बिटिया है, हमारा वीडियो पे है। ये नहीं हमारा बच्चा है। हमारा बच्चा छोटी सी है, प्यारी बिटिया है। और वीडियो पे है दो, हमारा वीडियो पे है, बहुत वीडियो पे है हमारा बच्चा, छोटी सी है, ये इधर का बच्चा है। ᱥᱟᱨᱟ ᱜᱷᱟᱹᱲᱤ ᱜᱮ ᱱᱚᱝᱠᱟᱭ ᱞᱟᱸᱫᱟᱭᱟ, ᱟᱹᱰᱤ ᱢᱚᱡᱽ ᱧᱚᱜ ᱜᱮᱭᱟᱭ, ᱢᱚᱡᱽ ᱫᱷᱟᱨᱟ ᱧᱚᱜ ᱜᱮᱭᱟᱭ᱾ ᱟᱨ ᱫᱚᱢᱮ ᱞᱟᱜᱟᱜᱼᱟ, ᱤᱭᱟᱹᱨᱠᱤ ᱴᱷᱟᱴᱴᱟ ᱥᱟᱨᱟ ᱜᱷᱟᱹᱲᱤ ᱜᱮ ᱛᱟᱦᱮᱱᱟᱭ᱾ आप आते नहीं है हमारे लाइव पे। टाइम, सॉरी, सॉरी, पहली बात तो ये इतना काम चल रहा है ना लाइव पे, आपका लाइव नहीं जा रहा हूँ, इसलिए हम बहुत काम हो रहा है हमारा इधर। Sorry, sorry, sorry. और काम बहुत चल रहा है, इसलिए आपका लाइव पे ज्वाइन नहीं कर रहा हूँ, माफ़ी चाहती हूँ। और आने वाला लाइव पे कोशिश करूँगा और कमेंट भी करूँगा और ज्वाइन भी करूँगा। ᱟᱢ ᱥᱟᱶ ᱛᱟᱦᱮᱱ ᱛᱟᱦᱮᱱ ᱛᱮ ᱟᱢ ᱞᱮᱠᱟ ᱯᱷᱩᱞ ᱤᱱᱡᱚᱭ ᱫᱟᱭ ᱩᱱᱤ ᱦᱚᱸ, ᱢᱟᱡᱟ ᱵᱩᱡᱷᱟᱹᱣ ᱫᱟᱭ᱾ ᱦᱮᱸ, ᱟᱹᱰᱤ ᱡᱟᱹᱥᱛᱤ, ᱱᱩᱭ ᱥᱩᱢᱩᱝ ᱫᱚ ᱵᱟᱝ, ᱟᱠᱚ ᱯᱷᱮᱢᱤᱞᱤ ᱨᱮᱦᱚᱸ ᱤᱧᱤᱧ ᱪᱟᱣ ᱠᱟᱱᱟ ᱥᱮ ᱫᱚᱢᱮ ᱠᱚ ᱞᱟᱸᱫᱟᱣᱟᱹᱧᱟ᱾ ᱟᱞᱮ ᱢᱟᱞᱮ ᱱᱚᱰᱮ ᱞᱮ ᱛᱟᱦᱮᱱ ᱠᱟᱱᱟ, ᱟᱨ ᱟᱠᱚ ᱢᱟ ᱦᱚᱸᱜᱼᱚᱭ ᱱᱚᱣᱟ ᱯᱟᱱᱛᱮ ᱨᱮᱜᱮ ᱚᱲᱟᱜ ᱢᱮᱱᱟᱜ ᱛᱟᱠᱚᱣᱟ ᱞᱟᱛᱟᱨ ᱨᱮ᱾ ᱡᱚᱠᱷᱚᱱ ᱜᱮ ᱡᱚᱢ ᱴᱟᱭᱤᱢ ᱠᱚᱞᱮ ᱪᱟᱞᱟᱜ ᱠᱟᱱᱟ, ᱥᱟᱨᱟ ᱜᱷᱟᱹᱲᱤ ᱜᱮ ᱦᱟᱸᱜ ᱩᱱᱠᱩ ᱫᱚᱠᱚ, ᱢᱟᱱᱮ, ᱟᱹᱰᱤ ᱢᱟᱡᱟᱠ ᱫᱷᱟᱨᱟ ᱧᱚᱜ ᱜᱮ ᱵᱩᱡᱷᱟᱹᱜ ᱠᱟᱱᱟ ᱟᱞᱟᱫᱟ᱾ ओके जी, आना जी, ठीक है, ठीक है, जाएंगे, जाएंगे और कमेंट भी करेंगे, बातचीत भी करेंगे जी। और पहली बात तो हम माफ़ी चाहती हूँ, माफ़ी चाहती हूँ और ज्वाइन करूँगा, आने वाला लाइव पे ज्वाइन करूँगा। ठीक है, ठीक है, टाइम नहीं मिल रहा है ना, इसलिए थोड़ा माफ़ी चाहती हूँ, चाहती हूँ। और कमेंट भी करेंगे, बातचीत भी करेंगे। ᱟᱹᱰᱤ ᱡᱟᱹᱥᱛᱤ ᱠᱚ ᱢᱟᱡᱟᱠᱤᱧᱟ, ᱢᱟᱱᱮ ᱥᱟᱨᱟ ᱜᱷᱟᱹᱲᱤ ᱜᱮ᱾ पिन दो, हमें पिन दे दो। ᱥᱟᱭᱨᱤᱞ ᱴᱩᱰᱩ, ᱫᱟᱫᱟ, ᱡᱟᱦᱟᱸ ᱛᱤᱥ ᱥᱚᱢᱚᱭ ᱮᱢ ᱧᱟᱢ ᱞᱮᱠᱷᱟᱱ ᱡᱷᱟᱲᱠᱷᱚᱸᱰ ᱫᱤᱥᱚᱢ ᱠᱟᱹᱴᱤᱡ ᱜᱮᱢ ᱥᱮᱴᱮᱨᱚᱜᱼᱟ᱾ ᱟᱪᱪᱷᱟ, ᱴᱷᱤᱠ ᱜᱮᱭᱟ ᱦᱟᱸᱜ, ᱟᱹᱰᱤ ᱩᱥᱟᱹᱨᱟ ᱜᱮ ᱦᱟᱸᱜ ᱯᱞᱮᱱᱤᱝ ᱠᱚᱢᱟ ᱢᱮᱱᱟᱜᱼᱟ ᱱᱤᱭᱟᱹ ᱤᱭᱟᱹ ᱥᱮᱫ ᱛᱮ ᱦᱟᱸᱜ, ᱛᱤᱱᱟᱹᱜ ᱴᱟ ᱪᱮᱫ ᱪᱤᱠᱟᱹᱜ ᱠᱟᱱᱟ, ᱟᱹᱰᱤ ᱢᱟᱨᱟᱝ ᱜᱮ ᱯᱞᱮᱱᱤᱝ ᱢᱮᱱᱟᱜᱼᱟ᱾ ᱩᱲᱤᱥᱥᱟ ᱞᱮᱠᱟᱛᱮ, ᱡᱷᱟᱲᱠᱷᱚᱸᱰ ᱞᱮᱠᱟᱛᱮ ᱦᱟᱸᱜ ᱟᱹᱰᱤ ᱜᱟᱱ ᱯᱷᱨᱮᱱᱰ ᱠᱚᱦᱚᱸ, ᱟᱵᱚ ᱢᱟᱵᱚᱱ ᱯᱷᱨᱮᱱᱰ ᱠᱟᱱ ᱜᱮᱭᱟ, ᱟᱵᱚ ᱢᱟᱵᱚᱱ ᱜᱟᱛᱮ ᱠᱟᱱ ᱜᱮᱭᱟ, ᱱᱚᱣᱟ ᱠᱷᱚᱱ ᱢᱟᱲᱟᱝ ᱫᱤᱱ ᱨᱮᱦᱚᱸ ᱜᱟᱛᱮ ᱢᱮᱱᱟᱜ ᱠᱚᱜᱮᱭᱟ᱾ ᱩᱱᱠᱩ ᱠᱚᱦᱚᱸ ᱠᱚ ᱱᱮᱣᱛᱟ ᱠᱚ ᱫᱚᱦᱚ ᱠᱟᱫᱟ ᱩᱲᱤᱥᱥᱟ ᱨᱮᱢᱟ, ᱟᱨ ᱡᱷᱟᱲᱠᱷᱚᱸᱰ ᱨᱮᱦᱚᱸ ᱦᱟᱸᱜ ᱦᱟᱞᱮ ᱜᱮ ᱯᱷᱨᱮᱱᱰ ᱠᱚᱦᱚᱸ ᱠᱚ ᱦᱩᱭ ᱟᱠᱟᱱᱟ᱾ ᱟᱵᱚ ᱢᱟ ᱢᱮᱱᱟᱜ ᱵᱚᱱ ᱜᱮᱭᱟ, ᱩᱱᱠᱩ ᱟᱵᱚ ᱵᱟᱫ ᱠᱟᱛᱮ ᱦᱚᱸ ᱟᱨᱦᱚᱸ ᱢᱮᱱᱟᱜ ᱠᱚᱜᱮᱭᱟ ᱦᱟᱸᱜ, ᱩᱱᱠᱩ ᱢᱟ ᱫᱤᱱᱟᱹᱢ ᱪᱟᱞᱟᱣ ᱠᱚ ᱞᱟᱹᱭᱮᱫ ᱜᱮᱭᱟ᱾ ᱟᱫᱚ ᱥᱚᱢᱚᱭ ᱠᱚᱨᱮᱱᱟᱜ ᱜᱮ ᱦᱟᱸᱜ ᱪᱮᱫ ᱞᱮᱠᱟ ᱦᱩᱭᱩᱜ ᱠᱟᱱᱟ, ᱚᱱᱟᱜᱮ ᱵᱟᱭ ᱧᱟᱢᱚᱜ ᱠᱟᱱᱟ᱾ ᱟᱨ ᱪᱟᱞᱟᱣ ᱞᱮᱱᱠᱷᱟᱱ ᱢᱟ ᱦᱟᱸᱜ ᱛᱟᱦᱮᱸ ᱧᱚᱜᱚᱜ ᱟᱹᱧ ᱦᱟᱸᱜ ᱟᱯᱮ ᱫᱤᱥᱚᱢ ᱨᱮᱦᱚᱸ, ᱜᱚᱴᱟ ᱫᱤᱥᱚᱢ ᱦᱟᱸᱜ, ᱜᱚᱴᱟ ᱡᱷᱟᱲᱠᱷᱚᱸᱰ ᱫᱤᱥᱚᱢ ᱜᱮ ᱦᱟᱸᱜ ᱤᱧ ᱧᱮᱞ ᱦᱚᱪᱚᱧ ᱛᱟᱵᱚᱱ ᱯᱮ᱾ ᱟᱹᱰᱤ ᱞᱚᱜᱚᱱ ᱫᱷᱟᱨᱟ ᱜᱮ ᱦᱟᱸᱜ ᱪᱟᱣ ᱠᱚᱨᱮᱱᱟᱜ ᱦᱚᱸ ᱪᱤᱱᱛᱟᱹ ᱵᱷᱟᱵᱽᱱᱟ ᱦᱩᱭ ᱟᱠᱟᱱᱟ ᱦᱟᱸᱜ᱾ ᱟᱨ ᱱᱤᱭᱟᱹ ᱮᱯᱨᱤᱞ ᱨᱮᱭᱟᱜ, ᱢᱮ ᱮᱯᱨᱤᱞ ᱵᱷᱤᱛᱤᱨ ᱨᱮᱜᱮ ᱦᱟᱸᱜ ᱟᱹᱣᱨᱤ ᱯᱷᱟᱭᱱᱟᱞᱚᱜᱼᱟ᱾ ᱟᱨ ᱜᱚᱴᱟ ᱠᱟᱫᱟᱞᱮ ᱯᱮ ᱯᱩᱱ ᱦᱚᱲ ᱜᱟᱱ ᱦᱟᱸᱜ ᱤᱭᱩᱴᱩᱵᱟᱨ ᱚᱱᱠᱟ ᱛᱟᱦᱮᱸ ᱞᱮᱠᱟᱛᱮ ᱦᱟᱸᱜ, ᱱᱚᱝᱠᱟ ᱜᱚᱴᱟ ᱢᱮᱱᱟᱜᱼᱟ ᱦᱟᱸᱜ᱾ ᱪᱟᱞᱟᱣ ᱦᱩᱭᱩᱜᱼᱟ ᱚᱱᱠᱟ, ᱡᱟᱦᱟᱸ ᱡᱟᱦᱟᱸ ᱠᱚᱨᱮ ᱥᱟᱱᱛᱟᱲ ᱠᱚ ᱢᱮᱱᱟᱜ ᱠᱚ ᱛᱟᱵᱚᱱᱟ, ᱵᱷᱤᱰᱤᱭᱳ ᱠᱚᱦᱚᱸ ᱵᱮᱱᱟᱣ ᱦᱩᱭᱱᱟ, ᱥᱟᱶᱛᱮ ᱟᱵᱚ ᱠᱚ ᱥᱟᱶ ᱦᱚᱸ ᱧᱟᱯᱟᱢ ᱵᱟᱲᱟ ᱦᱩᱭᱱᱟ᱾ ᱟᱨ ᱯᱩᱨᱟᱹ ᱟᱛᱳ ᱫᱤᱥᱚᱢ ᱠᱚᱨᱮ ᱜᱮ ᱦᱟᱸᱜ ᱵᱷᱟᱜᱮ ᱵᱩᱡᱷᱟᱹᱜᱼᱟ ᱡᱚᱛᱚ ᱠᱷᱚᱱᱟᱜ᱾ ᱟᱵᱚ ᱢᱟ ᱥᱟᱺᱜᱤᱧ ᱵᱟᱵᱚ ᱪᱟᱣ ᱫᱟᱲᱮᱭᱟᱜᱼᱟ, ᱥᱟᱺᱜᱤᱧ ᱫᱤᱥᱚᱢ ᱢᱟ ᱵᱟᱵᱚ ᱪᱟᱣ ᱫᱟᱲᱮᱭᱟᱜᱼᱟ᱾ ᱮᱱᱛᱮ ᱨᱮᱦᱚᱸ ᱡᱩᱫᱤ ᱦᱚᱸᱜᱼᱚᱭ ᱡᱮᱢᱚᱱ ᱟᱯᱮ ᱵᱮᱝᱜᱚᱞ ᱡᱩᱫᱤ ᱯᱮ ᱵᱚᱞᱚᱱᱟ, ᱱᱟᱣᱟ ᱡᱟᱭᱜᱟ, ᱱᱟᱣᱟ ᱵᱞᱚᱠ ᱰᱟᱞᱟᱣ ᱞᱮᱠᱷᱟᱱ ᱟᱯᱮᱭᱟᱜ ᱵᱷᱤᱰᱤᱭᱳ ᱠᱚᱨᱮ ᱦᱚᱸ ᱵᱷᱤᱭᱩᱡᱽ ᱠᱚᱦᱚᱸ ᱱᱟᱯᱟᱭ ᱪᱟᱞᱟᱜᱼᱟ᱾ ᱤᱧ ᱦᱚᱸ ᱡᱩᱫᱤ ᱡᱷᱟᱲᱠᱷᱚᱸᱰ ᱥᱮᱫ ᱤᱧ ᱪᱟᱞᱟᱣ ᱜᱚᱫᱚᱜᱼᱟ, ᱱᱚᱛᱮᱱᱟᱜ ᱠᱷᱚᱱᱟᱜ ᱫᱚ ᱵᱷᱮᱜᱟᱨ ᱠᱟᱹᱴᱤᱡ ᱠᱚ ᱧᱮᱞᱟ ᱠᱚ᱾ ᱡᱟᱹᱨᱩᱲ ᱜᱮᱞ ᱧᱮᱞ ᱦᱚᱪᱚ ᱢᱮᱭᱟ ᱫᱟᱫᱟ, ᱦᱤᱡᱩᱜ ᱢᱮᱥᱮ᱾ ᱟᱪᱪᱷᱟ, ᱴᱷᱤᱠ ᱜᱮᱭᱟ, ᱟᱵᱚ ᱢᱟᱵᱚᱱ ᱧᱟᱯᱟᱢ ᱠᱟᱱ ᱜᱮᱭᱟ ᱦᱟᱸᱜ, ᱟᱨ ᱟᱵᱚ ᱢᱟ ᱵᱷᱤᱰᱤᱭᱳ ᱠᱚᱵᱚᱱ ᱰᱟᱞᱟᱣ ᱜᱮᱭᱟ ᱦᱟᱸᱜ᱾ ᱟᱹᱰᱤ ᱩᱥᱟᱹᱨᱟ ᱜᱮ ᱦᱟᱸᱜ ᱯᱞᱮᱱᱤᱝ ᱠᱚᱫᱚ ᱵᱮᱱᱟᱜ ᱠᱟᱱᱟ ᱦᱟᱸᱜ᱾ ᱫᱮᱠᱷᱤ, ᱪᱟᱸᱫᱳ ᱵᱚᱸᱜᱟ ᱟᱥᱤᱨᱵᱟᱫᱽ ᱛᱮ ᱡᱩᱫᱤ ᱚᱱᱠᱟᱱᱟᱜ ᱚᱲᱟᱜ ᱠᱚᱨᱮ ᱮᱴᱠᱮᱴᱚᱬᱮ ᱚᱥᱩᱵᱤᱫᱷᱟ ᱠᱚ ᱡᱩᱫᱤ ᱵᱟᱝ ᱦᱩᱭᱩᱜᱼᱟ, ᱟᱹᱰᱤ ᱞᱚᱜᱚᱱ ᱫᱷᱟᱨᱟ ᱜᱮ ᱱᱤᱭᱟᱹ ᱜᱚᱴᱟ ᱦᱩᱭ ᱠᱟᱱᱟ ᱦᱟᱸᱜ, ᱟᱹᱣᱨᱤ ᱨᱚᱯᱚᱲ ᱜᱚᱴᱟᱜᱼᱟ᱾ ᱟᱨ ᱯᱞᱮᱱᱤᱝ ᱠᱚ ᱢᱮᱱᱟᱜᱼᱟ ᱦᱟᱸᱜ ᱱᱤᱭᱟᱹ ᱥᱮᱨᱢᱟ ᱞᱮᱠᱟ ᱛᱮᱫᱚ᱾ ᱟᱹᱰᱤ ᱞᱚᱜᱚᱱ ᱫᱷᱟᱨᱟ ᱜᱮ ᱦᱟᱸᱜ ᱦᱩᱭ ᱜᱚᱫᱚᱜ ᱞᱮᱠᱟᱧ ᱵᱩᱡᱷᱟᱹᱣ ᱮᱫᱟ ᱦᱟᱸᱜ᱾ ᱟᱨ ᱟᱵᱚ ᱛᱤᱱᱟᱹᱜ ᱜᱟᱱ ᱞᱟᱭᱤᱵᱷ ᱨᱮᱵᱚᱱ ᱧᱟᱯᱟᱢ ᱠᱟᱱᱟ, ᱩᱱᱠᱩ ᱠᱚ ᱥᱟᱝ ᱢᱟ ᱧᱟᱯᱟᱢ ᱦᱩᱭᱩᱜ ᱜᱮᱭᱟ᱾ ᱟᱨ ᱥᱟᱶᱛᱮ ᱚᱱᱟ ᱫᱤᱥᱚᱢ ᱠᱚᱨᱮᱱᱟᱜ, ᱟᱞᱮ ᱥᱮᱫ ᱢᱟ ᱵᱩᱨᱩ ᱠᱚᱦᱚᱸ ᱵᱟᱹᱱᱩᱜᱼᱟ ᱠᱟᱹᱴᱤᱡ ᱦᱚᱸ᱾ ᱟᱞᱮ ᱯᱞᱮᱱ ᱜᱮᱭᱟ, ᱱᱚᱛᱮᱱᱟᱜ ᱫᱤᱥᱚᱢ ᱢᱟ ᱯᱞᱮᱱ ᱜᱮᱭᱟ, ᱥᱩᱫᱷᱩ ᱦᱳᱲᱳ, ᱥᱩᱫᱷᱩ ᱪᱟᱥ ᱵᱮᱜᱚᱨ ᱪᱮᱫ ᱦᱚᱸ ᱵᱟᱹᱱᱩᱜᱼᱟ᱾ ᱥᱩᱫᱷᱩ ᱡᱷᱚᱛᱚᱢᱟᱜ ᱪᱟᱥ ᱢᱮᱱᱟᱜᱼᱟ, ᱟᱹᱞᱩ ᱠᱷᱚᱱᱟᱜ, ᱥᱚᱨᱥᱟ ᱠᱷᱚᱱᱟᱜ, ᱛᱟᱨᱯᱚᱨ ᱦᱳᱲᱳ ᱠᱷᱚᱱᱟᱜ ᱵᱟᱹᱲᱛᱤ ᱦᱳᱲᱳ ᱦᱩᱭᱩᱜᱼᱟ᱾ ᱦᱳᱲᱳ ᱠᱷᱚᱱᱟᱜ ᱥᱟᱱᱟᱢᱟᱜ ᱜᱮ ᱪᱟᱥ ᱢᱮᱱᱟᱜᱼᱟ᱾ ᱟᱨ ᱚᱱᱛᱮ ᱢᱟ ᱟᱹᱰᱤ ᱞᱳᱠᱮᱥᱚᱱ ᱠᱚ ᱡᱷᱚᱛᱚ ᱠᱷᱚᱱᱟᱜ ᱡᱷᱟᱲᱠᱷᱚᱸᱰ ᱫᱤᱥᱚᱢ ᱨᱮᱱᱟᱜ ᱫᱚ ᱟᱹᱰᱤ ᱜᱮ ᱱᱟᱯᱟᱭ ᱜᱮᱭᱟ᱾ ᱟᱨ ᱵᱩᱨᱩ ᱡᱷᱚᱛᱚ ᱠᱷᱚᱱᱟᱜ ᱟᱹᱰᱤ ᱱᱟᱯᱟᱭ ᱧᱮᱞᱚᱜᱼᱟ᱾ ᱟᱞᱮ ᱱᱚᱛᱮ ᱢᱟ ᱵᱩᱨᱩ ᱦᱚᱸ ᱵᱟᱢ ᱧᱮᱞᱟ, ᱯᱞᱮᱱ, ᱥᱩᱫᱷᱩ ᱵᱟᱹᱭᱦᱟᱹᱲ ᱜᱮ, ᱟᱹᱰᱤ ᱢᱟᱨᱟᱝ ᱢᱟᱨᱟᱝ ᱵᱟᱹᱭᱦᱟᱹᱲ ᱢᱮᱱᱟᱜᱼᱟ᱾ 1-1.5 ᱠᱤᱞᱳᱢᱤᱴᱟᱨ ᱠᱷᱚᱱᱟᱜ ᱦᱚᱸ 3-4 ᱠᱤᱞᱳᱢᱤᱴᱟᱨ ᱚᱱᱠᱟ ᱫᱩᱨᱚᱛᱛᱚ, ᱱᱚᱛᱮ ᱠᱷᱚᱱᱟᱜ ᱮᱢ ᱠᱚᱭᱚᱜ ᱢᱟ ᱦᱟᱱᱛᱮ ᱨᱮ ᱟᱛᱳ ᱜᱮ ᱵᱟᱭ ᱧᱮᱞᱚᱜᱼᱟ, ᱩᱱᱟᱹᱜ ᱢᱟᱨᱟᱝ ᱢᱟᱨᱟᱝ ᱵᱟᱹᱭᱦᱟᱹᱲ ᱜᱮ ᱧᱮᱞᱚᱜᱼᱟ᱾ ᱪᱟᱞᱟᱣ ᱟᱹᱰᱤ ᱩᱥᱟᱹᱨᱟᱧ ᱪᱟᱞᱟᱜ ᱞᱟᱹᱜᱤᱫ ᱜᱮ ᱦᱟᱸᱜ ᱤᱧ ᱫᱤᱥᱟᱹ ᱫᱚᱦᱚ ᱠᱟᱫᱟ, ᱦᱟᱯᱮ ᱦᱟᱸᱜ ᱚᱱᱠᱟᱱᱟᱜ ᱮᱴᱠᱮᱴᱚᱬᱮ ᱠᱚ ᱡᱩᱫᱤ ᱵᱟᱝ ᱦᱩᱭᱩᱜ ᱠᱷᱟᱱ ᱜᱷᱟᱨᱚᱸᱡᱽ ᱠᱚᱨᱮ, ᱛᱟᱦᱚᱞᱮ ᱟᱹᱰᱤ ᱞᱚᱜᱚᱱ ᱫᱷᱟᱨᱟ ᱜᱮ ᱦᱟᱸᱜ᱾ ᱩᱲᱤᱥᱥᱟ ᱢᱟ ᱢᱤᱫ ᱫᱷᱟᱣ ᱤᱧ ᱪᱟᱣ ᱞᱮᱱᱟ, ᱩᱱᱫᱚ ᱪᱮᱱᱮᱞ ᱵᱟᱝ ᱛᱟᱦᱮᱸ ᱠᱟᱱᱟ᱾ ᱟᱭᱢᱟ ᱡᱟᱭᱜᱟ ᱜᱮ ᱟᱹᱪᱩᱨ ᱦᱩᱭ ᱞᱮᱱ ᱛᱟᱦᱮᱸᱫ, ᱟᱨ ᱱᱤᱭᱟᱹ ᱫᱷᱟᱣ ᱢᱟ ᱪᱮᱱᱮᱞ ᱦᱩᱭ ᱠᱟᱱᱟ, ᱟᱨ ᱚᱱᱛᱮ ᱨᱮᱦᱚᱸ ᱟᱹᱰᱤ ᱜᱟᱱ ᱜᱮ ᱜᱟᱛᱮ ᱠᱚᱦᱚᱸ ᱠᱚ ᱦᱩᱭ ᱟᱠᱟᱱ ᱛᱟᱵᱚᱱᱟ᱾ ᱟᱨ ᱡᱷᱟᱨᱱᱟ ᱢᱟ ᱢᱮᱱᱟᱭ ᱜᱮᱭᱟ ᱩᱲᱤᱥᱥᱟ ᱨᱤᱱᱤᱡ, ᱚᱱᱛᱮ ᱠᱚᱦᱚᱸ ᱦᱤᱨᱤ ᱦᱩᱭᱩᱜᱼᱟ ᱦᱟᱸᱜ᱾ ᱟᱨ ᱩᱱᱤ ᱵᱮᱜᱚᱨ ᱦᱚᱸ ᱟᱹᱰᱤ ᱟᱭᱢᱟ ᱜᱟᱛᱮ ᱠᱚ ᱢᱮᱱᱟᱜ ᱠᱚᱣᱟ, ᱡᱚᱴᱟᱣ ᱜᱟᱛᱮ ᱠᱚ ᱦᱟᱸᱜ᱾ ᱟᱨ ᱩᱱᱠᱩ ᱢᱟ ᱫᱤᱱᱟᱹᱢ ᱜᱮᱠᱚ ᱞᱟᱹᱭ ᱫᱟᱠᱚ ᱪᱟᱞᱟᱜ ᱨᱮᱭᱟᱜ᱾ ᱟᱫᱚ ᱥᱚᱢᱚᱭ ᱠᱚᱨᱮᱱᱟᱜ ᱜᱮ ᱦᱟᱸᱜ ᱛᱤᱱᱟᱹᱜ ᱴᱟ, ᱦᱮᱸ, ᱪᱮᱫᱠᱟ ᱦᱩᱭᱩᱜ ᱠᱟᱱᱟ ᱦᱟᱸᱜ ᱚᱱᱟᱜᱮ᱾ ᱟᱨ ᱡᱟᱦᱟᱸ ᱛᱤᱥᱚᱜ ᱵᱮᱝᱜᱚᱞ ᱯᱮ ᱦᱤᱡᱩᱜ ᱠᱷᱟᱱ ᱦᱟᱸᱜ ᱱᱟᱥᱮᱱᱟᱜ ᱵᱟᱲᱟᱭ ᱦᱚᱪᱚᱧ ᱛᱟᱵᱚᱱ ᱯᱮ᱾ ᱟᱯᱮ ᱥᱮᱫ ᱫᱚ ᱵᱩᱨᱩ ᱫᱚ ᱵᱟᱹᱱᱩᱜᱼᱟ ᱥᱮ ᱢᱮᱱᱟᱜᱼᱟ? ᱵᱟᱹᱱᱩᱜᱼᱟ, ᱮᱠᱟᱞ ᱵᱟᱹᱱᱩᱜᱼᱟ᱾ ᱟᱞᱮ ᱚᱠᱟ ᱯᱟᱦᱴᱟ ᱨᱮ ᱢᱮᱱᱟᱜ ᱞᱮᱭᱟ, ᱚᱱᱟ ᱯᱟᱦᱴᱟ ᱨᱮᱫᱚ ᱮᱠᱟᱞ ᱜᱮ ᱵᱩᱨᱩ ᱜᱮ ᱵᱟᱹᱱᱩᱜᱼᱟ᱾ ᱮᱠᱫᱚᱢ ᱛᱤᱱᱟᱹᱜ ᱜᱟᱱ ᱵᱷᱤᱰᱤᱭᱳ ᱠᱚᱧ ᱰᱟᱞᱟᱣ ᱠᱟᱫᱟ, ᱵᱩᱨᱩ ᱜᱮ ᱵᱟᱯᱮ ᱫᱤᱥᱟᱹᱭᱟ, ᱥᱩᱫᱷᱩ ᱵᱟᱹᱭᱦᱟᱹᱲ ᱜᱮᱯᱮ ᱧᱮᱞᱟ᱾ ᱟᱛᱳ ᱫᱤᱥᱚᱢ ᱟᱨ ᱵᱟᱹᱭᱦᱟᱹᱲ, ᱤᱱᱟᱹᱜᱮ᱾ ᱟᱫᱚ ᱵᱩᱨᱩ ᱠᱚᱫᱚ ᱵᱟᱹᱱᱩᱜᱼᱟ᱾ ᱯᱩᱨᱩᱞᱤᱭᱟᱹ ᱯᱟᱦᱴᱟ ᱨᱮ ᱠᱟᱹᱴᱤᱡ ᱵᱩᱨᱩ ᱢᱮᱱᱟᱜᱼᱟ, ᱡᱷᱟᱲᱠᱷᱚᱸᱰ ᱨᱮᱱᱟᱜ ᱯᱩᱨᱩᱞᱤᱭᱟᱹ ᱯᱟᱦᱴᱟ ᱨᱮ ᱢᱮᱱᱟᱜᱼᱟ᱾ ᱦᱮᱸ, ᱡᱷᱟᱲᱠᱷᱚᱸᱰ ᱨᱮᱱᱟᱜ ᱤᱧ ᱫᱚ, ᱵᱮᱝᱜᱚᱞ ᱨᱮᱱᱟᱜ ᱯᱩᱨᱩᱞᱤᱭᱟᱹ ᱯᱟᱦᱴᱟ ᱨᱮ ᱠᱟᱹᱴᱤᱡ ᱵᱩᱨᱩ ᱢᱮᱱᱟᱜᱼᱟ᱾ ᱟᱨ ᱟᱞᱮ ᱚᱠᱟ ᱥᱟᱭᱤᱰ ᱨᱮ ᱢᱮᱱᱟᱜ ᱞᱮᱭᱟ, ᱚᱱᱟ ᱥᱟᱭᱤᱰ ᱨᱮᱢᱟ ᱵᱩᱨᱩ ᱜᱮ ᱵᱟᱹᱱᱩᱜᱼᱟ, ᱱᱟᱥᱮᱱᱟᱜ ᱦᱚᱸ ᱵᱟᱹᱱᱩᱜᱼᱟ, ᱥᱩᱫᱷᱩ ᱵᱤᱨ ᱢᱮᱱᱟᱜᱼᱟ᱾ ᱵᱤᱨ ᱫᱚ ᱢᱮᱱᱟᱜᱼᱟ, ᱟᱹᱰᱤ ᱢᱟᱨᱟᱝ ᱢᱟᱨᱟᱝ ᱵᱤᱨ ᱢᱮᱱᱟᱜᱼᱟ, ᱥᱟᱨᱡᱚᱢ ᱫᱟᱨᱮ ᱨᱮᱭᱟᱜ ᱵᱤᱨ ᱠᱟᱱᱟ, ᱦᱟᱹᱛᱤ ᱠᱚᱠᱚ ᱛᱟᱦᱮᱱᱟᱠᱚ᱾ ᱱᱚᱣᱟ ᱫᱚ ᱥᱩᱨ ᱜᱮᱭᱟ ᱟᱞᱮ ᱴᱷᱮᱱ ᱠᱷᱚᱱᱟᱜ ᱦᱚᱸ᱾ ᱵᱩᱨᱩ ᱠᱚᱫᱚ ᱵᱟᱹᱱᱩᱜᱼᱟ ᱮᱠᱟᱞ ᱜᱮ᱾ ᱵᱩᱨᱩ ᱰᱩᱝᱨᱤ ᱪᱮᱫ ᱦᱚᱸ ᱵᱟᱹᱱᱩᱜᱼᱟ ᱦᱟᱸᱜ᱾ ᱟᱫᱚ ᱵᱮᱝᱜᱚᱞ ᱡᱷᱚᱛᱚ ᱥᱟᱭᱤᱰ ᱫᱚ ᱵᱟᱝ, ᱟᱞᱮ ᱚᱠᱟ ᱥᱟᱭᱤᱰ ᱨᱮ ᱢᱮᱱᱟᱜ ᱞᱮᱭᱟ ᱚᱱᱟ ᱥᱟᱭᱤᱰ ᱫᱚ ᱮᱠᱟᱞ ᱜᱮ ᱵᱟᱹᱱᱩᱜᱼᱟ᱾ ᱛᱤᱱᱟᱹᱜ ᱜᱟᱱ ᱴᱟᱭᱤᱢ ᱠᱚ ᱦᱩᱭᱮᱱ ᱛᱟᱵᱚᱱᱟ ᱦᱟᱸᱜ? 6:37᱾ ᱟᱞᱮ ᱥᱮᱫ ᱫᱚ ᱟᱹᱰᱤ ᱡᱟᱹᱥᱛᱤ ᱵᱩᱨᱩ ᱢᱮᱱᱟᱜᱼᱟ᱾ ᱟᱪᱪᱷᱟ, ᱟᱨ ᱵᱩᱨᱩ ᱫᱚ ᱟᱹᱰᱤ ᱛᱮᱫ ᱜᱤᱧ ᱠᱩᱥᱤᱭᱟᱜᱼᱟ, ᱪᱮᱫᱟᱜ ᱱᱤᱪᱚᱞ ᱥᱟᱺᱦᱤᱡ ᱵᱩᱡᱷᱟᱹᱜᱼᱟ, ᱟᱹᱰᱤ ᱵᱮᱥ ᱵᱩᱡᱷᱟᱹᱜᱼᱟ᱾ ᱟᱨ ᱵᱟᱠᱚ ᱞᱟᱹᱭᱟ ᱠᱚ, ᱡᱟᱦᱟᱱ ᱫᱤᱥᱚᱢ ᱨᱮ ᱵᱟᱹᱱᱩᱜᱼᱟ, ᱚᱱᱟ ᱫᱤᱥᱚᱢ ᱨᱮ ᱢᱟᱱᱮ ᱧᱮᱞ ᱡᱚᱝ ᱫᱚ ᱟᱹᱰᱤ ᱱᱟᱯᱟᱭ ᱜᱮᱭᱟ᱾ ᱟᱯᱮ ᱫᱚ ᱫᱤᱱᱟᱹᱢ ᱯᱮ ᱧᱮᱞ ᱮᱫᱟ ᱦᱟᱸᱜ, ᱩᱱᱟᱹᱜ ᱢᱚᱡᱽ ᱵᱟᱯᱮ ᱵᱩᱡᱷᱟᱹᱣ ᱮᱫᱟ᱾ ᱟᱞᱮ ᱡᱚᱠᱷᱚᱱ ᱱᱚᱛᱮ ᱠᱷᱚᱱᱟᱜ ᱞᱮ ᱧᱮᱞ ᱞᱮ ᱪᱟᱞᱟᱜᱼᱟ, ᱠᱤ ᱚᱱᱟ ᱫᱤᱥᱚᱢ ᱨᱮ ᱠᱟᱹᱴᱤᱡ ᱠᱤᱪᱷᱩ ᱫᱤᱱ ᱞᱟᱹᱜᱤᱫ ᱞᱮ ᱛᱟᱦᱮᱱ ᱢᱟ, ᱟᱹᱰᱤ ᱢᱚᱡᱽ ᱞᱮ ᱵᱩᱡᱷᱟᱹᱣᱟ ᱞᱮ᱾ ᱟᱯᱮ ᱡᱮᱢᱚᱱ ᱚᱱᱛᱮ ᱠᱷᱚᱱᱟᱜ ᱱᱚᱛᱮ ᱟᱞᱮ ᱥᱮᱫ ᱯᱮ ᱦᱮᱡ ᱞᱮᱱᱠᱷᱟᱱ ᱟᱹᱰᱤ ᱢᱚᱡᱽ ᱯᱮ ᱵᱩᱡᱷᱟᱹᱣᱟ, ᱯᱩᱨᱟᱹ ᱯᱷᱟᱸᱠᱟ᱾ ᱟᱯᱮ ᱥᱮᱫ ᱫᱚ ᱦᱟᱸᱜ ᱚᱱᱠᱟ ᱫᱚ ᱵᱟᱯᱮ ᱵᱩᱡᱷᱟᱹᱣᱟ ᱯᱮ, ᱟᱞᱮ ᱥᱮᱫ ᱫᱚ ᱯᱩᱨᱟᱹ ᱯᱷᱟᱸᱠᱟ ᱪᱟᱵᱟ ᱵᱩᱡᱷᱟᱹᱜᱼᱟ ᱜᱚᱴᱟ᱾ ᱦᱮᱸ, ᱢᱟ ᱛᱚᱵᱮ ᱫᱟᱫᱟ, ᱧᱤᱫᱟᱹ ᱡᱚᱦᱟᱨ᱾ ᱛᱷᱚᱲᱟ ᱠᱟᱹᱢᱤ ᱢᱮᱱᱟᱜᱼᱟ, ᱤᱧ ᱦᱚᱸ ᱞᱟᱭᱤᱵᱷ ᱤᱧ ᱵᱚᱱᱫ ᱛᱟᱵᱚᱱᱟ᱾ ᱟᱨ 1 ᱜᱷᱚᱱᱴᱟ ᱞᱮᱠᱟ ᱦᱩᱭ ᱜᱚᱫ ᱮᱱᱟ, 12 ᱢᱤᱱᱤᱴ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱦᱮᱸ, ᱫᱷᱤᱱᱟᱹᱝ ᱦᱟᱸᱜ ᱫᱟᱫᱟ ᱛᱟᱹᱠᱤᱱᱟᱜ ᱞᱟᱭᱤᱵᱷ ᱨᱮ ᱧᱟᱯᱟᱢ ᱦᱩᱭᱩᱜᱼᱟ᱾ ᱟᱨ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ ᱥᱟᱶᱛᱮ ᱥᱟᱱᱟᱢ ᱠᱚᱜᱮ ᱱᱟᱯᱟᱭ ᱛᱟᱦᱮᱱ ᱯᱮ᱾ ᱟᱨ ᱛᱮᱦᱮᱧ ᱞᱮᱠᱟ ᱛᱮᱫᱚ ᱦᱟᱸᱜ ᱱᱤᱝᱠᱟᱹ ᱜᱮ, ᱟᱨᱦᱚᱸ ᱦᱤᱡᱩᱜ ᱠᱟᱱ ᱫᱤᱱ ᱨᱮᱵᱚᱱ ᱧᱟᱯᱟᱢᱟ᱾ ᱟᱨ ᱡᱷᱚᱛᱚ ᱜᱮ ᱢᱚᱡᱽ ᱛᱮ ᱛᱟᱦᱮᱱ ᱛᱟᱵᱚᱱ ᱯᱮ᱾ ᱟᱨ ᱥᱟᱭᱨᱤᱞ ᱴᱩᱰᱩ ᱢᱟ ᱟᱹᱰᱤ ᱜᱟᱱᱮ ᱠᱚᱢᱮᱱᱴ ᱠᱮᱫ ᱛᱟᱵᱚᱱᱟᱭ, ᱟᱨ ᱟᱹᱰᱤ ᱜᱟᱱ ᱦᱚᱲ ᱜᱮᱠᱚ ᱧᱮᱞᱮᱫ ᱛᱟᱦᱮᱸᱫ ᱦᱟᱸᱜ, ᱠᱚᱢᱮᱱᱴ ᱠᱚᱫᱚ ᱵᱟᱠᱚ ᱠᱚᱢᱮᱱᱴ ᱮᱫ ᱛᱟᱦᱮᱸᱫ᱾ ᱠᱚᱢᱮᱱᱴ ᱞᱮᱠᱷᱟᱱ ᱠᱚ ᱟᱹᱰᱤ ᱜᱮ ᱱᱟᱯᱟᱭ ᱠᱚᱜᱼᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱠᱟᱛᱟᱵᱚᱱ ᱯᱮ ᱪᱮᱱᱮᱞ᱾ ᱟᱨ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱦᱟᱸᱜ ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱪᱮᱱᱮᱞ ᱠᱚᱦᱚᱸ ᱥᱟᱵᱥᱠᱨᱟᱭᱤᱵ ᱮᱢ ᱦᱩᱭᱩᱜᱼᱟ, ᱪᱮᱫᱟᱜ ᱥᱮ ᱟᱵᱚ ᱥᱟᱱᱛᱟᱲ ᱥᱟᱱᱛᱟᱲ ᱜᱮ ᱦᱟᱸᱜ ᱥᱟᱯᱳᱨᱴᱚᱜ ᱱᱤᱦᱟᱹᱛᱤ ᱞᱟᱹᱠᱛᱤ ᱢᱮᱱᱟᱜ ᱛᱟᱵᱚᱱᱟ᱾ ᱟᱨ ᱱᱤᱛᱚᱜ ᱞᱮᱠᱟ ᱛᱮᱫᱚ ᱦᱟᱸᱜ ᱛᱮᱦᱮᱧ ᱫᱚᱧ ᱡᱚᱦᱟᱨ ᱟᱵᱚᱱ ᱠᱟᱱᱟ ᱥᱟᱱᱟᱢ ᱠᱚᱜᱮ᱾ ᱥᱟᱱᱟᱢ ᱠᱚᱜᱮ ᱱᱟᱯᱟᱭ ᱛᱮ ᱛᱟᱦᱮᱱ ᱯᱮ᱾ ᱟᱨᱦᱚᱸ ᱦᱟᱸᱜ ᱦᱤᱡᱩᱜ ᱠᱟᱱ ᱫᱤᱱ ᱨᱮᱵᱚᱱ ᱧᱟᱯᱟᱢᱟ᱾ ᱢᱟ ᱛᱟᱦᱚᱞᱮ ᱢᱩᱪᱟᱹᱫ ᱡᱚᱦᱟᱨ ᱤᱧ ᱯᱟᱦᱴᱟ᱾